ᱥᱩᱨᱢᱤᱞᱟᱭ ᱨᱟᱜ ᱞᱮᱫ ᱛᱮ ᱟᱭᱟᱜ ᱠᱚᱨᱛᱚᱵᱵᱚ ᱛᱟᱦᱮᱸ ᱠᱟᱱ ᱛᱟᱭᱟ ᱮᱸᱜᱟᱛ ᱦᱤᱥᱟᱹᱵ ᱛᱮ᱾ ᱜᱤᱫᱽᱨᱟᱹ ᱡᱮᱦᱮᱛᱩ ᱴᱟᱣᱟᱝ ᱴᱟᱯᱟᱝ ᱜᱚᱴᱟᱭ ᱟᱥᱮᱱ ᱵᱟᱲᱟᱭ ᱠᱟᱱᱟ, ᱢᱮᱱᱠᱷᱟᱱ ᱱᱩᱭ ᱜᱤᱫᱽᱨᱟᱹ ᱵᱚᱸᱜᱟ ᱩᱢᱩᱞ ᱨᱮ ᱵᱟᱹᱱᱩᱭᱟ, ᱥᱟᱱᱛᱟᱲ ᱥᱟᱶᱛᱟ ᱨᱮ ᱵᱟᱹᱱᱩᱭᱟ, ᱚᱱᱟ ᱠᱷᱟᱹᱛᱤᱨ ᱜᱮ ᱛᱮᱦᱮᱧ ᱪᱷᱩᱛ ᱵᱩᱠᱩᱛ ᱠᱟᱹᱢᱤ ᱛᱚᱨᱟᱣ ᱮᱱᱟ᱾ ᱟᱨᱦᱚᱸ ᱞᱟᱡᱟᱣ ᱨᱮᱭᱟᱜ ᱠᱟᱛᱷᱟ, ᱢᱟᱱᱮ ᱟᱹᱞᱤᱧ ᱜᱮᱞᱤᱧ ᱞᱟᱡᱟᱜ ᱠᱟᱱᱟ, ᱟᱯᱮ ᱫᱚ ᱞᱟᱡᱟᱜ ᱟᱯᱮ ᱥᱮ ᱵᱟᱝᱟ? ᱥᱮᱬᱟ ᱥᱮᱬᱟ ᱥᱴᱮᱡᱽ ᱠᱚᱨᱮ ᱵᱚ ᱞᱟᱹᱭᱟ, ᱟᱞᱮ ᱫᱚ 56, 57, 58 ᱜᱚᱴᱤ ᱥᱚᱝᱜᱚᱴᱷᱚᱱ, ᱟᱢᱨᱟ ᱞᱚᱲᱪᱷᱤ, ᱞᱚᱲᱵᱚ, ᱞᱚᱲᱪᱷᱤ, ᱞᱚᱲᱵᱚ᱾ ᱵᱟᱯᱮ ᱧᱮᱞ ᱧᱟᱢᱮᱫᱼᱟ ᱦᱮᱝᱞᱟ? ᱱᱩᱭ ᱫᱚ ᱚᱠᱟ ᱨᱤᱱᱤᱡ ᱠᱟᱱᱟᱭ? ᱨᱟᱡᱽᱟᱹᱨᱤ ᱥᱮᱴᱮᱨᱚᱜ ᱠᱟᱱᱟ, ᱱᱩᱭ ᱯᱷᱩᱴᱵᱚᱞ ᱞᱮᱠᱟ ᱯᱮ ᱛᱷᱤᱭᱟᱹᱭᱟ ᱦᱟᱸᱜ, ᱵᱟᱝ? ᱞᱟᱹᱭ ᱩᱛᱟᱹᱨ ᱯᱮ, ᱟᱢ ᱫᱚ ᱥᱚᱢᱟᱡᱽ ᱨᱮᱱ ᱵᱟᱝ ᱠᱟᱱᱟᱢ, ᱥᱚᱢᱟᱡᱽ ᱨᱮᱱᱟᱜ ᱠᱳᱱᱳ ᱚᱫᱷᱤᱠᱟᱨ ᱵᱟᱢ ᱦᱟᱛᱟᱣ ᱫᱟᱲᱮᱭᱟᱜᱼᱟ, ᱥᱚᱢᱟᱡᱽ ᱵᱟᱨᱮᱛᱮ ᱠᱳᱱᱳ ᱵᱟᱢ ᱨᱚᱲ ᱫᱟᱲᱮᱭᱟᱜᱼᱟ, ᱟᱨ ᱥᱚᱢᱟᱡᱽ ᱠᱷᱚᱱᱟᱜ ᱫᱚ ᱩᱴᱷᱟᱹᱜ ᱢᱮ᱾ ᱤᱧ ᱥᱟᱦᱟᱡᱽᱡᱚ ᱱᱟᱹᱧ᱾ ᱦᱳᱭ ᱢᱟ, ᱥᱟᱱᱟᱢ ᱫᱤᱥᱚᱢ ᱦᱚᱲ ᱠᱚ, ᱱᱚᱣᱟ ᱥᱟᱶᱛᱟ ᱮᱵᱷᱮᱱ ᱤᱭᱩᱴᱩᱵᱽ ᱪᱮᱱᱮᱞ ᱯᱟᱦᱴᱟ ᱥᱮᱱ ᱠᱷᱚᱱ ᱥᱟᱱᱟᱢ ᱫᱤᱥᱚᱢ ᱦᱚᱲ ᱜᱮ ᱟᱹᱰᱤ ᱟᱭᱢᱟ ᱜᱩᱱ ᱢᱟᱱᱟᱣ ᱥᱟᱨᱦᱟᱣ ᱥᱟᱶᱛᱮ ᱞᱟᱥᱟᱲᱦᱮᱫ ᱡᱚᱦᱟᱨ ᱵᱟᱲᱟᱭ ᱦᱚᱪᱚ ᱠᱟᱛᱮᱫ, ᱛᱮᱦᱮᱧ ᱡᱟᱦᱟᱸ ᱴᱚᱯᱤᱠ ᱟᱛᱮᱫ, ᱡᱟᱦᱟᱸ ᱥᱟᱛᱟᱢ ᱟᱛᱮᱫ ᱫᱤᱥᱚᱢ ᱡᱟᱠ ᱨᱮᱱ ᱦᱚᱲ ᱞᱮ ᱥᱚᱫᱚᱨ ᱟᱵᱚᱱ ᱠᱟᱱᱟ, ᱱᱚᱣᱟ ᱫᱚ ᱟᱹᱰᱤ ᱢᱟᱨᱟᱝ ᱢᱤᱫ ᱥᱟᱶᱛᱟ ᱨᱮᱱᱟᱜ ᱜᱮ ᱟᱵᱚᱣᱟᱜ ᱴᱚᱯᱤᱠ ᱠᱟᱱ ᱛᱟᱵᱚᱱᱟ᱾ ᱡᱟᱦᱟᱸ ᱠᱷᱟᱹᱛᱤᱨ ᱛᱮᱦᱮᱧ ᱫᱤᱥᱚᱢ ᱡᱟᱠ ᱨᱮᱱ ᱟᱹᱰᱤ ᱜᱟᱱ ᱦᱚᱲ ᱞᱮ ᱧᱤᱨ ᱧᱟᱯᱟᱢ ᱟᱠᱟᱱᱟ, ᱢᱮᱱᱫᱚ ᱥᱟᱶᱛᱟ ᱮᱵᱷᱮᱱ, ᱚᱱᱟ ᱥᱟᱶᱛᱮ ᱵᱤᱫᱩ ᱪᱟᱸᱫᱟᱱ ᱤᱭᱩᱴᱩᱵᱽ ᱪᱮᱱᱮᱞ, ᱚᱱᱟ ᱥᱟᱶᱛᱮ ᱱᱚᱰᱮ ᱟᱵᱚ ᱵᱚᱱ ᱧᱮᱞᱮ ᱠᱟᱱᱟ ᱡᱟᱦᱟᱸᱭ ᱱᱤᱛᱚᱜᱟᱜ ᱥᱚᱢᱚᱭ ᱨᱮ ᱡᱟᱦᱟᱸᱭ ᱴᱨᱮᱱᱰᱤᱝ ᱨᱮ ᱢᱮᱱᱟᱭ ᱛᱟᱵᱚᱱᱟ, ᱡᱟᱦᱟᱸᱭ ᱨᱳᱥᱴᱤᱝ ᱪᱮᱱᱮᱞ ᱮ ᱪᱟᱞᱟᱣᱮᱫ ᱛᱟᱵᱚᱱᱟ, ST ᱦᱮᱨᱮᱞ ᱵᱚᱭᱦᱟ, ᱚᱱᱟ ᱥᱟᱶᱛᱮ ᱟᱡᱨᱮᱱ ᱜᱟᱛᱮ ᱜᱟᱯᱟᱛᱮ ᱦᱟᱲᱟᱢ ᱦᱮᱨᱮᱞ ᱛᱟᱠᱚ ᱥᱟᱶᱛᱮ ᱟᱨᱚ ᱜᱟᱱ ᱵᱚᱭᱦᱟ ᱠᱚ ᱥᱮᱴᱮᱨ ᱟᱠᱟᱱᱟ᱾ ᱛᱮᱦᱮᱧ ᱵᱟᱦᱟ ᱜᱟᱲ ᱨᱮ ᱟᱞᱮ ᱥᱮᱴᱮᱨᱮᱱᱟ 13 ᱡᱩᱱ 2025᱾ ᱛᱮᱦᱮᱧ ᱥᱚᱨᱢᱤᱞᱟ ᱦᱮᱢᱵᱨᱚᱢ ᱦᱟᱸᱥᱫᱟᱣᱟᱜ ᱡᱟᱦᱟᱸ ᱟᱭᱟᱜ ᱫᱩᱠ, ᱡᱟᱦᱟᱸ ᱟᱭᱟᱜ ᱠᱚᱥᱴᱚ ᱫᱤᱥᱚᱢ ᱡᱟᱠ ᱨᱮ ᱩᱱᱫᱤᱱ ᱠᱷᱚᱡ ᱵᱤᱨ ᱪᱮᱬᱮ ᱞᱮᱠᱟᱭ ᱨᱟᱜ ᱨᱚᱫᱚᱱᱮᱫ ᱛᱟᱦᱮᱸ ᱠᱟᱱᱟ, ᱢᱮᱱᱠᱷᱟᱱ ᱨᱟᱜ ᱨᱟᱜ ᱛᱮ ᱫᱤᱥᱚᱢ ᱡᱟᱠ ᱨᱮ ᱟᱹᱰᱤ ᱩᱛᱟᱹᱨ ᱦᱚᱲ ᱜᱮ ᱞᱩᱛᱩᱨ ᱨᱮᱫᱚ ᱛᱟᱠᱮᱨ ᱟᱵᱚᱱ ᱠᱟᱱᱟ, ᱢᱮᱱᱠᱷᱟᱱ ᱚᱱᱟ ᱤᱫᱤ ᱠᱟᱛᱮᱫ ᱵᱩᱨᱩᱢ ᱵᱤᱧ ᱞᱮᱠᱟ ᱵᱩᱨᱩᱢ ᱜᱮ ᱢᱮᱱᱟᱜ ᱵᱚᱱᱟ, ᱢᱮᱱᱠᱷᱟᱱ ᱩᱥᱠᱟᱹᱣ ᱵᱟᱵᱚᱱ ᱩᱥᱠᱟᱹᱜ ᱠᱟᱱᱟ, ᱵᱟᱵᱚᱱ ᱟᱹᱭᱠᱟᱹᱣ ᱧᱟᱢ ᱫᱟᱲᱮᱭᱟᱜ ᱠᱟᱱᱟ ᱩᱱᱤᱭᱟᱜ ᱡᱟᱦᱟᱸ ᱫᱩᱠ ᱠᱟᱱ ᱛᱟᱭᱟ, ᱩᱱᱤᱭᱟᱜ ᱡᱟᱦᱟᱸ ᱛᱮᱛᱟᱝ ᱠᱟᱱ ᱛᱟᱭᱟ, ᱱᱚᱣᱟ ᱨᱮ ᱵᱟᱵᱚᱱ ᱜᱚᱲᱚᱣᱟᱭ ᱠᱟᱱᱟ᱾ ᱢᱮᱱᱠᱷᱟᱱ ᱛᱮᱦᱮᱧ ᱡᱟᱦᱟᱸ ᱠᱟᱹᱢᱤ ᱛᱚᱨᱟᱣ ᱮᱱᱟ, ᱛᱮᱦᱮᱧ ᱫᱚ ᱥᱚᱨᱢᱤᱞᱟ ᱨᱮᱱ ᱜᱤᱫᱽᱨᱟᱹ ᱡᱟᱦᱟᱸᱭ ᱵᱤᱨᱡᱚᱱ ᱵᱮᱴᱟ ᱠᱟᱱᱟᱭ, ᱱᱩᱭᱟᱜ ᱪᱷᱩᱛ ᱪᱷᱟᱹᱴᱭᱟᱹᱨ ᱥᱮ ᱪᱷᱩᱛ ᱵᱩᱠᱩᱛ ᱠᱟᱹᱢᱤ ᱦᱚᱨᱟ ᱱᱚᱰᱮ ᱛᱚᱨᱟᱣ ᱮᱱᱟ ᱟᱹᱰᱤ ᱱᱟᱭᱛᱮ ᱱᱟᱯᱟᱭ ᱛᱮ, ᱡᱟᱦᱟᱸ ᱫᱚ ᱟᱡ ᱦᱩᱰᱤᱧ ᱩᱢᱮᱨ ᱨᱮᱜᱮ ᱛᱚᱨᱟᱣ ᱫᱚᱨᱠᱟᱨ ᱛᱟᱦᱮᱸ ᱠᱟᱱᱟ, 5 ᱫᱤᱱ ᱵᱷᱤᱛᱤᱨ ᱨᱮᱜᱮ᱾ ᱢᱮᱱᱠᱷᱟᱱ ᱡᱟᱦᱟᱸ ᱛᱮᱦᱮᱧ ᱟᱭᱟᱜ 10 ᱵᱚᱪᱷᱚᱨ ᱩᱢᱮᱨ ᱛᱟᱭ, ᱛᱚᱵᱮ ᱟᱹᱱᱤᱡ ᱱᱚᱣᱟ ᱠᱟᱹᱢᱤ ᱛᱚᱨᱟᱣ ᱮᱱᱟ᱾ ᱢᱮᱱᱠᱷᱟᱱ ᱟᱹᱰᱤ ᱢᱟᱨᱟᱝ ᱦᱟᱦᱟᱲᱟᱜ ᱨᱮᱱᱟᱜ ᱠᱟᱛᱷᱟ ᱠᱟᱱᱟ, ᱡᱟᱦᱟᱸᱭ ᱵᱚᱱ ᱵᱟᱲᱟᱭᱟ ᱥᱟᱱᱛᱟᱲ ᱥᱟᱶᱛᱟ ᱨᱮ ᱢᱤᱫᱴᱮᱱ ᱜᱤᱫᱽᱨᱟᱹᱭ ᱡᱟᱱᱟᱢ ᱞᱮᱱᱠᱷᱟᱱ ᱟᱹᱰᱤ ᱢᱚᱡᱽ ᱟᱵᱚ ᱥᱴᱮᱡᱽ ᱪᱚᱴ ᱨᱮᱠᱚ ᱵᱷᱟᱥᱚᱱ ᱛᱟᱵᱚᱱᱟ ᱠᱤᱪᱷᱩ ᱜᱟᱱ ᱜᱚᱢᱠᱮ ᱠᱚ, ᱟᱵᱚᱨᱮᱱ ᱞᱟᱹᱣᱲᱤᱭᱟᱹ ᱠᱚ, ᱵᱟᱝᱢᱟ ᱜᱤᱫᱽᱨᱟᱹᱭ ᱡᱟᱱᱟᱢ ᱞᱮᱱᱠᱷᱟᱡ ᱫᱚ ᱥᱟᱹᱲᱤᱢ ᱠᱚ ᱫᱟᱞᱟ, ᱜᱤᱫᱽᱨᱟᱹᱭ ᱡᱟᱱᱟᱢ ᱞᱮᱱᱠᱷᱟᱡ ᱫᱚ ᱚᱱᱟ ᱡᱟᱦᱟᱸ ᱱᱟᱹᱨ ᱥᱮ ᱵᱩᱠᱟᱹ ᱠᱚ ᱜᱮᱫᱟ, ᱚᱱᱟ ᱫᱚ ᱩᱜᱽᱞᱤ ᱥᱟᱨ ᱛᱮ, ᱚᱱᱟ ᱩᱜᱽᱞᱤ ᱥᱟᱨ ᱦᱚᱸ ᱵᱟᱝᱢᱟ ᱠᱚ ᱢᱮᱱ ᱛᱟᱵᱚᱱᱟ, ᱥᱟᱹᱨᱤ ᱥᱮ ᱱᱟᱥᱤ ᱟᱸᱡᱚᱢ ᱟᱠᱟᱱᱟ, ᱦᱟᱺᱰᱤ ᱨᱮᱠᱚ ᱡᱚᱵᱮ ᱠᱟᱜᱼᱟ, ᱮᱱᱴᱤᱵᱟᱭᱳᱴᱤᱠ ᱞᱮᱠᱟᱭ ᱠᱟᱹᱢᱤᱭᱟ᱾ ᱢᱮᱱᱠᱷᱟᱱ ᱦᱩᱜᱼᱩᱭ ᱡᱮ ᱡᱟᱦᱟᱸᱭ ᱜᱤᱫᱽᱨᱟᱹᱭ ᱡᱟᱱᱟᱢᱮᱱᱟ, ᱥᱚᱨᱢᱤᱞᱟ ᱨᱮᱱ ᱜᱤᱫᱽᱨᱟᱹ, ᱢᱮᱱᱠᱷᱟᱱ ᱚᱱᱟ ᱥᱟᱹᱲᱤᱢ ᱫᱟᱞ, ᱵᱩᱠᱟᱹ ᱜᱮᱫ, ᱪᱷᱩᱛ ᱵᱩᱠᱩᱛ ᱛᱚᱨᱟᱣ, ᱱᱚᱣᱟ ᱫᱚ ᱠᱤ ᱚᱱᱟ ᱟᱛᱳ ᱨᱮᱱ ᱡᱟᱦᱟᱸᱭ ᱢᱟᱹᱡᱷᱤ ᱵᱟᱵᱟ ᱛᱟᱠᱚ, ᱱᱚᱣᱟ ᱫᱚ ᱚᱠᱟ ᱞᱮᱠᱟ ᱨᱮᱵᱚᱱ ᱮᱛᱚᱢ ᱦᱚᱴᱚ ᱞᱮᱜᱼᱟ, ᱚᱠᱟ ᱞᱮᱠᱟ ᱨᱮᱵᱚᱱ ᱦᱤᱲᱤᱧ ᱦᱚᱴᱚ ᱞᱮᱜᱼᱟ, ᱡᱟᱦᱟᱸ ᱠᱟᱹᱢᱤ ᱛᱮᱦᱮᱧ ᱟᱭᱟᱜ ᱨᱟᱜ ᱨᱚᱫᱚᱱ ᱟᱸᱡᱚᱢ ᱠᱟᱛᱮ 10 ᱵᱚᱪᱷᱚᱨ ᱯᱚᱨᱮ ᱱᱚᱣᱟ ᱠᱟᱹᱢᱤ ᱛᱚᱨᱟᱣ ᱮᱱᱟ ᱵᱟᱦᱟ ᱜᱟᱲ ᱨᱮ᱾ ᱵᱟᱦᱟ ᱜᱟᱲ ᱨᱮ ᱪᱮᱫᱟᱜ ᱛᱚᱨᱟᱣ ᱮᱱᱟ? ᱠᱟᱨᱚᱱ ᱫᱤᱥᱚᱢ ᱡᱟᱠ ᱨᱮᱱ ᱠᱷᱮᱨᱣᱟᱞ ᱵᱚᱭᱦᱟ ᱢᱤᱥᱤ ᱠᱚ ᱟᱠᱚᱣᱟᱜ ᱦᱚᱲᱢᱚ ᱡᱤᱣᱤ ᱠᱷᱚᱱ ᱮᱦᱚᱵ ᱠᱟᱛᱮ, ᱟᱠᱚᱣᱟᱜ ᱚᱲᱟᱜ ᱜᱷᱟᱨᱚᱸᱡᱽ ᱠᱷᱚᱱ ᱮᱦᱚᱵ ᱠᱟᱛᱮ, ᱫᱤᱥᱚᱢ ᱨᱮᱱᱟᱜ ᱟᱹᱰᱤ ᱜᱟᱱ ᱱᱚᱝᱠᱟᱱᱟᱜ ᱥᱟᱶᱛᱟ ᱟᱹᱨᱤ ᱠᱟᱹᱢᱤ ᱞᱟᱦᱟᱭᱮᱫ ᱛᱟᱵᱚᱱᱟ᱾ ᱟᱨ ᱡᱟᱦᱟᱸ ᱡᱟᱭᱜᱟ ᱠᱚᱨᱮ ᱥᱚᱢᱟᱡᱽ ᱨᱮ ᱚᱱᱠᱟ ᱵᱟᱝ ᱠᱟᱹᱢᱤᱜ ᱠᱟᱱᱟ, ᱟᱹᱰᱤ ᱜᱟᱱ ᱦᱚᱲ ᱡᱟᱦᱟᱸᱭ ᱫᱩᱠ ᱵᱤᱯᱚᱫ ᱨᱮ ᱢᱮᱱᱟᱜ ᱠᱚᱣᱟ, ᱱᱚᱸᱰᱮ ᱠᱷᱚᱱ ᱠᱟᱹᱢᱤ ᱠᱚ ᱥᱟᱢᱴᱟᱣᱮᱫᱼᱟ᱾ ᱚᱱᱠᱟ ᱞᱮᱠᱟ ᱛᱮᱜᱮ ᱥᱚᱨᱢᱤᱞᱟ ᱦᱮᱢᱵᱨᱚᱢ ᱦᱟᱸᱥᱫᱟ ᱦᱚᱸ ᱨᱟᱜ ᱞᱮᱜᱼᱟᱭ, ᱨᱚᱫᱚᱱ ᱞᱮᱜᱼᱟᱭ, ᱟᱨ ᱡᱟᱦᱟᱸ ᱟᱞᱮ ᱞᱮ ᱧᱤᱨ ᱥᱩᱨ ᱟᱠᱟᱱ ᱢᱤᱫ ᱞᱟᱡ ᱨᱮᱱ ᱵᱚᱭᱦᱟ ᱵᱟᱝ ᱠᱟᱱ ᱨᱮᱦᱚᱸ, ᱡᱟᱦᱟᱸ ᱚᱱᱟ ᱢᱟᱭᱟ ᱱᱟᱹᱲᱤ, ᱡᱟᱦᱟᱸ ᱚᱱᱟ ᱛᱚᱲᱮ ᱥᱩᱛᱟᱹᱢ ᱥᱟᱱᱛᱟᱲ ᱥᱟᱶᱛᱟ ᱨᱮᱱᱟᱜ ᱚᱱᱟ ᱴᱟᱱ ᱛᱮ, ᱚᱱᱟ ᱫᱩᱞᱟᱹᱲ ᱜᱚᱨᱚᱡᱽ ᱛᱮ ᱵᱚᱭᱦᱟ ᱞᱮᱠᱟ, ᱢᱤᱥᱨᱟ ᱞᱮᱠᱟ ᱢᱚᱱᱮ ᱠᱟᱛᱮ ᱟᱞᱮ ᱞᱮ ᱜᱚᱲᱚᱣᱟᱭ ᱠᱟᱱᱟ᱾ ᱥᱟᱶᱛᱟ ᱮᱵᱷᱮᱱ ᱫᱚ ᱵᱟᱝ, ᱮᱥᱴᱤ ᱦᱮᱨᱮᱞ ᱫᱚ ᱵᱟᱝ, ᱵᱟᱦᱟ ᱜᱟᱲ ᱫᱚ ᱵᱟᱝ, ᱵᱤᱫᱩ ᱪᱟᱸᱫᱟᱱ ᱤᱭᱩᱴᱩᱵᱽ ᱪᱮᱱᱮᱞ ᱫᱚ ᱵᱟᱝ, ᱱᱚᱣᱟ ᱫᱚ ᱯᱩᱨᱟᱹ ᱥᱟᱱᱛᱟᱲ ᱥᱟᱶᱛᱟ ᱨᱮᱱ ᱢᱤᱫ ᱛᱤᱨᱞᱟᱹ ᱠᱟᱱᱟᱭ᱾ ᱥᱟᱱᱛᱟᱲ ᱥᱟᱶᱛᱟ ᱨᱮ ᱜᱤᱫᱽᱨᱟᱹᱭ ᱡᱟᱱᱟᱢ ᱟᱠᱟᱱᱟ, ᱥᱟᱱᱛᱟᱲ ᱥᱟᱶᱛᱟ ᱞᱮᱠᱟᱛᱮ ᱟᱵᱚ ᱱᱚᱣᱟ ᱪᱷᱩᱛ ᱵᱩᱠᱩᱛ ᱠᱟᱹᱢᱤ ᱵᱚᱱ ᱛᱚᱨᱟᱣ ᱠᱮᱫ ᱛᱟᱭᱟ᱾ ᱛᱚ ᱛᱮᱦᱮᱧ ᱡᱟᱦᱟᱸ ᱢᱮᱢᱮᱱ ᱨᱮᱱᱟᱜ ᱵᱤᱥᱚᱭ ᱠᱟᱱᱟ, ᱪᱮᱫ ᱨᱮᱪᱚᱝ ᱪᱮᱠᱟ ᱞᱮᱱ, ᱚᱠᱟ ᱞᱮᱠᱟ ᱨᱮᱪᱚᱝ ᱱᱚᱣᱟ ᱠᱟᱹᱢᱤ ᱵᱟᱠᱚ ᱛᱚᱨᱟᱣ ᱞᱮᱫ, ᱱᱚᱣᱟ ᱢᱟᱦᱟ ᱧᱮᱞ ᱦᱚᱸ ᱵᱟᱞᱮ ᱧᱮᱞ ᱟᱠᱟᱫᱼᱟ ᱥᱮ ᱵᱟᱲᱟᱭ ᱦᱚᱸ ᱵᱟᱞᱮ ᱵᱟᱲᱟᱭᱟ᱾ ᱢᱮᱱᱠᱷᱟᱱ ᱡᱮᱦᱮᱛᱩ ᱵᱟᱝ ᱛᱚᱨᱟᱣ ᱟᱠᱟᱱ ᱛᱮ, ᱚᱱᱟ ᱟᱫᱷᱟ ᱵᱤᱫᱷᱟᱹ ᱠᱟᱹᱢᱤ ᱥᱚᱨᱢᱤᱞᱟᱭ ᱨᱟᱜ ᱞᱮᱫ ᱛᱮ ᱟᱭᱟᱜ ᱠᱚᱨᱛᱚᱵᱵᱚ ᱛᱟᱦᱮᱸ ᱠᱟᱱ ᱛᱟᱭᱟ᱾ ᱮᱸᱜᱟᱛ ᱦᱤᱥᱟᱹᱵ ᱛᱮ ᱜᱤᱫᱽᱨᱟᱹ ᱡᱮᱦᱮᱛᱩ ᱴᱟᱣᱟᱝ ᱴᱟᱯᱟᱝ ᱜᱚᱴᱟᱭ ᱟᱥᱮᱱ ᱵᱟᱲᱟᱭ ᱠᱟᱱᱟ, ᱢᱮᱱᱠᱷᱟᱱ ᱱᱩᱭ ᱜᱤᱫᱽᱨᱟᱹ ᱵᱚᱸᱜᱟ ᱩᱢᱩᱞ ᱨᱮ ᱵᱟᱹᱱᱩᱭᱟ, ᱥᱟᱱᱛᱟᱲ ᱥᱟᱶᱛᱟ ᱨᱮ ᱵᱟᱹᱱᱩᱭᱟ, ᱚᱱᱟ ᱠᱷᱟᱹᱛᱤᱨ ᱜᱮ ᱛᱮᱦᱮᱧ ᱪᱷᱩᱛ ᱵᱩᱠᱩᱛ ᱠᱟᱹᱢᱤ ᱛᱚᱨᱟᱣ ᱮᱱᱟ, ᱡᱟᱦᱟᱸ ᱱᱚᱰᱮ ᱵᱟᱦᱟ ᱜᱟᱲ ᱨᱮᱱ ᱢᱟᱹᱱ ᱢᱟᱱᱚᱛᱟᱱ ᱟᱵᱚᱨᱮᱱ ᱢᱚᱫᱷᱚᱱ ᱠᱷᱩᱱᱴᱤ ᱡᱟᱦᱟᱸᱭ ᱢᱟᱹᱡᱷᱤ ᱵᱟᱵᱟ ᱥᱩᱱᱤᱞ ᱠᱤᱥᱠᱩ ᱜᱚᱢᱠᱮ ᱱᱚᱰᱮ ᱟᱡ ᱛᱤᱸᱜᱩ ᱛᱟᱦᱮᱸ ᱠᱟᱛᱮ, ᱥᱟᱶᱛᱮ ᱢᱟᱨᱟᱝ ᱱᱟᱭᱠᱮ ᱵᱟᱵᱟ ᱢᱟᱹᱱ ᱢᱟᱱᱚᱛᱟᱱ ᱠᱟᱹᱱᱟᱹᱭ ᱠᱤᱥᱠᱩ ᱜᱚᱢᱠᱮ, ᱚᱱᱟ ᱥᱟᱶᱛᱮ ᱮᱥᱴᱤ ᱦᱮᱨᱮᱞ ᱛᱟᱠᱚ ᱥᱮᱴᱮᱨ ᱟᱠᱟᱱ ᱵᱚᱭᱦᱟ ᱠᱚ, ᱥᱟᱶᱛᱮ ᱥᱟᱶᱛᱟ ᱮᱵᱷᱮᱱ ᱨᱮᱱ ᱴᱤᱢ ᱢᱮᱢᱵᱟᱨ ᱥᱟᱱᱟᱢ ᱠᱚᱜᱮ ᱟᱞᱮ ᱢᱤᱫᱴᱮᱱ ᱥᱚᱢᱟᱡᱽ ᱨᱮᱱᱟᱜ ᱠᱟᱹᱢᱤ, ᱟᱵᱚ ᱫᱤᱥᱚᱢ ᱦᱚᱲᱟᱜ ᱠᱟᱹᱢᱤ ᱞᱮ ᱠᱟᱹᱢᱤ ᱠᱮᱜᱼᱟ᱾ ᱛᱚ ᱱᱚᱣᱟ ᱫᱤᱥᱚᱢ ᱦᱚᱲ ᱵᱚᱱ ᱧᱮᱞ ᱢᱟ ᱟᱨ ᱵᱚᱱ ᱠᱚᱢᱮᱱᱴ ᱢᱟ, ᱱᱚᱣᱟ ᱢᱤᱫᱴᱮᱱ ᱜᱤᱫᱽᱨᱟᱹ ᱪᱷᱩᱛ ᱨᱮ ᱵᱟᱹᱱᱩᱭᱟ, ᱡᱟᱦᱟᱸ ᱪᱷᱩᱛ ᱵᱩᱠᱩ ᱛᱚᱨᱟᱣ ᱵᱟᱹᱱᱩᱜᱼᱟ, ᱢᱤᱫᱴᱮᱱ ᱥᱮᱛᱟ ᱥᱩᱠᱨᱤ ᱞᱮᱠᱟ ᱠᱟᱛᱮᱫ ᱢᱮᱱᱟᱭᱟ᱾ ᱟᱵᱚᱣᱟᱜ ᱥᱟᱱᱛᱟᱲ ᱥᱟᱶᱛᱟ ᱨᱮ ᱡᱮᱦᱮᱛᱩ ᱟᱵᱚᱣᱟᱜ ᱢᱮᱱᱟᱜ ᱛᱟᱵᱚᱱᱟ ᱟᱹᱨᱤᱪᱟᱹᱞᱤ, ᱢᱮᱱᱟᱜ ᱛᱟᱵᱚᱱᱟ ᱱᱮᱭᱟᱢ ᱱᱮᱢᱟᱪᱟᱨ, ᱢᱮᱱᱟᱜ ᱛᱟᱵᱚᱱᱟ ᱟᱵᱚᱣᱟᱜ ᱥᱟᱹᱜᱟᱹᱭ ᱥᱚᱢᱯᱚᱨᱠᱚ, ᱢᱮᱱᱠᱷᱟᱱ ᱚᱠᱟ ᱞᱮᱠᱟ ᱨᱮᱵᱚᱱ ᱫᱚᱦᱚ ᱫᱟᱲᱮᱭᱟᱭᱟ ᱥᱮᱛᱟ ᱥᱩᱠᱨᱤ ᱞᱮᱠᱟ ᱵᱤᱱᱟᱹ ᱪᱷᱩᱛ ᱟᱛᱮᱫ, ᱵᱤᱱᱟᱹ ᱵᱩᱠᱩᱛ ᱟᱛᱮᱫ? ᱛᱟᱦᱚᱞᱮ ᱱᱚᱣᱟ ᱠᱟᱹᱢᱤ ᱠᱤ ᱟᱞᱮ ᱞᱮ ᱵᱷᱩᱞ ᱠᱮᱜᱼᱟ? ᱱᱚᱣᱟ ᱫᱤᱥᱚᱢ ᱡᱟᱠ ᱨᱮ ᱠᱩᱠᱞᱤ ᱞᱮ ᱫᱚᱦᱚᱭᱮᱜᱼᱟ᱾ ᱡᱩᱫᱤ ᱞᱮ ᱵᱮᱥ ᱞᱮ ᱠᱟᱹᱢᱤ ᱠᱮᱜᱼᱟ, ᱱᱚᱣᱟ ᱞᱟᱹᱜᱤᱫ ᱥᱟᱨᱦᱟᱣ ᱞᱮᱯᱮ᱾ ᱡᱩᱫᱤ ᱮᱛᱚᱢ ᱠᱚᱭᱮᱱᱟ, ᱱᱚᱣᱟ ᱞᱟᱹᱜᱤᱫ ᱦᱚᱸ ᱟᱯᱮ ᱠᱚᱣᱟᱜ ᱠᱚᱢᱮᱱᱴ ᱵᱚᱠᱥ ᱨᱮ ᱱᱟᱥᱮᱱᱟᱜ ᱟᱯᱮᱭᱟᱜ ᱡᱟᱭᱜᱟ ᱱᱤᱥᱪᱚᱭ ᱢᱮᱱᱟᱜᱼᱟ, ᱠᱚᱢᱮᱱᱴ ᱛᱚᱨᱟᱭᱟᱯᱮ᱾ ᱛᱚ ᱛᱮᱦᱮᱧ ᱡᱟᱦᱟᱸ ᱠᱟᱹᱢᱤ ᱟᱞᱮ ᱞᱮ ᱛᱚᱨᱟᱣ ᱠᱮᱜᱼᱟ, ᱢᱮᱱᱠᱷᱟᱱ ᱱᱚᱣᱟ ᱠᱟᱹᱢᱤ ᱢᱟ ᱵᱮᱥ ᱵᱮᱥᱛᱮ ᱱᱟᱯᱟᱭ ᱱᱟᱯᱟᱭ ᱛᱮ ᱯᱟᱨᱚᱢᱮᱱ ᱜᱮᱭᱟ᱾ ᱟᱨ ᱱᱤᱛᱚᱜ ᱡᱟᱦᱟᱸ ᱢᱮᱢᱮᱱ ᱥᱟᱱᱟᱭᱮᱫ ᱞᱮᱭᱟ, ᱠᱟᱨᱚᱱ ᱫᱚ ᱱᱚᱣᱟ ᱠᱟᱱᱟ, ᱥᱩᱨᱢᱤᱞᱟ ᱦᱮᱢᱵᱨᱚᱢ ᱦᱟᱸᱥᱫᱟ ᱡᱚᱠᱷᱚᱱ ᱠᱷᱚᱡ ᱥᱳᱥᱟᱞ ᱢᱤᱰᱤᱭᱟ ᱨᱮᱭ ᱥᱚᱫᱚᱨ ᱟᱠᱟᱱ ᱛᱟᱵᱚᱱᱟ, ᱡᱚᱠᱷᱚᱱ ᱠᱷᱚᱡ ᱱᱚᱣᱟ ᱤᱭᱩᱴᱤᱭᱩᱵᱽ ᱨᱮ, ᱱᱚᱣᱟ ᱥᱳᱥᱟᱞ ᱢᱤᱰᱤᱭᱟ ᱨᱮᱵᱚᱱ ᱢᱟᱜ ᱛᱩᱫ ᱞᱮᱫᱮᱭᱟ, ᱛᱚᱠᱷᱚᱱ ᱠᱷᱚᱡ ᱟᱭᱟᱜ ᱡᱟᱦᱟᱸ ᱤᱛᱤᱦᱟᱥ ᱵᱚᱱ ᱧᱮᱞ ᱞᱮᱜᱼᱟ, ᱥᱩᱫᱷᱩ ᱫᱩᱠ ᱛᱮ ᱯᱮᱨᱮᱡ᱾ ᱚᱠᱟ ᱥᱚᱢᱚᱭ ᱫᱚ ᱟᱥᱟᱢᱤ ᱵᱚᱱ ᱢᱚᱱᱮ ᱞᱮᱫᱮᱭᱟ, ᱚᱠᱟ ᱥᱚᱢᱚᱭ ᱫᱚ ᱵᱟᱹᱲᱤᱡ ᱛᱤᱨᱞᱟᱹ ᱢᱮᱱᱛᱮ ᱵᱚᱱ ᱜᱷᱳᱥᱚᱱᱟ ᱞᱮᱫᱮᱭᱟ᱾ ᱢᱮᱱᱠᱷᱟᱱ ᱛᱤᱱᱟᱹᱜ ᱥᱟᱹᱨᱤᱭᱟ, ᱛᱤᱱᱟᱹᱜ ᱠᱷᱟᱹᱞᱤᱭᱟ, ᱱᱚᱣᱟ ᱤᱫᱤ ᱠᱟᱛᱮ ᱫᱤᱥᱚᱢ ᱡᱟᱠ ᱨᱮᱱ ᱢᱟᱱᱣᱟ ᱫᱚ ᱵᱟᱠᱚ ᱫᱩᱲᱩᱵ ᱠᱟᱣᱫᱮᱭᱟ᱾ ᱢᱮᱱᱠᱷᱟᱱ ᱡᱟᱦᱟᱸ ᱛᱤᱱᱟᱹᱜ ᱟᱭᱟᱜ ᱨᱟᱜ ᱨᱚᱫᱚᱱ ᱠᱟᱱ ᱛᱟᱭᱟ, ᱟᱭᱟᱜ ᱚᱱᱛᱚᱨ ᱡᱟᱯᱟᱜ ᱠᱷᱚᱱ ᱡᱟᱦᱟᱸ ᱛᱤᱱᱟᱹᱜ ᱥᱚᱫᱚᱨ ᱟᱠᱟᱫᱟ ᱡᱮ ᱵᱟᱝᱢᱟ ᱤᱧ ᱫᱚᱠᱚ ᱴᱚᱨᱪᱟᱨᱤᱧ ᱠᱟᱱᱟ, ᱟᱭᱟᱜ ᱱᱳᱴ ᱟᱣᱩᱴ ᱯᱚᱭᱮᱱᱴ ᱞᱮᱠᱟᱛᱮ ᱥᱟᱶᱛᱟ ᱮᱵᱷᱮᱱ ᱫᱚ ᱵᱟᱭ ᱢᱮᱢᱮᱱ ᱠᱟᱱᱟ, ᱡᱟᱦᱟᱸ ᱫᱚ ᱫᱤᱥᱚᱢ ᱡᱟᱠ ᱨᱮᱱ ᱦᱚᱲ ᱛᱮᱦᱮᱧ ᱞᱮ ᱡᱟᱣᱨᱟ ᱟᱠᱟᱱ, ᱟᱞᱮ ᱩᱱᱤᱭᱟᱜ ᱨᱟᱜ ᱟᱸᱡᱚᱢ ᱠᱟᱛᱮ ᱡᱟᱦᱟᱸ ᱞᱮ ᱟᱸᱡᱚᱢ ᱟᱠᱟᱫ ᱚᱱᱟ ᱜᱮᱞᱮ ᱢᱮᱱᱮᱜᱼᱟ᱾ ᱡᱟᱦᱟᱸᱭ ᱢᱮᱱᱮᱜᱼᱟ ᱟᱡ ᱫᱚ ᱵᱟᱝᱢᱟ ᱠᱚ ᱡᱟᱢᱟᱭ ᱞᱮᱫᱮᱭᱟ ᱥᱮ ᱡᱟᱢᱟᱭ ᱢᱮᱱᱛᱮ ᱟᱯᱱᱟᱨ ᱞᱮᱫᱮᱭᱟ ᱛᱟᱨᱟᱱᱟᱛᱷ, ᱩᱱᱤ ᱨᱮᱱ ᱜᱮ ᱜᱤᱫᱽᱨᱟᱹ ᱠᱟᱱᱟᱭ ᱵᱟᱝᱢᱟ ᱵᱤᱨᱡᱚᱱ᱾ ᱟᱨ ᱱᱤᱛᱚᱜ ᱟᱡ ᱛᱟᱨᱟᱱᱟᱛᱷᱟᱜ ᱩᱢᱩᱞ ᱨᱮᱫᱚ ᱵᱟᱹᱱᱩᱭᱟ, ᱡᱟᱦᱟᱸ ᱠᱟᱨᱚᱱ ᱛᱮ ᱛᱟᱨᱟᱱᱟᱛᱷ ᱨᱮᱱ ᱢᱟᱹᱡᱷᱤ ᱵᱟᱵᱟ ᱠᱟᱱᱟᱭ, ᱚᱠᱟ ᱞᱮᱠᱟ ᱨᱮ ᱪᱚᱝ ᱟᱡ ᱱᱚᱣᱟ ᱠᱚ ᱚᱠᱟ ᱞᱮᱠᱟ ᱦᱚᱴᱚ ᱟᱠᱟᱫ ᱮ, ᱚᱠᱟ ᱴᱷᱮᱱ ᱦᱤᱲᱤᱧ ᱦᱚᱴᱚ ᱟᱠᱟᱫ ᱥᱮ ᱪᱮᱠᱟ ᱦᱚᱴᱚ ᱟᱠᱟᱫ, ᱱᱚᱣᱟ ᱦᱚᱸ ᱟᱞᱮ ᱫᱤᱥᱚᱢ ᱦᱚᱲ ᱵᱟᱞᱮ ᱵᱟᱲᱟᱭᱟ᱾ ᱢᱮᱱᱠᱷᱟᱱ ᱚᱱᱟ ᱟᱭᱟᱜ ᱫᱩᱠ ᱟᱞᱮ ᱴᱷᱮᱱ ᱥᱚᱫᱚᱨ ᱠᱮᱫᱟ ᱡᱮ ᱛᱟᱨᱟᱱᱟᱛᱷ ᱛᱟᱜ ᱡᱟᱦᱟᱸ ᱠᱟᱹᱢᱤ ᱠᱟᱱ ᱛᱟᱭᱟ, ᱱᱚᱣᱟ ᱟᱡ ᱵᱟᱭ ᱠᱟᱹᱢᱤ ᱫᱟᱲᱮ ᱠᱟᱣᱫᱟ᱾ ᱢᱮᱱᱠᱷᱟᱱ ᱚᱸᱰᱮ ᱠᱷᱚᱡ ᱟᱨᱚ ᱟᱡ ᱦᱤᱨᱤᱡ ᱯᱟᱹᱥᱤᱨ ᱠᱟᱛᱮᱫ ᱟᱨ ᱢᱤᱫ ᱦᱚᱲ ᱴᱷᱮᱡ ᱮ ᱜᱚᱴᱟᱭᱮᱱᱟ, ᱡᱟᱦᱟᱸ ᱴᱷᱮᱡ ᱫᱚᱠᱚ ᱴᱮᱥᱟ ᱦᱚᱴᱚ ᱠᱟᱫᱮᱭᱟ ᱫᱤᱥᱚᱢ ᱡᱟᱠ ᱨᱮᱱ ᱡᱟᱦᱟᱸ ᱟᱵᱚᱨᱮᱱ ᱥᱩᱥᱟᱹᱨᱤᱭᱟᱹ ᱠᱚ ᱢᱮᱱᱟᱜ ᱠᱚᱣᱟ, ᱚᱱᱠᱟᱱ ᱠᱚ ᱥᱟᱹᱨᱤᱜᱮ ᱛᱤᱱᱟᱹᱜ ᱜᱟᱱ ᱠᱚ ᱥᱩᱥᱟᱹᱨ ᱟᱠᱟᱫᱼᱟ, ᱱᱚᱣᱟ ᱫᱚ ᱟᱵᱚᱣᱟᱜ ᱵᱤᱪᱟᱹᱨ ᱨᱮᱱᱟᱜ ᱠᱟᱛᱷᱟ ᱠᱟᱱᱟ᱾ ᱢᱮᱱᱠᱷᱟᱱ ᱥᱚᱨᱢᱤᱞᱟᱭ ᱢᱮᱱᱮᱫᱼᱟ, ᱡᱟᱦᱟᱸ ᱫᱚ ᱯᱨᱚᱵᱤᱨ ᱢᱟᱱᱰᱤ ᱧᱩᱛᱩᱢᱟᱱ ᱢᱤᱫ ᱥᱩᱥᱟᱹᱨᱤᱭᱟᱹ, ᱢᱤᱫ ᱡᱩᱣᱟᱹᱱ ᱠᱚᱲᱟ, ᱩᱱᱤ ᱴᱷᱮᱡ ᱵᱟᱝᱢᱟ ᱠᱚ ᱴᱷᱮᱥᱟ ᱦᱚᱴᱚ ᱠᱟᱫᱮᱭᱟ, ᱩᱱᱤ ᱥᱩᱥᱟᱹᱨᱤᱭᱟᱹ ᱢᱮᱱᱛᱮ᱾ ᱢᱮᱱᱠᱷᱟᱱ ᱥᱩᱥᱟᱹᱨ ᱥᱩᱥᱟᱹᱨ ᱛᱮ ᱥᱚᱨᱢᱤᱞᱟᱣᱟᱜ ᱠᱟᱛᱷᱟ ᱞᱮᱠᱟᱛᱮ ᱡᱟᱦᱟᱸ ᱞᱮᱠᱟᱭ ᱞᱟᱹᱭ ᱠᱮᱜᱼᱟ, ᱩᱱᱤ ᱥᱩᱥᱟᱹᱨᱤᱭᱟᱹ ᱯᱨᱚᱵᱤᱨ ᱢᱟᱱᱰᱤ ᱫᱚ ᱵᱟᱝᱢᱟᱭ ᱥᱤᱵᱚᱲ ᱠᱮᱫᱮᱭᱟ᱾ ᱱᱚᱣᱟ ᱛᱤᱱᱟᱹᱜ ᱜᱟᱱ ᱥᱟᱹᱨᱤᱭᱟ, ᱛᱤᱱᱟᱹᱜ ᱜᱟᱱ ᱮᱵᱷᱤᱰᱮᱱᱥ ᱢᱮᱱᱟᱜᱼᱟ, ᱱᱚᱣᱟ ᱫᱚ ᱥᱚᱨᱢᱤᱞᱟ ᱜᱮᱭ ᱮᱢ ᱫᱟᱲᱮᱭᱟᱜᱼᱟ᱾ ᱟᱨ ᱚᱱᱟ ᱮᱵᱷᱤᱰᱮᱱᱥ ᱛᱟᱞᱟᱛᱮ ᱫᱤᱥᱚᱢ ᱡᱟᱠ ᱨᱮᱱ ᱢᱟᱹᱱᱢᱤ ᱟᱵᱚ ᱱᱩᱭᱟᱜ ᱱᱮᱭᱟᱭ ᱵᱚᱱ ᱠᱷᱚᱡᱚᱜᱼᱟ᱾ ᱠᱟᱨᱚᱱ ᱟᱵᱚᱨᱮᱱ ᱛᱤᱨᱞᱟᱹ ᱠᱚ ᱡᱟᱱᱟᱢᱚᱜᱼᱟ, ᱛᱤᱦᱤᱧ ᱡᱩᱫᱤ ᱥᱚᱨᱢᱤᱞᱟᱭ ᱱᱟᱦᱟᱪᱟᱨᱚᱜᱼᱟ, ᱜᱟᱯᱟ ᱦᱤᱞᱳᱜ ᱟᱢᱨᱮᱱ ᱦᱚᱯᱚᱱ ᱮᱨᱟ ᱢᱤᱥᱨᱟ ᱠᱚ ᱱᱟᱦᱟᱪᱟᱨᱚᱜᱼᱟ᱾ ᱛᱤᱦᱤᱧ ᱱᱩᱭ ᱛᱟᱨᱟᱱᱟᱛᱷ ᱨᱮᱱ ᱮᱨᱟ ᱦᱩᱭ ᱠᱟᱛᱮ ᱨᱮᱦᱚᱸ ᱯᱨᱚᱵᱤᱨ ᱴᱷᱮᱡ ᱟᱨ ᱚᱠᱟ ᱞᱮᱠᱟᱨᱮ ᱴᱮᱥᱟᱭᱮᱱᱟ? ᱜᱤᱫᱽᱨᱟᱹᱭ ᱡᱟᱱᱟᱢᱮᱱᱟ, ᱢᱮᱱᱠᱷᱟᱱ ᱪᱮᱫᱟᱜ ᱪᱷᱩᱛ ᱪᱷᱟᱹᱴᱭᱟᱹᱨ ᱵᱟᱝ ᱛᱚᱨᱟᱣ ᱞᱮᱱᱟ? ᱢᱮᱱᱠᱷᱟᱱ ᱡᱟᱦᱟᱸ ᱟᱛᱳ ᱨᱮ ᱱᱤᱛᱚᱜ ᱯᱚᱵᱤᱨᱟᱜ ᱟᱛᱳ ᱨᱮ ᱱᱤᱛᱚᱜ ᱢᱮᱱᱟᱭᱟ, ᱢᱮᱱᱫᱚ ᱯᱟᱯᱩᱲᱰᱤᱦᱟᱹ ᱨᱮ, ᱚᱠᱟ ᱞᱮᱠᱟ ᱠᱟᱛᱮᱫ, ᱚᱠᱟ ᱩᱯᱨᱩᱢ ᱟᱛᱮᱫ ᱢᱟᱹᱡᱷᱤ ᱵᱟᱵᱟ ᱟᱭᱟᱜ ᱛᱟᱨᱟ ᱯᱷᱟᱹᱠᱲᱟᱹᱜ ᱫᱟᱯᱟᱞ ᱨᱮᱭ ᱫᱚᱦᱚ ᱟᱠᱟᱫᱮᱭᱟ ᱥᱮ ᱪᱮᱫ ᱞᱮᱠᱟ ᱟᱠᱟᱫᱮᱭᱟ, ᱵᱟᱞᱮ ᱵᱟᱲᱟᱭᱟ ᱱᱚᱣᱟ ᱫᱚ ᱦᱟᱸᱜ᱾ ᱢᱮᱱᱠᱷᱟᱱ ᱟᱞᱮ ᱞᱮ ᱠᱷᱚᱡᱚᱜ ᱠᱟᱱᱟ, ᱥᱚᱨᱢᱤᱞᱟ ᱦᱚᱸᱜᱼᱚᱭ ᱡᱮ ᱢᱮᱱᱮᱫ, "ᱤᱧ ᱫᱚ ᱵᱤᱪᱟᱹᱨ ᱤᱢᱟᱹᱧ ᱯᱮ, ᱤᱧ ᱫᱚ ᱵᱤᱪᱟᱹᱨ ᱤᱢᱟᱹᱧ ᱯᱮ", ᱥᱚᱝᱵᱤᱫᱷᱟᱱ ᱟᱹᱨᱤ ᱛᱮᱦᱚᱧ ᱛᱟᱲᱟᱢᱮᱜᱼᱟ, ᱥᱟᱶᱛᱟ ᱟᱹᱨᱤ ᱛᱮᱦᱚᱧ ᱛᱟᱲᱟᱢᱮᱜᱼᱟ, ᱢᱟᱨᱮ ᱦᱟᱯᱲᱟᱢ ᱠᱚᱣᱟᱜ ᱠᱟᱛᱷᱟᱧ ᱯᱟᱸᱡᱟᱭᱮᱜᱼᱟ, ᱩᱱᱠᱩᱣᱟᱜ ᱰᱟᱦᱟᱨᱤᱧ ᱯᱟᱸᱡᱟᱭᱟ, ᱤᱧᱟᱹᱜ ᱵᱷᱩᱞ ᱵᱟᱹᱱᱩᱜᱼᱟ᱾ ᱡᱩᱫᱤ ᱵᱷᱩᱞ ᱵᱟᱹᱱᱩᱜ ᱠᱷᱟᱱ ᱤᱧᱟᱹᱜ ᱩᱴᱤ ᱩᱴᱤ ᱤᱧ ᱯᱟᱥᱱᱟᱣᱟᱹᱧ ᱯᱮ ᱟᱨ ᱵᱤᱪᱟᱹᱨᱟᱹᱧ ᱯᱮ ᱚᱠᱟᱴᱟᱜ ᱵᱷᱩᱞ ᱠᱟᱱ ᱛᱤᱧᱟᱹ᱾ ᱮᱱᱛᱮ ᱨᱮᱦᱚᱸ ᱥᱟᱱᱛᱟᱲ ᱥᱟᱶᱛᱟ ᱠᱷᱚᱱ ᱫᱚ ᱵᱟᱹᱧ ᱵᱟᱹᱜᱤ ᱫᱟᱲᱮᱭᱟᱜ ᱠᱟᱱᱟ, ᱵᱟᱹᱧ ᱪᱷᱩᱰᱟᱹᱨ ᱫᱟᱲᱮᱭᱟᱜ ᱠᱟᱱᱟ᱾ ᱠᱟᱨᱚᱱ ᱤᱧᱤᱧ ᱦᱤᱱᱫᱩ ᱫᱟᱲᱮᱭᱟᱜ ᱠᱚᱣᱟ, ᱠᱷᱨᱤᱥᱴᱟᱱ ᱫᱟᱲᱮᱭᱟᱜ ᱠᱚᱣᱟᱹᱧ, ᱠᱤᱱᱛᱩ ᱪᱮᱫᱟᱜ ᱵᱟᱹᱧ ᱠᱷᱨᱤᱥᱴᱟᱱᱚᱜ ᱠᱟᱱᱟ, ᱪᱮᱫᱟᱜ ᱵᱟᱹᱧ ᱦᱤᱱᱫᱩᱜ ᱠᱟᱱᱟ? ᱠᱟᱨᱚᱱ ᱢᱟᱨᱮ ᱦᱟᱯᱲᱟᱢ ᱠᱚᱣᱟᱜ ᱠᱟᱛᱷᱟ, ᱢᱮᱱᱫᱚ ᱜᱩᱨᱩ ᱜᱚᱢᱠᱮ ᱠᱚᱣᱟᱜ ᱠᱟᱛᱷᱟᱭ ᱢᱮᱱᱮᱜᱼᱟ᱾ ᱜᱩᱨᱩ ᱜᱚᱢᱠᱮ ᱢᱮᱱ ᱟᱠᱟᱫᱼᱟ, ᱟᱢᱟᱜ ᱥᱟᱶᱛᱟ ᱨᱮ, ᱟᱢᱟᱜ ᱥᱚᱢᱟᱡᱽ ᱨᱮ ᱟᱢ ᱜᱮ ᱡᱚᱛᱚᱱ ᱢᱮ, ᱢᱮᱱᱠᱷᱟᱱ ᱮᱴᱟᱜ ᱥᱟᱶᱛᱟ ᱨᱮᱫᱚ ᱟᱢ ᱛᱷᱟᱹᱭ ᱛᱷᱤᱛᱤ ᱵᱟᱢ ᱧᱟᱢᱟ᱾ ᱚᱱᱠᱟ ᱞᱮᱠᱟ ᱛᱮᱜᱮ ᱡᱩᱫᱤ ᱟᱡ ᱮ ᱠᱷᱨᱤᱥᱴᱟᱱᱚᱜ ᱜᱮᱭᱟ ᱥᱮ ᱦᱤᱱᱫᱩ ᱴᱷᱮᱡ ᱮ ᱡᱟᱶᱟᱭᱚᱜ ᱜᱮᱭᱟ, ᱢᱮᱱᱠᱷᱟᱱ ᱜᱤᱫᱽᱨᱟᱹ ᱫᱚ ᱚᱠᱚᱭᱮ ᱟᱯᱟᱛᱟᱭᱟ? ᱱᱚᱣᱟ ᱟᱹᱰᱤ ᱢᱟᱨᱟᱝ ᱠᱩᱠᱞᱤ ᱠᱟᱱᱟ᱾ ᱟᱫᱚ ᱦᱚᱸᱜᱼᱚ ᱱᱟ ᱠᱚ ᱢᱟᱢᱞᱟ ᱤᱫᱤ ᱠᱟᱛᱮ ᱡᱟᱦᱟᱸ ᱜᱮᱵᱚᱱ ᱫᱟᱞᱮ ᱠᱟᱱ, ᱛᱚᱞᱮ ᱠᱟᱱ ᱟᱨ ᱵᱚᱱ ᱴᱚᱨᱪᱟᱨᱮ ᱠᱟᱱ, ᱡᱟᱦᱟᱸ ᱠᱷᱟᱹᱛᱤᱨ ᱢᱮᱰᱤᱠᱮᱞ ᱨᱤᱯᱳᱨᱴ ᱵᱚᱱ ᱧᱮᱞ ᱟᱠᱟᱫ ᱛᱟᱭᱟ, ᱟᱡ ᱡᱟᱦᱟᱸ ᱵᱷᱤᱰᱤᱭᱳ ᱠᱚᱭ ᱥᱚᱫᱚᱨ ᱟᱠᱟᱫᱼᱟ, ᱨᱟᱜ ᱟᱠᱟᱫᱼᱟᱭ, ᱢᱮᱫ ᱫᱟᱜ ᱮ ᱡᱚᱨᱚ ᱟᱠᱟᱫᱼᱟ, ᱱᱚᱣᱟ ᱫᱤᱥᱚᱢ ᱦᱚᱲ ᱴᱷᱮᱱ ᱵᱚᱱ ᱥᱚᱫᱚᱨ ᱟᱠᱟᱫᱼᱟ᱾ ᱢᱮᱱᱠᱷᱟᱱ ᱟᱫᱚ ᱱᱚᱝᱠᱟᱱᱟᱜ ᱵᱟᱝ ᱦᱩᱭᱩᱜ ᱡᱟᱹᱨᱩᱲ ᱠᱟᱱᱟ᱾ ᱚᱱᱟ ᱠᱷᱟᱹᱛᱤᱨ ᱜᱮ ᱫᱤᱥᱚᱢ ᱡᱟᱠ ᱨᱮ ᱡᱩᱫᱤ ᱟᱵᱚ ᱛᱤᱨᱞᱟᱹ ᱠᱚ ᱡᱩᱫᱤ ᱱᱩᱱᱟᱹᱜ ᱜᱮᱵᱚᱱ ᱱᱟᱦᱟᱪᱟᱨ ᱠᱚᱣᱟ, ᱟᱵᱚ ᱵᱚᱱ ᱢᱮᱱᱟ ᱥᱚᱱᱮᱨ ᱥᱟᱶᱛᱟ ᱠᱟᱱ ᱛᱟᱵᱚᱱᱟ, ᱢᱮᱱᱠᱷᱟᱱ ᱚᱠᱟ ᱞᱮᱠᱟᱨᱮ ᱟᱵᱚᱣᱟᱜ ᱥᱚᱱᱮᱨ ᱥᱟᱶᱛᱟ? ᱡᱟᱦᱟᱸᱭ ᱫᱚ ᱥᱩᱥᱟᱹᱨᱤᱭᱟᱹ ᱜᱮ ᱡᱩᱫᱤ ᱵᱚᱱ ᱥᱤᱵᱚᱲᱤᱭᱟᱹ ᱠᱚᱣᱟ, ᱛᱷᱟᱱᱟ ᱨᱮᱢ ᱪᱟᱞᱟᱜᱼᱟ ᱯᱩᱞᱤᱥ FIR ᱮᱢ ᱞᱟᱹᱜᱤᱫ, ᱡᱟᱦᱟᱸ ᱨᱮ ᱯᱨᱚᱴᱮᱠᱥᱚᱱ ᱮᱢ ᱧᱟᱢᱟ, ᱢᱮᱱᱠᱷᱟᱱ ᱯᱩᱞᱤᱥ ᱜᱮ ᱡᱩᱫᱤ ᱠᱚ ᱥᱤᱵᱚᱲ ᱢᱮᱭᱟ, ᱚᱠᱟ ᱞᱮᱠᱟ ᱛᱷᱟᱱᱟ ᱪᱟᱞᱟᱜ ᱛᱮᱦᱚᱸᱢ ᱵᱚᱛᱚᱨᱚᱜᱼᱟ᱾ ᱚᱱᱠᱟ ᱜᱮ ᱡᱟᱦᱟᱸᱭ ᱥᱩᱥᱟᱹᱨᱤᱭᱟᱹ ᱠᱟᱱᱟ ᱠᱚ, ᱡᱟᱦᱟᱸᱭ ᱢᱟᱹᱡᱷᱤ ᱠᱟᱱᱟᱭ, ᱡᱟᱦᱟᱸᱭ ᱯᱟᱨᱜᱟᱱᱟ ᱠᱟᱱᱟᱭ, ᱩᱱᱤ ᱜᱮ ᱡᱩᱫᱤ ᱚᱱᱠᱟ ᱥᱩᱥᱟᱹᱨ ᱠᱟᱹᱢᱤ ᱨᱮ ᱟᱡ ᱥᱤᱵᱚᱲᱮ ᱠᱟᱹᱢᱤᱭᱟ, ᱚᱠᱟ ᱞᱮᱠᱟᱨᱮ ᱟᱵᱚ ᱢᱟᱹᱡᱷᱤ ᱢᱟᱹᱱ ᱛᱮᱵᱚᱱ ᱥᱟᱨᱦᱟᱣ ᱠᱚᱣᱟ? ᱡᱟᱦᱟᱸᱭ ᱠᱚᱠᱚ ᱫᱟᱲᱦᱤᱜ ᱠᱟᱱ ᱢᱟᱹᱡᱷᱤ ᱢᱟᱹᱱ ᱛᱮ, ᱡᱟᱦᱟᱸᱭ ᱠᱚᱠᱚ ᱫᱟᱲᱦᱤᱜ ᱠᱟᱱ ᱱᱩᱠᱩ ᱯᱟᱨᱜᱟᱱᱟ ᱠᱚ, ᱥᱟᱹᱨᱤᱜᱮ ᱟᱵᱚ ᱞᱟᱡᱟᱜ ᱫᱚᱨᱠᱟᱨ ᱥᱮ ᱟᱵᱚ ᱥᱟᱨᱦᱟᱣ ᱣᱟᱱᱟᱜ ᱵᱚᱱ ᱠᱟᱹᱢᱤ ᱠᱟᱱᱛᱮ ᱱᱚᱝᱠᱟᱱᱟᱜ ᱥᱟᱱᱛᱟᱲ ᱥᱟᱶᱛᱟ ᱨᱮᱱᱟᱜ ᱱᱚᱣᱟ ᱨᱩᱯ ᱠᱟᱱᱟ? ᱛᱟᱦᱚᱞᱮ ᱟᱵᱚ ᱛᱤᱨᱞᱟᱹ ᱡᱟᱱᱟᱢ ᱜᱮ ᱠᱤ ᱵᱮᱠᱟᱨ ᱜᱮᱭᱟ ᱥᱮ ᱛᱤᱨᱞᱟᱹ ᱠᱚᱫᱚ ᱱᱚᱝᱠᱟ ᱜᱮᱵᱚᱱ ᱴᱚᱨᱪᱟᱨ ᱠᱚᱣᱟ? ᱛᱚ ᱱᱚᱣᱟ ᱠᱚ ᱟᱹᱰᱤ ᱜᱟᱱ ᱜᱮ ᱠᱟᱛᱷᱟ ᱢᱮᱱᱟᱜᱼᱟ᱾ ᱛᱚ ᱟᱥᱚᱞ ᱢᱩᱫᱽᱫᱟ ᱱᱚᱣᱟ ᱠᱟᱱᱟ, ᱱᱩᱭ ᱡᱟᱦᱟᱸᱭ ᱥᱚᱨᱢᱤᱞᱟ ᱡᱟᱦᱟᱸ ᱞᱮᱠᱟ ᱵᱷᱟᱵᱮ ᱛᱟᱦᱮᱸ ᱠᱟᱱ, ᱚᱱᱟ ᱞᱮᱠᱟ ᱵᱷᱟᱵᱮ ᱟᱡ ᱮ ᱛᱟᱦᱮᱸ ᱫᱟᱲᱮᱭᱟᱜ ᱢᱟ, ᱟᱭᱟᱜ ᱚᱫᱷᱤᱠᱟᱨ ᱟᱛᱮᱫ, ᱟᱭᱟᱜ ᱡᱟᱦᱟᱸ ᱥᱚᱢᱢᱟᱱ ᱟᱛᱮᱫ, ᱯᱟᱸᱪᱴᱤ ᱦᱚᱲ ᱞᱮᱠᱟ ᱥᱟᱹᱜᱟᱹᱭ ᱥᱚᱢᱯᱚᱨᱠᱚ ᱟᱛᱮᱫ ᱛᱟᱦᱮᱸ ᱫᱟᱲᱮᱭᱟᱜ ᱢᱟ, ᱡᱮᱱᱚ ᱱᱚᱝᱠᱟᱱᱟᱜ ᱴᱚᱨᱪᱟᱨ, ᱫᱟᱞ ᱛᱟᱯᱟᱢ ᱟᱞᱚ ᱦᱩᱭᱩᱜ ᱢᱟ᱾ ᱵᱟᱠᱷᱟᱱ ᱡᱩᱫᱤ ᱫᱟᱞ ᱛᱟᱯᱟᱢ ᱦᱩᱭᱩᱜᱼᱟ, ᱟᱵᱚ ᱥᱮᱨᱣᱟ ᱨᱮᱱ ᱦᱚᱲ ᱴᱷᱮᱡ ᱜᱮ, ᱥᱟᱶᱛᱟ ᱨᱮᱱ ᱦᱚᱲ ᱴᱷᱮᱡ ᱜᱮ ᱱᱩᱭ ᱵᱤᱨᱡᱚᱱ ᱵᱮᱴᱟ ᱡᱟᱦᱟᱸ ᱞᱮᱠᱟᱭ ᱯᱚᱝᱜᱩ ᱟᱠᱟᱱᱟ, ᱥᱟᱱᱛᱟᱲ ᱥᱟᱶᱛᱟ, ᱠᱷᱮᱨᱣᱟᱞ ᱥᱟᱶᱛᱟ ᱚᱱᱠᱟ ᱯᱚᱝᱜᱩᱜᱼᱟ᱾ ᱚᱠᱛᱚ ᱵᱚᱱ ᱛᱟᱺᱜᱤ ᱢᱟ᱾ ᱟᱨ ᱚᱱᱟ ᱯᱚᱝᱜᱩᱜᱼᱟ ᱡᱩᱫᱤ, ᱚᱱᱟ ᱞᱟᱹᱜᱤᱫ ᱫᱟᱭᱵᱷᱟᱨ ᱫᱚ ᱫᱤᱥᱚᱢ ᱦᱚᱲ ᱜᱮ, ᱟᱵᱚ ᱥᱟᱶᱛᱟ ᱨᱮᱱ ᱞᱟᱹᱣᱲᱤᱭᱟᱹ ᱠᱚᱜᱮ᱾ ᱚᱱᱟᱛᱮ ᱥᱟᱱᱛᱟᱲ ᱥᱟᱶᱛᱟ ᱟᱹᱨᱤ ᱯᱚᱝᱜᱩᱜ ᱨᱮ ᱱᱚᱰᱮ ᱟᱵᱚ ᱦᱤᱸᱥ ᱵᱚᱱ ᱧᱟᱢ ᱟᱠᱟᱫᱼᱟ, ᱵᱤᱨᱡᱚᱱ ᱵᱮᱴᱟᱭ ᱯᱚᱝᱜᱩ ᱟᱠᱟᱱᱟ, ᱱᱩᱭ ᱡᱟᱛᱮ ᱱᱟᱯᱟᱭ ᱛᱮ ᱟᱭᱟᱜ ᱚᱫᱷᱤᱠᱟᱨᱮ ᱧᱟᱢ ᱫᱟᱲᱮᱭᱟᱜ ᱢᱟ, ᱯᱤᱛᱨᱤ ᱥᱚᱢᱯᱚᱛᱤ ᱧᱟᱢ ᱫᱟᱲᱮᱭᱟᱜ ᱢᱟ, ᱟᱭᱟᱜ ᱚᱫᱷᱤᱠᱟᱨ ᱛᱮ ᱵᱟᱧᱪᱟᱣ ᱫᱟᱲᱮᱭᱟᱜ ᱢᱟ ᱥᱚᱨᱢᱤᱞᱟ ᱦᱮᱢᱵᱨᱚᱢ ᱦᱟᱸᱥᱫᱟ᱾ ᱱᱚᱣᱟ ᱠᱚ ᱟᱥ ᱟᱨ ᱯᱟᱹᱛᱭᱟᱹᱣ ᱫᱚᱦᱚ ᱠᱟᱛᱮ ᱥᱟᱶᱛᱟ ᱮᱵᱷᱮᱱ ᱱᱚᱝᱠᱟᱱ ᱠᱟᱛᱷᱟᱭ ᱢᱮᱢᱮᱱ ᱠᱟᱱᱟ᱾ ᱱᱚᱣᱟ ᱫᱚ ᱫᱤᱥᱚᱢ ᱦᱚᱲᱟᱜ ᱠᱟᱛᱷᱟ ᱠᱟᱱ ᱛᱟᱵᱚᱱᱟ᱾ ᱛᱚ ᱛᱮᱦᱮᱧ ᱱᱚᱰᱮ ᱮᱥᱴᱤ ᱦᱮᱨᱮᱞ ᱵᱚᱭᱦᱟ ᱵᱚᱱ ᱧᱟᱢ ᱟᱠᱟᱫᱮᱭᱟ, ᱥᱟᱺᱜᱤᱧ ᱫᱤᱥᱚᱢ ᱠᱷᱚᱱ ᱥᱚᱦᱚᱨ ᱥᱮᱴᱮᱨ ᱟᱠᱟᱱᱟ᱾ ᱥᱚᱨᱢᱤᱞᱟ ᱨᱮᱱ ᱟᱨ ᱢᱤᱫ ᱵᱚᱭᱦᱟ ᱨᱩᱯ ᱛᱮ ᱟᱞᱮ ᱠᱚᱞᱮ ᱢᱤᱫ ᱟᱠᱟᱱᱟ᱾ ᱟᱨ ᱫᱤᱥᱚᱢ ᱡᱟᱠ ᱨᱮᱱᱟᱜ ᱡᱟᱦᱟᱸ ᱟᱵᱚᱣᱟᱜ ᱥᱚᱢᱚᱥᱥᱟ, ᱱᱚᱣᱟ ᱠᱚᱨᱮ ᱟᱭᱢᱟ ᱜᱟᱱ ᱡᱟᱭᱜᱟ ᱨᱮ ᱯᱨᱚᱴᱮᱥᱴ ᱟᱠᱟᱫᱼᱟ, ᱥᱟᱶᱛᱟ ᱮᱵᱷᱮᱱ ᱦᱚᱸᱭ ᱫᱟᱬᱟᱱ ᱠᱟᱱᱟ, ᱱᱩᱠᱩ ᱢᱟᱹᱡᱷᱤ ᱱᱟᱭᱠᱮ ᱡᱟᱦᱟᱸᱭ ᱢᱮᱱᱟᱜ ᱠᱚᱣᱟ ᱵᱟᱦᱟ ᱜᱟᱲ ᱨᱮ, ᱱᱩᱠᱩ ᱠᱚ ᱠᱟᱹᱢᱤ ᱠᱟᱱᱟ᱾ ᱚᱱᱟ ᱛᱮᱜᱮ ᱫᱤᱥᱚᱢ ᱦᱚᱲ ᱛᱮ ᱟᱵᱚ ᱱᱩᱭ ᱥᱚᱨᱢᱤᱞᱟ ᱡᱟᱦᱟᱸᱭ ᱥᱚᱢᱵᱚᱫ ᱟᱠᱟᱱ, ᱡᱟᱦᱟᱸᱭ ᱚᱵᱚᱨ ᱟᱠᱟᱱ, ᱡᱩᱫᱤ ᱥᱚᱨᱢᱤᱞᱟ ᱵᱚᱱ ᱚᱣᱟᱨ ᱨᱟᱠᱟᱵᱮᱭᱟ, ᱥᱚᱨᱢᱤᱞᱟ ᱵᱚᱱ ᱚᱨ ᱵᱮᱨᱮᱫᱮᱭᱟ, ᱥᱟᱶᱛᱟ ᱚᱨ ᱵᱮᱨᱮᱫᱚᱜ ᱞᱮᱠᱟᱱᱟᱜ ᱠᱟᱹᱢᱤ ᱠᱟᱱᱟ᱾ ᱠᱟᱨᱚᱱ ᱥᱚᱨᱢᱤᱞᱟ ᱥᱟᱞᱟᱜ ᱡᱟᱦᱟᱸ ᱛᱤᱱᱟᱹᱜ ᱜᱷᱚᱴᱚᱱᱟ ᱜᱷᱚᱴᱟᱣ ᱟᱠᱟᱱ, ᱱᱚᱣᱟ ᱫᱚ ᱥᱟᱶᱛᱟ ᱥᱟᱞᱟᱜ ᱚᱛᱚᱯᱨᱚᱛᱚ ᱵᱷᱟᱵᱮ ᱡᱚᱲᱤᱛᱚ ᱢᱮᱱᱟᱜᱼᱟ᱾ ᱱᱩᱭᱮ ᱱᱮᱭᱟᱭᱮ ᱧᱟᱢ ᱠᱮᱫᱟ, ᱢᱟᱱᱮ ᱥᱟᱶᱛᱟ ᱵᱟᱧᱪᱟᱜᱼᱟ᱾ ᱛᱚ ᱴᱷᱤᱠ ᱜᱮᱭᱟ, ᱛᱮᱦᱮᱧ ᱟᱵᱚ ᱮᱥᱴᱤ ᱦᱮᱨᱮᱞ ᱵᱚᱭᱦᱟ ᱱᱚᱰᱮ ᱢᱮᱱᱟᱭᱟ, ᱱᱩᱭ ᱦᱚᱸ ᱥᱚᱨᱢᱤᱞᱟ ᱤᱫᱤ ᱠᱟᱛᱮ ᱢᱤᱫ ᱵᱟᱨ ᱠᱟᱛᱷᱟ ᱫᱚᱦᱚ ᱵᱚᱱ ᱢᱮᱛᱟᱭᱟ, ᱟᱨ ᱛᱟᱭᱚᱢ ᱫᱟᱨᱟ ᱥᱟᱶᱛᱟ ᱮᱵᱷᱮᱱ ᱨᱚᱲ ᱢᱟ ᱱᱩᱭ ᱢᱟ ᱨᱚᱲ ᱤᱫᱤ ᱛᱟᱵᱚᱱ ᱜᱮᱭᱟ᱾ ᱢᱮᱱᱠᱷᱟᱱ ᱱᱚᱰᱮ ᱮᱥᱴᱤ ᱦᱮᱨᱮᱞ ᱵᱚᱭᱦᱟ ᱢᱮᱱᱟᱭᱟ, ᱱᱩᱭ ᱦᱚᱸ ᱟᱭᱟᱜ ᱫᱟᱢᱟᱱ ᱠᱟᱛᱷᱟᱭ ᱫᱚᱦᱚᱭ ᱛᱟᱵᱚᱱᱟ, ᱡᱟᱦᱟᱸ ᱥᱚᱨᱢᱤᱞᱟᱣᱟᱜ ᱮᱴᱠᱮᱴᱚᱬᱮ ᱤᱫᱤ ᱠᱟᱛᱮ ᱪᱮᱫ ᱞᱮᱠᱟᱱ ᱠᱟᱛᱷᱟ ᱠᱚᱭ ᱫᱚᱦᱚ ᱟᱵᱚᱱᱟ᱾ ᱛᱚ ᱡᱚᱦᱟᱨ ᱜᱮ ᱥᱟᱱᱟᱢ ᱠᱚ᱾ ᱟᱨ ᱟᱹᱞᱤᱧ ᱱᱚᱣᱟ ᱚᱞᱯᱚ ᱴᱟᱭᱤᱢ ᱨᱮ ᱢᱤᱫᱴᱟᱝ ᱠᱟᱛᱷᱟ ᱜᱮᱞᱤᱧ ᱞᱟᱹᱭᱟ, ᱡᱟᱦᱟᱸ ᱛᱤᱱᱟᱹᱜ ᱜᱮ ᱦᱩᱭ ᱟᱠᱟᱱ ᱯᱟᱥᱴ ᱨᱮᱱᱟᱜ, ᱟᱫᱚ ᱚᱱᱟ ᱠᱚᱫᱚ ᱟᱞᱚ ᱦᱩᱭ ᱦᱚᱪᱚᱱᱚᱜ, ᱪᱮᱫᱟᱜ ᱥᱮ ᱱᱚᱣᱟ ᱠᱚᱫᱚ ᱠᱟᱛᱷᱟ ᱞᱟᱹᱭ ᱦᱩᱭᱩᱜ ᱠᱟᱱᱟ ᱥᱩᱫᱷᱩ ᱟᱯᱮ ᱥᱩᱢᱩᱝ ᱫᱚ ᱵᱟᱝ, ᱡᱟᱦᱟᱸ ᱛᱤᱱᱟᱹᱜ ᱜᱮ ᱱᱚᱣᱟ ᱵᱷᱤᱰᱤᱭᱳ ᱯᱮ ᱧᱮᱞᱮᱫ ᱛᱟᱵᱚᱱᱟ, ᱥᱟᱱᱟᱢ ᱫᱤᱥᱚᱢ ᱦᱚᱲ ᱠᱚᱴᱷᱮᱱ ᱜᱮ ᱞᱟᱹᱭ ᱛᱟᱦᱮᱱ ᱠᱟᱱᱟ᱾ ᱪᱮᱫᱟᱜ ᱥᱮ ᱥᱩᱫᱷᱩ ᱢᱤᱫᱴᱟᱝ ᱟᱭᱳ ᱦᱚᱲ ᱜᱮ ᱵᱟᱰᱟᱭᱟ ᱠᱤ ᱢᱤᱫᱴᱟᱝ ᱚᱯᱟᱦᱤᱡ ᱜᱤᱫᱽᱨᱟᱹ ᱪᱮᱫ ᱞᱮᱠᱟᱛᱮ ᱦᱟᱨᱟ ᱵᱩᱨᱩ ᱦᱩᱭᱩᱜᱼᱟ, ᱛᱤᱱᱟᱹᱝ ᱠᱚᱥᱴᱚ, ᱛᱤᱱᱟᱹᱝ ᱢᱩᱥᱠᱤᱞ ᱛᱮ ᱩᱱᱤ ᱡᱚᱢ ᱧᱩ ᱠᱷᱚᱱ ᱟᱨᱟᱢᱵᱷᱚ ᱠᱟᱛᱮ ᱥᱟᱱᱟᱢᱟᱜ ᱢᱮᱱᱴᱮᱱ ᱦᱩᱭᱩᱜᱼᱟ᱾ ᱛᱚ ᱟᱯᱮ ᱯᱮ ᱵᱩᱡᱷᱟᱹᱣ ᱫᱟᱲᱮᱭᱟᱜ ᱠᱟᱱ ᱜᱮᱭᱟ ᱥᱟᱭᱮᱫ᱾ ᱟᱨ ᱞᱟᱹᱭ ᱫᱟᱹᱧ ᱯᱟᱥᱴ ᱨᱮᱱᱟᱜ ᱢᱟ ᱦᱩᱭ ᱪᱟᱵᱟ ᱟᱠᱟᱱ ᱜᱮᱭᱟ, ᱯᱨᱮᱡᱮᱱᱴ ᱨᱮ ᱡᱟᱛᱮ ᱱᱮᱠᱥᱴ ᱴᱟᱭᱤᱢ ᱱᱚᱝᱠᱟᱱᱟᱜ ᱟᱞᱚ ᱦᱩᱭᱩᱜ ᱢᱟ, ᱩᱱᱤ ᱪᱮᱛᱟᱱ ᱨᱮ ᱮᱴᱮᱠ ᱪᱮᱫᱟᱜ, ᱚᱛᱛᱟᱪᱟᱨ ᱪᱮᱫᱟᱜ, ᱟᱭᱢᱟ ᱠᱤᱪᱷᱩ ᱟᱸᱡᱚᱢᱚᱜ ᱠᱟᱱᱟ, ᱧᱮᱞ ᱦᱩᱭ ᱠᱟᱱᱟ, ᱟᱨ ᱜᱚᱢᱠᱮᱭᱟᱜ ᱪᱮᱱᱮᱞ ᱨᱮᱯᱮ ᱧᱮᱞ ᱠᱮᱫ ᱜᱮᱭᱟ᱾ ᱛᱚ ᱱᱚᱝᱠᱟᱱᱟᱜ ᱟᱞᱚ ᱦᱤᱡᱩᱜ ᱢᱟ, ᱟᱨ ᱤᱱᱟᱹᱜᱮ ᱛᱟᱹᱞᱤᱧ ᱢᱩᱪᱟᱹᱫ ᱠᱟᱛᱷᱟ ᱫᱚ ᱪᱮᱫ᱾ ᱴᱷᱤᱠ᱾ ᱟᱵᱚ ᱵᱚᱱ ᱵᱟᱲᱟᱭᱟ, ᱡᱟᱦᱟᱸ ᱚᱲᱟᱜ ᱨᱮ ᱢᱤᱫᱴᱮᱱ ᱜᱷᱤᱨᱱᱤ ᱧᱤᱨ ᱵᱚᱞᱚ ᱞᱮᱱᱠᱷᱟᱱ ᱟᱵᱚ ᱫᱟᱜ ᱵᱚᱱ ᱪᱩᱰᱩᱡ ᱟᱭᱟ, ᱯᱟᱞᱮᱱ ᱦᱟᱲᱟᱢ ᱠᱟᱱᱟᱭ, ᱯᱟᱞᱮᱱ ᱦᱟᱯᱲᱟᱢ ᱠᱟᱱᱟᱭ᱾ ᱢᱤᱫᱴᱮᱱ ᱥᱮᱛᱟᱭ ᱨᱩᱣᱟᱹ ᱞᱮᱱᱠᱷᱟᱱ, ᱢᱤᱫᱴᱮᱱ ᱢᱮᱨᱚᱢᱮ ᱨᱩᱣᱟᱹ ᱞᱮᱱᱠᱷᱟᱱ ᱩᱱᱠᱩ ᱠᱚ ᱴᱨᱤᱴᱢᱮᱱᱴ ᱮᱫ ᱠᱚᱣᱟ᱾ ᱢᱮᱱᱠᱷᱟᱱ ᱡᱚᱞ ᱡᱮᱱᱛᱚ ᱢᱤᱫᱴᱮᱱ ᱢᱟᱹᱱᱢᱤ ᱡᱤᱣᱤ ᱨᱮᱱ ᱦᱚᱲ ᱱᱚᱝᱠᱟᱭ ᱱᱟᱦᱟᱪᱟᱨᱚᱜ ᱠᱟᱱᱟ᱾ ᱱᱚᱣᱟ ᱛᱤᱱᱟᱹᱜ ᱜᱟᱱ ᱫᱩᱠ ᱟᱱᱟᱜ ᱠᱟᱛᱷᱟ ᱠᱟᱱᱟ ᱥᱟᱱᱛᱟᱲ ᱥᱟᱶᱛᱟ ᱞᱟᱹᱜᱤᱫ ᱛᱮ᱾ ᱥᱟᱹᱨᱤ ᱜᱮ ᱠᱤ ᱥᱚᱱᱮᱨ ᱥᱟᱶᱛᱟ? ᱦᱟᱭ ᱨᱮ ᱥᱚᱱᱮᱨ ᱥᱟᱶᱛᱟ! ᱱᱚᱣᱟ ᱜᱚᱨᱚᱵᱽ ᱠᱟᱛᱮᱢ ᱞᱟᱹᱭᱟ ᱪᱮᱠᱟᱛᱮ ᱠᱚᱲᱟᱢ ᱯᱷᱩᱞᱟᱹᱣ ᱠᱟᱛᱮ, ᱤᱧ ᱱᱚᱣᱟ ᱥᱟᱶᱛᱟ ᱨᱮᱱ ᱠᱟᱹᱱᱟᱹᱧ, ᱡᱟᱦᱟᱸ ᱥᱟᱶᱛᱟ ᱨᱮᱫᱚ ᱢᱚᱦᱤᱞᱟ ᱠᱚᱠᱚ ᱱᱟᱦᱟᱪᱟᱨᱚᱜᱼᱟ, ᱢᱚᱦᱤᱞᱟ ᱠᱚᱠᱚ ᱴᱚᱨᱪᱟᱨᱚᱜᱼᱟ? ᱛᱚ ᱡᱟᱭᱦᱳᱠ, ᱱᱚᱰᱮ ᱟᱵᱚᱨᱮᱱ ᱱᱟᱭᱠᱮ ᱵᱟᱵᱟ ᱢᱮᱱᱟᱭᱟ, ᱱᱩᱭ ᱦᱚᱸ ᱵᱟᱨ ᱠᱟᱛᱷᱟᱭ ᱞᱟᱹᱭ ᱟᱵᱚᱱᱟ ᱥᱚᱨᱢᱤᱞᱟᱣᱟᱜ ᱢᱮᱴᱟᱨ ᱤᱫᱤ ᱠᱟᱛᱮ᱾ ᱦᱮᱸ, ᱡᱚᱦᱟᱨ ᱜᱮ ᱫᱤᱥᱚᱢ ᱦᱚᱲ ᱠᱚ᱾ ᱟᱨ ᱛᱮᱦᱮᱧ ᱧᱮᱞᱮᱫ ᱜᱮᱭᱟ ᱵᱚᱱ ᱦᱟᱸᱜ, ᱡᱟᱦᱟᱸ ᱥᱩᱨᱢᱤᱞᱟ ᱡᱮᱵᱷᱟᱵᱮ ᱱᱟᱦᱟᱪᱟᱨ ᱦᱚᱪᱚᱜ ᱠᱟᱱᱟᱭ, ᱛᱚ ᱟᱵᱚᱨᱮᱱ ᱠᱤᱪᱷᱩ ᱥᱟᱱᱛᱟᱲ ᱵᱚᱭᱦᱟ ᱠᱚᱜᱮ ᱱᱚᱝᱠᱟᱱᱟᱜ ᱱᱟᱦᱟᱪᱟᱨ ᱟᱞᱚ ᱦᱩᱭᱩᱜ ᱛᱟᱭ ᱢᱟ᱾ ᱟᱨ ᱡᱟᱦᱟᱸ ᱛᱤᱱᱟᱹᱜ ᱛᱮᱦᱮᱧ ᱫᱤᱥᱚᱢ ᱦᱚᱲ ᱠᱚ ᱢᱮᱱᱟᱜ ᱵᱚᱱᱟ, ᱛᱮᱦᱮᱧ ᱪᱮᱫᱟᱜ ᱛᱷᱤᱨ ᱨᱮ ᱢᱮᱱᱟᱜ ᱵᱚᱱᱟ? ᱛᱮᱦᱮᱧ ᱟᱵᱚᱭᱤᱡ ᱢᱤᱫ ᱥᱟᱱᱛᱟᱲ ᱛᱤᱨᱞᱟᱹ ᱱᱚᱝᱠᱟᱭ ᱱᱟᱦᱟᱪᱟᱨᱚᱜ ᱠᱟᱱᱟ, ᱪᱮᱫᱟᱜ ᱟᱣᱟᱡᱽ ᱵᱟᱵᱚ ᱨᱟᱠᱟᱵ ᱮᱫᱟ? ᱛᱮᱦᱮᱧ ᱥᱟᱱᱛᱟᱲ ᱥᱟᱶᱛᱟ ᱫᱚ ᱚᱠᱚᱭᱟᱜ ᱮᱠᱞᱟ ᱥᱩᱢᱩᱝᱟᱜ ᱫᱚ ᱵᱟᱝ ᱠᱟᱱᱟ᱾ ᱛᱮᱦᱮᱧ ᱫᱤᱥᱚᱢ ᱡᱟᱠᱟᱛ ᱡᱟᱦᱟᱸ ᱛᱤᱱᱟᱹᱜ ᱢᱟᱨᱟᱝ ᱛᱮ ᱥᱟᱱᱛᱟᱲ ᱢᱟᱹᱱᱢᱤ ᱢᱮᱱᱟᱜ ᱵᱚᱱᱟ, ᱩᱱᱟᱹᱜ ᱢᱟᱨᱟᱝ ᱛᱮᱜᱮ ᱥᱟᱱᱛᱟᱲ ᱥᱟᱶᱛᱟ ᱫᱚ ᱟᱴᱮᱫ ᱨᱮ ᱢᱮᱱᱟᱜᱼᱟ᱾ ᱟᱨ ᱡᱟᱦᱟᱸᱭ ᱜᱮ ᱢᱟᱹᱡᱷᱤ ᱦᱩᱭᱩᱜ, ᱱᱟᱭᱠᱮ ᱦᱩᱭᱩᱜ, ᱡᱟᱦᱟᱸᱭ ᱜᱮ ᱥᱩᱥᱟᱹᱨᱤᱭᱟᱹ ᱠᱚ ᱢᱮᱱᱟᱜ ᱵᱚᱱᱟ, ᱫᱮᱞᱟ ᱡᱷᱚᱛᱚ ᱜᱮᱵᱚᱱ ᱜᱚᱲᱚᱜ ᱢᱟ᱾ ᱚᱱᱠᱟᱱᱟᱜ ᱱᱟᱦᱟᱪᱟᱨ ᱟᱡ ᱥᱟᱞᱟᱜ ᱟᱞᱚ ᱦᱩᱭᱩᱜ ᱢᱟ ᱟᱨ ᱵᱤᱪᱟᱹᱨᱮ ᱧᱟᱢ ᱢᱟ᱾ ᱛᱮᱦᱮᱧ ᱯᱨᱟᱭ ᱜᱮ ᱢᱤᱫᱴᱟᱝ ᱵᱷᱤᱰᱤᱭᱳ ᱦᱟᱸᱜ, ᱢᱤᱫᱴᱟᱝ ᱛᱤᱨᱞᱟᱹ ᱦᱚᱯᱚᱱᱮ ᱜᱚᱡ ᱮᱱᱟ, ᱟᱵᱚ ᱵᱚᱱ ᱧᱮᱞ ᱠᱮᱫᱮᱭᱟ, ᱵᱚᱸᱜᱟ ᱛᱟᱞᱟᱭᱮᱱᱟᱭ, ᱥᱳᱞᱳᱢᱤ ᱢᱩᱨᱢᱩ ᱢᱮᱱᱛᱮ᱾ ᱩᱱᱤ ᱢᱟᱭ ᱜᱚᱡ ᱮᱱᱟ, ᱩᱱᱤᱭᱟᱜ ᱱᱮᱭ ᱧᱟᱢ ᱞᱟᱹᱜᱤᱫ ᱡᱷᱚᱛᱚ ᱜᱮ ᱟᱵᱚ ᱡᱟᱥᱴᱤᱥ ᱵᱚᱱ ᱠᱷᱚᱡᱚᱜ ᱠᱟᱱᱟ᱾ ᱢᱮᱱᱠᱷᱟᱱ ᱡᱚᱞ ᱡᱮᱱᱛᱚ ᱢᱤᱫᱴᱟᱝ ᱡᱟᱦᱟᱸ ᱡᱮᱣᱮᱫ ᱨᱮ ᱢᱮᱱᱟᱭᱟ ᱢᱤᱫ ᱥᱟᱱᱛᱟᱲ ᱛᱤᱨᱞᱟᱹ, ᱩᱱᱤ ᱡᱮᱣᱮᱫ ᱨᱮ ᱛᱟᱦᱮᱱ ᱛᱩᱞᱩᱡ ᱜᱚᱡ ᱜᱚᱡ ᱛᱮ ᱵᱟᱧᱪᱟᱜ ᱠᱟᱱᱟ᱾ ᱱᱚᱰᱮ ᱦᱮᱡ ᱠᱟᱛᱮ ᱛᱮᱦᱮᱧ ᱮ ᱨᱟᱜᱮᱫ ᱛᱟᱦᱮᱸᱫ ᱫᱤᱥᱚᱢ ᱡᱟᱦᱮᱨ ᱜᱟᱲ ᱨᱮ, ᱟᱭᱟᱜ ᱡᱟᱸᱜᱟ ᱠᱚ ᱜᱚᱴᱟ ᱠᱚ ᱫᱟᱞ ᱯᱷᱚᱠᱟ ᱟᱠᱟᱫ ᱛᱟᱭᱟ, ᱯᱩᱨᱟᱹ ᱯᱷᱩᱞᱟᱹᱣ ᱟᱠᱟᱱ ᱛᱟᱭᱟ, ᱯᱩᱨᱟᱹ ᱯᱚᱥᱟᱜ ᱟᱠᱟᱱ ᱛᱟᱭᱟ᱾ ᱥᱳᱥᱟᱞ ᱢᱤᱰᱤᱭᱟ ᱨᱮ ᱵᱚᱱ ᱧᱮᱞᱮᱫᱼᱟ, ᱡᱟᱦᱟᱸᱭ ᱵᱟᱧᱪᱟᱣ ᱢᱮᱱᱟᱭᱟ, ᱵᱟᱧᱪᱟᱣ ᱛᱟᱦᱮᱸ ᱠᱟᱛᱮ ᱜᱚᱡ ᱜᱚᱡ ᱛᱮ ᱵᱟᱧᱪᱟᱣ ᱢᱮᱱᱟᱭᱟ, ᱜᱚᱡ ᱜᱚᱡ ᱛᱮ ᱵᱟᱧᱪᱟᱜ ᱠᱟᱱᱟ᱾ ᱟᱨ ᱡᱟᱦᱟᱸᱭ ᱜᱤᱫᱽᱨᱟᱹ ᱛᱮᱦᱮᱧ ᱥᱮᱛᱟ ᱥᱤᱢ ᱥᱩᱠᱨᱤ ᱞᱮᱠᱟ ᱡᱟᱱᱟᱢ ᱠᱟᱛᱮ 10-12 ᱵᱚᱪᱷᱚᱨ ᱦᱩᱭᱩᱜ ᱠᱟᱱ ᱛᱟᱦᱮᱸᱫ, ᱩᱱᱤᱭᱟᱜ ᱪᱮᱫ ᱠᱟᱹᱢᱤ ᱦᱚᱸ ᱵᱟᱝ ᱦᱩᱭ ᱞᱮᱱᱟ, ᱚᱛᱷᱚᱪᱚ ᱥᱮᱛᱟ ᱥᱤᱢ ᱥᱩᱠᱨᱤ ᱞᱮᱠᱟ ᱛᱟᱦᱮᱸ ᱠᱟᱱᱟᱭ ᱟᱵᱚᱣᱟᱜ ᱥᱟᱱᱛᱟᱲ ᱥᱟᱶᱛᱟ ᱨᱮᱜᱮ᱾ ᱛᱮᱦᱮᱧ ᱱᱚᱰᱮ ᱨᱟᱜᱮᱫ ᱛᱟᱦᱮᱸᱫ ᱮ, ᱱᱩᱠᱤᱱ ᱡᱮ ᱱᱩᱠᱤᱱ ᱫᱷᱟᱹᱨᱛᱤ ᱨᱮ ᱡᱟᱱᱟᱢ ᱠᱟᱛᱮ ᱥᱟᱹᱨᱤ ᱠᱤᱱ ᱠᱟᱹᱭ ᱟᱠᱟᱜᱼᱟ? ᱥᱮ ᱱᱩᱭ ᱜᱤᱫᱽᱨᱟᱹ ᱡᱟᱦᱟᱸ ᱡᱟᱱᱟᱢ ᱟᱠᱟᱱᱟ ᱥᱟᱱᱛᱟᱲ ᱥᱟᱶᱛᱟ ᱨᱮ, ᱥᱟᱹᱨᱤ ᱜᱮᱭ ᱠᱟᱹᱭ ᱟᱠᱟᱜᱼᱟ? ᱪᱮᱫᱟᱜ ᱱᱩᱱᱟᱹᱜ ᱫᱩᱠ ᱦᱟᱨᱠᱮᱛ ᱠᱚᱥᱴᱚ ᱨᱮ ᱛᱟᱦᱮᱱ ᱠᱟᱱᱟ ᱠᱤᱱ? ᱫᱮᱞᱟ ᱫᱤᱥᱚᱢ ᱦᱚᱲ ᱠᱚ, ᱫᱮᱞᱟ ᱮᱵᱷᱮᱱᱚᱜ ᱯᱮ᱾ ᱡᱟᱦᱟᱸᱭ ᱦᱚᱲᱮ ᱜᱚᱡ ᱮᱱᱟᱭ, ᱢᱤᱫᱴᱟᱝ ᱥᱟᱱᱛᱟᱲ ᱛᱤᱨᱞᱟᱹ ᱜᱚᱡ ᱮᱱ ᱛᱟᱵᱚᱱᱟᱭ, ᱩᱱᱤ ᱞᱟᱹᱜᱤᱫ ᱫᱚ ᱡᱷᱚᱛᱚ ᱜᱮ ᱡᱟᱥᱴᱤᱥ, ᱡᱟᱥᱴᱤᱥ ᱵᱚᱱ ᱠᱷᱚᱡᱚᱜ ᱠᱟᱱᱟ ᱦᱟᱸᱜ, ᱫᱚᱢᱮ ᱵᱷᱤᱰᱤᱭᱳ ᱵᱚᱱ ᱵᱮᱱᱟᱣᱮᱫᱼᱟ ᱦᱟᱸᱜ᱾ ᱢᱮᱱᱠᱷᱟᱱ ᱱᱩᱜᱼᱩᱭ ᱡᱟᱦᱟᱸᱭ ᱛᱤᱨᱞᱟᱹ ᱛᱮᱦᱮᱧ ᱱᱚᱣᱟ ᱡᱟᱦᱟᱸ ᱵᱟᱨᱭᱟ ᱡᱤᱣᱤ ᱦᱚᱲᱢᱚ ᱛᱮᱦᱮᱧ ᱵᱟᱧᱪᱟᱣ ᱛᱟᱦᱮᱸ ᱠᱟᱛᱮ ᱜᱚᱡ ᱚᱵᱚᱥᱛᱷᱟ ᱨᱮ ᱢᱮᱱᱟᱜᱼᱟ, ᱪᱮᱫᱟᱜ ᱵᱚᱱ ᱡᱟᱹᱯᱤᱫ ᱟᱠᱟᱜᱼᱟ? ᱫᱮᱞᱟ, ᱡᱟᱦᱟᱸᱭ ᱜᱮ ᱡᱩᱫᱤ ᱚᱱᱠᱟᱱᱟᱜ ᱮ ᱚᱡᱟᱭ ᱵᱟᱹᱲᱤᱡ ᱮ ᱠᱟᱹᱢᱤᱭᱮᱫᱼᱟ, ᱫᱮᱞᱟ ᱡᱷᱚᱛᱚ ᱦᱚᱲᱛᱮ ᱡᱟᱦᱟᱸ ᱟᱵᱚᱣᱟᱜ ᱵᱤᱪᱟᱹᱨ ᱥᱤᱥᱴᱮᱢ ᱠᱚ ᱢᱮᱱᱟᱜ ᱛᱟᱵᱚᱱᱟ, ᱯᱩᱲᱥᱤ ᱠᱷᱚᱱᱟᱜ, ᱟᱛᱳ ᱠᱷᱚᱱᱟᱜ, ᱞᱚ ᱢᱚᱦᱚᱞ ᱠᱷᱚᱱᱟᱜ, ᱡᱟᱦᱟᱸ ᱜᱮ ᱵᱤᱪᱟᱹᱨ ᱠᱚ ᱢᱮᱱᱟᱜ ᱛᱟᱵᱚᱱᱟ, ᱵᱤᱪᱟᱹᱨ ᱟᱵᱚᱱ᱾ ᱟᱨ ᱡᱟᱦᱟᱸ ᱜᱮ ᱥᱚᱢᱚᱥᱥᱟ ᱦᱩᱭᱩᱜ ᱠᱟᱱᱟ, ᱚᱱᱟ ᱥᱚᱢᱟᱫᱷᱟᱱ ᱦᱩᱭᱩᱜ ᱢᱟ᱾ ᱟᱨ ᱱᱩᱠᱤᱱ ᱛᱟᱞᱟᱨᱮ ᱡᱟᱦᱟᱸ ᱱᱟᱦᱟᱪᱟᱨ ᱦᱩᱭᱩᱜ ᱠᱟᱱᱟ, ᱚᱱᱠᱟ ᱱᱟᱦᱟᱪᱟᱨ ᱟᱞᱚ ᱦᱩᱭᱩᱜ ᱢᱟ, ᱩᱱᱠᱤᱱ ᱱᱟᱯᱟᱭ ᱛᱮᱠᱤᱱ ᱛᱟᱦᱮᱱ ᱢᱟ ᱥᱟᱶᱛᱟ ᱛᱟᱞᱟᱨᱮ᱾ ᱟᱨ ᱱᱚᱣᱟ ᱜᱮᱞᱤᱧ ᱠᱷᱚᱡᱚᱜᱼᱟ᱾ ᱦᱮᱸ, ᱡᱚᱦᱟᱨ᱾ ᱦᱳᱭ, ᱢᱟ ᱥᱟᱱᱟᱢ ᱫᱤᱥᱚᱢ ᱦᱚᱲ ᱟᱸᱡᱚᱢ ᱥᱟᱸᱜᱮ ᱠᱮᱜᱼᱟ ᱵᱚᱱ ᱡᱟᱦᱟᱸ ᱵᱟᱦᱟ ᱜᱟᱲ ᱨᱮᱱ ᱢᱟᱨᱟᱝ ᱱᱟᱭᱠᱮ ᱵᱟᱵᱟ ᱠᱟᱹᱱᱟᱹᱭ ᱠᱤᱥᱠᱩ ᱜᱚᱢᱠᱮ ᱡᱟᱦᱟᱸ ᱠᱟᱛᱷᱟᱭ ᱟᱹᱲᱛᱤᱭᱟᱫ ᱵᱚᱱᱟ᱾ ᱥᱟᱹᱨᱤᱜᱮ ᱱᱤᱛᱚᱜ ᱵᱚᱱ ᱧᱮᱞᱮᱜᱼᱟ ᱴᱨᱮᱱᱰᱤᱝ ᱨᱮ ᱟᱹᱰᱤ ᱢᱟᱨᱟᱝ ᱱᱤᱭᱩᱡᱽ ᱵᱷᱟᱭᱨᱟᱞᱚᱜ ᱠᱟᱱᱟ, ᱡᱟᱦᱟᱸ ᱫᱚ ᱥᱮᱱᱴᱨᱟᱞ ᱱᱤᱭᱩᱡᱽ ᱞᱮᱠᱟ ᱵᱮᱱᱟᱣ ᱟᱠᱟᱱᱟ, ᱵᱟᱝᱢᱟ ᱞᱚᱵᱚ ᱦᱟᱸᱥᱫᱟ ᱥᱳᱞᱳᱢᱤ, ᱞᱚᱵᱚ ᱦᱟᱸᱥᱫᱟ ᱥᱳᱞᱳᱢᱤ᱾ ᱟᱫᱚ ᱥᱟᱹᱨᱤ ᱠᱟᱛᱷᱟᱭ ᱞᱟᱹᱭ ᱠᱮᱜᱼᱟ, ᱡᱟᱦᱟᱸᱭᱮ ᱜᱚᱡ ᱟᱠᱟᱱᱟ, ᱵᱚᱸᱜᱟ ᱫᱤᱥᱚᱢ ᱨᱮᱭ ᱪᱟᱞᱟᱣ ᱟᱠᱟᱱᱟ, ᱱᱩᱭ ᱞᱟᱹᱜᱤᱫ ᱛᱮᱵᱚᱱ ᱢᱮᱱᱫᱟ ᱱᱮᱭᱟᱭ ᱫᱮᱱ, ᱱᱮᱭᱟᱭ ᱫᱮᱱ᱾ ᱱᱤᱥᱪᱚᱭ ᱱᱮᱭᱟᱭ ᱧᱟᱢ ᱫᱚᱨᱠᱟᱨ, ᱜᱚᱡ ᱟᱠᱟᱱ ᱨᱮᱦᱚᱸᱭ ᱱᱮᱭᱟᱭ ᱧᱟᱢ ᱫᱚᱨᱠᱟᱨ, ᱢᱮᱱᱠᱷᱟᱱ ᱩᱱᱤᱭᱟᱜ ᱡᱤᱣᱤ ᱫᱚ ᱵᱟᱵᱚᱱ ᱨᱩᱣᱟᱹᱲ ᱫᱟᱲᱮᱭᱟᱜᱼᱟ᱾ ᱢᱮᱱᱠᱷᱟᱱ ᱡᱟᱦᱟᱸᱭᱟᱜ ᱡᱤᱣᱤ ᱢᱮᱱᱟᱜ ᱛᱟᱭᱟ, ᱱᱤᱛᱚᱜ ᱦᱚᱸ ᱟᱵᱚᱣᱟᱜ ᱫᱷᱟᱹᱨᱛᱤ ᱫᱷᱩᱲᱤ ᱨᱮ ᱴᱩᱸᱰᱟᱹᱝᱚᱜ ᱠᱟᱱᱟ, ᱱᱩᱭ ᱤᱫᱤ ᱠᱟᱛᱮ ᱫᱚ ᱩᱠᱩᱨ ᱛᱤᱱᱟᱹᱜ ᱵᱷᱤᱰᱤᱭᱳ ᱵᱚᱱ ᱵᱮᱱᱟᱣᱮᱫᱼᱟ? ᱪᱮᱫᱟᱜ ᱞᱚᱵᱚ ᱦᱟᱸᱥᱫᱟᱣᱟᱜ ᱯᱷᱮᱥ ᱵᱷᱮᱞᱩ ᱞᱟᱜᱟᱣ ᱠᱟᱛᱮ ᱵᱷᱤᱰᱤᱭᱳ ᱵᱚᱱ ᱵᱮᱱᱟᱣᱮᱫᱼᱟ? ᱥᱮ ᱥᱳᱞᱳᱢᱤᱭᱟᱜ ᱴᱨᱮᱱᱰᱤᱝ ᱨᱮ ᱵᱟᱝᱢᱟ ᱩᱱᱤ ᱥᱟᱞᱟᱜ ᱥᱟᱹᱜᱟᱹᱭ ᱛᱟᱦᱮᱸ ᱠᱟᱱ ᱛᱟᱭ ᱛᱮ ᱠᱤᱪᱷᱩ ᱜᱟᱱ ᱵᱷᱤᱭᱩᱡᱽ ᱧᱟᱢᱚᱜᱼᱟ, ᱚᱱᱟ ᱧᱩᱛᱩᱢ ᱛᱮ ᱵᱷᱤᱰᱤᱭᱳ ᱵᱚᱱ ᱵᱮᱱᱟᱣᱮᱫᱼᱟ? ᱡᱩᱫᱤ ᱚᱱᱠᱟ ᱵᱷᱤᱰᱤᱭᱳ ᱵᱚᱱ ᱵᱮᱱᱟᱣᱟ, ᱛᱟᱦᱚᱞᱮ ᱚᱱᱟ ᱫᱚ ᱠᱚᱱᱴᱮᱱᱴ ᱞᱟᱹᱜᱤᱫ ᱜᱮ ᱵᱷᱤᱰᱤᱭᱳ ᱦᱩᱭᱩᱜᱼᱟ, ᱚᱱᱟ ᱫᱚ ᱥᱟᱶᱛᱟ ᱞᱟᱹᱜᱤᱫ ᱵᱷᱤᱰᱤᱭᱳ ᱫᱚ ᱵᱟᱠᱚ ᱢᱮᱛᱟᱜᱼᱟ᱾ ᱟᱵᱚ ᱵᱚᱱ ᱢᱮᱱᱮᱫ ᱟᱹᱰᱤ ᱜᱟᱱ, ᱞᱚᱵᱚ ᱨᱮᱱ ᱡᱟᱦᱟᱸᱭ ᱠᱩᱲᱤ ᱜᱤᱫᱽᱨᱟᱹ ᱢᱮᱱᱟᱭ ᱛᱟᱭᱟ, ᱯᱚᱨᱟᱭᱱᱤ ᱦᱟᱸᱥᱫᱟ ᱡᱟᱦᱟᱸᱭ ᱢᱮᱱᱟᱭᱟ, ᱩᱱᱤ ᱫᱚ ᱡᱟᱦᱟᱸ ᱞᱮᱠᱟ ᱜᱮ ᱥᱟᱶᱛᱟ ᱨᱮᱱ ᱦᱚᱲ ᱠᱚ ᱯᱨᱚᱴᱮᱥᱴ ᱮᱜᱼᱟ, ᱡᱮᱦᱮᱛᱩᱭ ᱡᱟᱱᱟᱢ ᱟᱠᱟᱱᱟ, ᱛᱟᱞᱟ ᱫᱚᱨᱭᱟ ᱨᱮ ᱚᱠᱟᱨᱮ ᱵᱚᱱ ᱴᱷᱮᱞᱟᱣ ᱜᱚᱫ ᱠᱟᱭᱟ, ᱩᱱᱤ ᱦᱚᱸ ᱟᱡ ᱞᱮᱠᱟᱛᱮ ᱦᱚᱠ ᱟᱹᱭᱫᱟᱹᱨ ᱵᱚᱱ ᱟᱹᱫᱟᱹᱭᱟᱭ ᱜᱮᱭᱟ᱾ ᱛᱚ ᱩᱱᱤ ᱢᱟ ᱢᱤᱫᱴᱮᱱ ᱠᱩᱲᱤ ᱜᱤᱫᱽᱨᱟᱹ ᱡᱟᱦᱟᱸ ᱞᱮᱠᱟ ᱵᱷᱟᱵᱮ ᱵᱚᱱ ᱧᱮᱞ ᱟᱠᱟᱫᱮᱭᱟ, ᱟᱡ ᱯᱷᱤᱡᱤᱠᱮᱞᱤ ᱵᱷᱟᱜᱮ ᱢᱮᱱᱟᱭᱟ, ᱱᱟᱯᱟᱭ ᱢᱮᱱᱟᱭᱟ, ᱟᱵᱚ ᱵᱚᱱ ᱡᱟᱶᱟᱭ ᱫᱟᱲᱮᱭᱟᱭᱟ, ᱜᱚᱝ ᱫᱟᱲᱮᱭᱟᱭᱟ ᱵᱚᱱ, ᱥᱮ ᱟᱡ ᱞᱮᱠᱟ ᱛᱮᱦᱚᱸ ᱚᱲᱟᱜ ᱫᱩᱣᱟᱹᱨᱮ ᱧᱟᱢ ᱫᱟᱲᱮᱭᱟᱜᱼᱟ, ᱟᱭᱟᱜ ᱯᱷᱤᱭᱩᱪᱟᱨ ᱡᱩᱫᱤ ᱴᱷᱤᱠ ᱴᱷᱟᱠ ᱟᱵᱚ ᱵᱚᱱ ᱯᱨᱚᱴᱮᱠᱥᱚᱱ ᱵᱚᱱ ᱮᱢ ᱫᱟᱲᱮᱭᱟᱭᱟ, ᱩᱱᱤ ᱵᱤᱴᱤ ᱜᱤᱫᱽᱨᱟᱹ ᱟᱡ ᱱᱟᱯᱟᱭ ᱡᱟᱭᱜᱟ ᱨᱮ ᱪᱟᱞᱟᱜᱼᱟ᱾ ᱢᱮᱱᱠᱷᱟᱱ ᱩᱱᱤ ᱤᱫᱤ ᱠᱟᱛᱮ ᱡᱟᱦᱟᱸ ᱛᱤᱱᱟᱹᱜ ᱵᱚᱱ ᱢᱮᱱᱮᱜᱼᱟ, ᱢᱮᱱᱠᱷᱟᱱ ᱱᱩᱭ ᱫᱚ ᱵᱟᱹᱵᱩ ᱜᱤᱫᱽᱨᱟᱹ, ᱱᱩᱭ ᱢᱟ ᱟᱨᱚ ᱯᱨᱚᱛᱤᱵᱚᱱᱫᱷᱤ ᱢᱮᱱᱟᱭᱟ᱾ ᱱᱩᱭ ᱨᱮᱱ ᱟᱯᱟᱛ ᱫᱚᱭ ᱚᱠᱚᱭ ᱠᱟᱱᱟ? ᱚᱠᱚᱭ ᱟᱯᱟᱛᱟᱜ ᱩᱯᱨᱩᱢ ᱟᱛᱮ ᱵᱟᱧᱪᱟᱜᱼᱟ? ᱦᱟᱯᱮᱱ ᱫᱤᱱ ᱚᱠᱟ ᱜᱷᱟᱨᱚᱸᱡᱽ ᱨᱮ, ᱚᱠᱟ ᱚᱲᱟᱜ ᱨᱮ ᱚᱠᱚᱭ ᱢᱮᱱᱛᱮ ᱟᱡ ᱩᱯᱨᱩᱢᱮ ᱧᱟᱢᱟ ᱡᱮ ᱤᱧ ᱵᱟᱵᱟ ᱫᱚᱭ ᱱᱩᱭ ᱠᱟᱱᱟ? ᱟᱫᱚ ᱚᱸᱰᱮᱧ ᱢᱮᱱ ᱠᱮᱫ ᱞᱮᱠᱟ, ᱡᱟᱦᱟᱸ ᱱᱟᱭᱠᱮ ᱵᱟᱵᱟᱭ ᱞᱟᱹᱭ ᱠᱮᱜᱼᱟ ᱡᱮ ᱥᱳᱞᱳᱢᱤ ᱟᱨ ᱞᱚᱵᱚᱣᱟᱜ ᱡᱟᱦᱟᱸ ᱵᱚᱱ ᱵᱮᱱᱟᱣᱮᱜᱼᱟ, ᱩᱱᱤ ᱫᱚ ᱢᱤᱫᱴᱮᱱ ᱴᱨᱮᱱᱰᱤᱝ ᱥᱳᱥᱟᱞ ᱢᱤᱰᱤᱭᱟ ᱨᱮᱱ ᱢᱤᱫᱴᱮᱱ ᱚᱱᱠᱟᱱᱤᱡ ᱦᱚᱲ ᱠᱟᱱᱛᱮᱭ ᱚᱱᱟ ᱵᱷᱤᱭᱩᱡᱽ ᱧᱟᱢ ᱞᱟᱹᱜᱤᱫ ᱥᱮ ᱪᱮᱫ ᱞᱟᱹᱜᱤᱫ? ᱱᱚᱣᱟᱴᱟᱜ ᱥᱚᱨᱢᱤᱞᱟᱣᱟᱜ ᱠᱚᱱᱴᱮᱱᱴ ᱯᱨᱚᱛᱛᱮᱠᱴᱤ ᱤᱭᱩᱴᱤᱭᱩᱵᱟᱨ ᱟᱵᱚ ᱱᱚᱣᱟ ᱥᱟᱵ ᱨᱟᱠᱟᱵ ᱞᱟᱹᱠᱛᱤ ᱠᱟᱱᱟ᱾ ᱟᱨ ᱡᱩᱫᱤ ᱵᱟᱵᱚᱱ ᱥᱟᱵ ᱨᱟᱠᱟᱵᱟ, ᱱᱚᱣᱟ ᱜᱮ ᱢᱮᱱᱚᱜᱼᱟ ᱡᱮ ᱚᱱᱟ ᱫᱚ ᱠᱚᱱᱴᱮᱱᱴ ᱥᱩᱢᱩᱝ ᱜᱮ, ᱠᱟᱹᱣᱰᱤ ᱟᱨᱡᱟᱣ ᱥᱩᱢᱩᱝ ᱜᱮ, ᱢᱮᱱᱠᱷᱟᱱ ᱥᱟᱶᱛᱟ ᱞᱟᱹᱜᱤᱫ ᱫᱚ ᱵᱟᱝ ᱠᱟᱱᱟ᱾ ᱚᱱᱟ ᱠᱷᱟᱹᱛᱤᱨ ᱱᱩᱭ ᱴᱷᱮᱱ ᱫᱚ ᱵᱟᱹᱱᱩᱜᱼᱟ ᱴᱟᱠᱟ ᱯᱚᱭᱥᱟ, ᱵᱟᱹᱱᱩᱜᱼᱟ ᱚᱱᱠᱟᱱᱟᱜ ᱯᱷᱮᱥ ᱵᱷᱮᱞᱩ, ᱢᱮᱱᱠᱷᱟᱱ ᱢᱮᱱᱟᱜ ᱛᱟᱭᱟ ᱫᱩᱞᱟᱹᱲ ᱥᱟᱶᱛᱟ ᱞᱟᱹᱜᱤᱫ, ᱢᱮᱱᱟᱜ ᱛᱟᱭᱟ ᱜᱚᱨᱚᱡᱽ ᱥᱚᱢᱟᱡᱽ ᱞᱟᱹᱜᱤᱫ᱾ ᱚᱱᱟ ᱠᱷᱟᱹᱛᱤᱨ ᱜᱮ ᱵᱟᱭ ᱦᱤᱱᱫᱩ ᱟᱠᱟᱱᱟ, ᱵᱟᱭ ᱠᱷᱨᱤᱥᱴᱟᱱ ᱟᱠᱟᱱᱟ, ᱱᱤᱛᱚᱜ ᱦᱚᱸ ᱢᱮᱱᱟᱭᱟ ᱥᱟᱱᱛᱟᱲ ᱥᱟᱶᱛᱟ ᱨᱮ, ᱵᱚᱸᱜᱟ ᱵᱩᱨᱩ ᱠᱚᱭ ᱫᱤᱥᱟᱹᱭᱮᱫ ᱠᱚᱣᱟ᱾ ᱚᱱᱟ ᱠᱷᱟᱹᱛᱤᱨ ᱫᱮᱫᱟᱞᱟ ᱵᱚᱱ ᱥᱟᱱᱟᱢ ᱵᱚᱭᱦᱟ ᱢᱤᱥᱤ ᱠᱚ, ᱱᱩᱭ ᱤᱫᱤ ᱠᱟᱛᱮᱫ ᱡᱟᱦᱟᱸ ᱛᱤᱱᱟᱹᱜ ᱤᱭᱩᱴᱤᱭᱩᱵ ᱨᱮᱵᱚᱱ ᱠᱟᱹᱢᱤ ᱠᱟᱱ, ᱡᱚᱛᱚ ᱦᱚᱲ ᱠᱟᱛᱷᱟ ᱵᱚᱱ ᱨᱚᱲ ᱢᱟ ᱟᱨ ᱥᱚᱢᱟᱡᱽ ᱨᱮᱱ ᱥᱟᱱᱟᱢ ᱦᱚᱲ ᱵᱚᱱ ᱢᱤᱫᱚᱜ ᱢᱟ ᱱᱚᱝᱠᱟᱱ ᱛᱤᱨᱞᱟᱹ ᱠᱚ ᱡᱟᱦᱟᱸᱭ ᱠᱚ ᱱᱟᱦᱟᱪᱟᱨᱚᱜ ᱠᱟᱱ, ᱴᱚᱨᱪᱟᱨᱚᱜ ᱠᱟᱱ, ᱱᱩᱠᱩ ᱠᱚᱣᱟᱜ ᱯᱨᱚᱴᱮᱥᱴ ᱞᱟᱹᱜᱤᱫ ᱛᱮ᱾ ᱛᱚ ᱛᱮᱦᱮᱧ ᱟᱨ ᱢᱤᱫ ᱤᱭᱩᱴᱤᱭᱩᱵᱟᱨ ᱱᱚᱰᱮ ᱦᱟᱸᱜ ᱥᱮᱴᱮᱨ ᱟᱠᱟᱱ ᱛᱟᱵᱚᱱᱟ, ᱦᱟᱲᱟᱢ ᱦᱮᱨᱮᱞ ᱵᱚᱭᱦᱟ, ᱱᱩᱭ ᱦᱚᱸ ᱵᱟᱨ ᱠᱟᱛᱷᱟ ᱨᱚᱲ ᱞᱟᱹᱜᱤᱫ ᱱᱮᱦᱚᱨᱟᱭᱟ ᱥᱚᱨᱢᱤᱞᱟ ᱤᱫᱤ ᱠᱟᱛᱮ᱾ ᱡᱚᱦᱟᱨ ᱜᱮ ᱥᱟᱱᱟᱢ ᱠᱚ᱾ ᱟᱨ ᱡᱟᱦᱟᱸ ᱞᱮᱠᱟ ᱟᱸᱡᱚᱢ ᱠᱮᱫᱟ ᱵᱚ ᱥᱮ ᱵᱚ ᱧᱮᱞ ᱠᱮᱜᱼᱟ ᱱᱤᱭᱟᱹ ᱞᱟᱦᱟᱨᱮ, ᱱᱟᱭᱠᱮ ᱵᱟᱵᱟ ᱠᱷᱚᱱ ᱮᱛᱚᱦᱚᱵ ᱠᱟᱛᱮ ᱢᱟᱹᱡᱷᱤ ᱵᱟᱵᱟ ᱠᱷᱚᱱ ᱥᱟᱶᱛᱮ ᱨᱟᱢᱞᱟᱞ ᱫᱟ, ᱚᱱᱟ ᱥᱟᱶᱛᱮ ᱮᱥ ᱴᱤ ᱨᱮᱱ ᱜᱚᱢᱠᱮ, ᱥᱟᱱᱟᱢ ᱟᱹᱰᱤ ᱟᱭᱢᱟ ᱞᱮᱠᱟᱱ ᱠᱟᱛᱷᱟ ᱠᱚ ᱞᱟᱹᱭ ᱦᱚᱪᱚ ᱠᱮᱫ ᱛᱟᱵᱚᱱᱟ᱾ ᱡᱟᱦᱟᱸ ᱫᱚ ᱟᱵᱚ ᱵᱚ ᱧᱮᱞ ᱮᱫᱟ ᱨᱤᱭᱮᱞᱤᱴᱤ ᱡᱮ ᱥᱚᱨᱢᱤᱞᱟ ᱫᱤ ᱛᱮᱦᱮᱧ ᱱᱚᱜᱼᱚ ᱱᱚᱝᱠᱟ ᱯᱚᱨᱤᱥᱛᱷᱤᱛᱤ ᱨᱮ ᱡᱟᱦᱟᱸᱭ ᱜᱤᱫᱽᱨᱟᱹ ᱴᱤᱡ ᱢᱮᱱᱟᱭᱟ, ᱤᱱᱟᱹ ᱪᱮᱛᱟᱱ ᱨᱮᱠᱚ ᱨᱚᱲ ᱠᱮᱫᱟ᱾ ᱢᱮᱱᱠᱷᱟᱱ ᱤᱧᱟᱹᱜ ᱞᱟᱹᱭ ᱫᱚ ᱵᱟᱥ ᱱᱤᱭᱟᱹ ᱜᱮ, ᱤᱧ ᱦᱩᱰᱤᱧ ᱢᱟᱪᱷᱟ ᱛᱮᱜᱮᱧ ᱞᱟᱹᱭ ᱠᱟᱱᱟ ᱡᱮ ᱤᱱᱟᱹᱜ ᱫᱤᱱ ᱫᱷᱚᱨᱮ, ᱛᱮᱦᱮᱧ 10ᱴᱤ ᱵᱚᱪᱷᱚᱨ ᱯᱟᱨᱚᱢᱮᱱᱟ, ᱢᱮᱱᱠᱷᱟᱱ ᱡᱟᱦᱟᱸ ᱞᱮᱠᱟ ᱥᱤᱢ ᱥᱮ ᱥᱩᱠᱨᱤ ᱡᱟᱦᱟᱸ ᱞᱮᱠᱟ ᱡᱚᱱᱢᱚ ᱠᱟᱛᱮ ᱢᱮᱱᱟᱜ ᱜᱤᱰᱤ ᱠᱚᱣᱟ, ᱮᱱ ᱨᱮᱦᱚᱸ ᱪᱮᱫ ᱠᱷᱟᱹᱛᱤᱨ ᱛᱮ ᱟᱵᱚᱣᱟᱜ ᱥᱟᱶᱛᱟ ᱥᱚᱢᱟᱡᱽ ᱟᱵᱚ ᱵᱚ ᱞᱟᱹᱭᱟ ᱡᱮ ᱵᱟᱝ ᱟᱹᱰᱤ ᱱᱤᱨᱟᱹᱲᱟ, ᱟᱹᱰᱤ ᱡᱤᱭᱟᱹᱲᱟ, ᱟᱹᱰᱤ ᱵᱷᱟᱹᱜᱤᱭᱟ? ᱵᱟᱝᱢᱟ ᱪᱮᱛᱟ ᱥᱴᱮᱡᱽ ᱪᱮᱛᱟᱱ ᱠᱚᱨᱮ ᱥᱮ ᱡᱟᱦᱟᱸ ᱠᱚᱨᱮ ᱡᱩᱫᱤ ᱵᱚ ᱧᱮᱞᱟ ᱵᱷᱟᱥᱚᱱ, ᱥᱮᱭ ᱞᱮᱵᱮᱞ ᱨᱮᱱᱟᱜ ᱵᱷᱟᱥᱚᱱ ᱪᱟᱞᱟᱜᱼᱟ, ᱢᱟᱱᱮ ᱞᱟᱹᱭ ᱞᱮᱠᱷᱟᱱ ᱮᱠ ᱱᱟᱢᱵᱟᱨ ᱵᱷᱟᱥᱚᱱ᱾ ᱦᱚᱭᱛᱚ ᱯᱟᱞᱮ ᱤᱧᱟᱹᱜ ᱠᱟᱛᱷᱟ ᱟᱸᱡᱚᱢ ᱛᱮ ᱠᱟᱹᱴᱤᱡ ᱠᱷᱟᱨᱟᱯ ᱵᱩᱡᱷᱟᱹᱜ ᱠᱟᱱᱟ, ᱵᱟᱝᱠᱷᱟᱱ ᱨᱤᱭᱮᱞᱤᱴᱤ ᱠᱟᱛᱷᱟ ᱠᱟᱱᱟ᱾ ᱢᱮᱱᱠᱷᱟᱱ ᱛᱮᱦᱮᱧ ᱤᱧᱟᱹᱜ ᱵᱟᱥ ᱱᱤᱭᱟᱹᱴᱟᱜ ᱜᱮ ᱢᱤᱫᱴᱟᱝ ᱜᱮ ᱠᱩᱠᱞᱤ, ᱡᱮ ᱪᱮᱫ ᱠᱷᱟᱹᱛᱤᱨ ᱛᱮ, ᱪᱮᱫ ᱠᱟᱨᱚᱱ ᱛᱮ ᱡᱮ ᱢᱤᱫᱴᱟᱝ ᱵᱩᱠᱟᱹ ᱛᱚᱯᱟ ᱥᱮ ᱱᱚᱣᱟ ᱪᱷᱩᱛ ᱪᱷᱟᱹᱴᱭᱟᱹᱨ ᱡᱟᱦᱟᱸ ᱠᱟᱹᱢᱤ ᱵᱟᱹᱠᱤ ᱢᱮᱱᱟᱜᱼᱟ, ᱪᱮᱫ ᱪᱤᱠᱟᱹ? ᱡᱩᱫᱤ ᱤᱱᱟᱹᱜ ᱜᱮ ᱡᱩᱫᱤ ᱱᱟᱯᱟᱭ ᱵᱚ ᱛᱟᱦᱮᱸ ᱠᱚᱜᱼᱟ, ᱛᱟᱦᱚᱞᱮ ᱛᱮᱦᱮᱧ ᱪᱮᱫᱟᱜ? ᱡᱮᱢᱚᱱ ᱠᱤᱪᱷᱩ ᱠᱷᱚᱱ ᱞᱟᱦᱟᱨᱮ ᱠᱟᱛᱷᱟ ᱨᱟᱠᱟᱵ ᱮᱱᱟ ᱡᱮ ᱵᱟᱝᱟ ᱞᱚᱵᱚ ᱦᱟᱸᱥᱫᱟ ᱥᱮ ᱥᱳᱞᱳᱱᱤ ᱢᱩᱨᱢᱩ, ᱡᱟᱦᱟᱸᱭ ᱵᱚᱸᱜᱟ ᱛᱟᱞᱟᱭᱮᱱᱟ, ᱡᱟᱦᱟᱸᱭ ᱥᱳᱞᱳᱱᱤ ᱢᱩᱨᱢᱩ, ᱩᱱᱤ ᱵᱟᱠᱷᱨᱟ ᱡᱟᱥᱴᱤᱥ ᱫᱚ ᱴᱷᱤᱠ ᱜᱮᱭᱟ, ᱢᱮᱱᱠᱷᱟᱱ ᱛᱮᱦᱮᱧ ᱥᱚᱨᱢᱤᱞᱟ ᱫᱤ ᱱᱤᱝᱠᱟᱹᱱ ᱯᱚᱨᱤᱥᱛᱷᱤᱛᱤ ᱨᱮ ᱧᱮᱧᱮᱞ ᱢᱮᱫ ᱛᱩᱞᱩᱡ, ᱚᱛᱷᱚᱪᱚ ᱡᱷᱚᱛᱚ ᱵᱚ ᱵᱟᱲᱟᱭᱟ, ᱤᱱᱟᱹ ᱯᱚᱨᱮ ᱨᱮᱦᱚᱸ ᱩᱱᱤ ᱪᱮᱫᱟᱜ ᱱᱚᱝᱠᱟ? ᱤᱧᱟᱹᱜ ᱠᱩᱠᱞᱤ ᱫᱚ ᱱᱤᱭᱟᱹ᱾ ᱟᱨ ᱚᱱᱟ ᱠᱷᱚᱱ ᱢᱟᱨᱟᱝ ᱠᱟᱛᱷᱟ ᱫᱚ ᱱᱤᱭᱟᱹᱴᱟᱜ ᱠᱟᱱᱟ ᱡᱮ ᱟᱵᱚᱣᱟᱜ ᱥᱟᱱᱛᱟᱲ ᱥᱚᱢᱟᱡᱽ ᱥᱟᱹᱨᱤᱜᱮ ᱠᱤ ᱤᱱᱟᱹᱜ ᱜᱮ ᱱᱤᱨᱟᱹᱲᱟ ᱥᱮ ᱤᱱᱟᱹᱜ ᱜᱮ ᱡᱤᱭᱟᱹᱲᱟ? ᱡᱟᱦᱟᱸᱭ ᱫᱚ ᱜᱩᱡᱩᱜ ᱜᱩᱡᱩᱜ ᱛᱮ ᱵᱟᱧᱪᱟᱣ ᱟᱛᱮ ᱢᱮᱱᱟᱜ ᱟᱠᱟᱫᱮᱭᱟ, ᱩᱱᱤ ᱫᱚ ᱵᱟᱝ ᱵᱚ ᱜᱚᱲᱚᱣᱟᱭ ᱠᱟᱱᱟ᱾ ᱟᱨ ᱚᱛᱷᱚᱪᱚ ᱡᱩᱫᱤ ᱵᱚᱱ ᱧᱮᱞᱟ ᱮᱴᱟᱜ ᱥᱮᱫ, ᱛᱟᱦᱚᱞᱮ ᱚᱱᱛᱮᱱᱟᱜ ᱫᱚ ᱚᱠᱟᱨᱮ ᱨᱟᱡᱽᱱᱤᱛᱤ ᱥᱮᱫ, ᱚᱠᱟᱨᱮ ᱦᱟᱱᱛᱮ ᱱᱟᱛᱮ, ᱚᱱᱛᱮ ᱫᱚ ᱴᱷᱤᱠ ᱜᱮ ᱟᱵᱚ ᱫᱚᱵᱚ ᱪᱟᱞᱟᱜ ᱠᱟᱱᱟ᱾ ᱛᱟᱦᱚᱞᱮ ᱱᱤᱭᱟᱹ ᱜᱮ ᱠᱤ ᱟᱵᱚᱣᱟᱜ ᱥᱟᱱᱛᱟᱲ ᱥᱚᱢᱟᱡᱽ? ᱢᱟᱥᱮ ᱫᱤᱥᱚᱢ ᱦᱚᱲ ᱟᱯᱮ ᱜᱮ ᱠᱚᱢᱮᱱᱴ ᱛᱟᱵᱚ ᱯᱮ ᱡᱮ ᱵᱟᱝᱟ ᱟᱵᱚᱣᱟᱜ ᱥᱟᱱᱛᱟᱲ ᱥᱚᱢᱟᱡᱽ ᱥᱟᱹᱨᱤ ᱜᱮ ᱠᱤ ᱡᱟᱦᱟᱸᱭ ᱞᱟᱹᱣᱲᱤᱭᱟᱹ ᱠᱚ ᱥᱮ ᱡᱟᱦᱟᱸᱭ ᱥᱩᱥᱟᱹᱨᱤᱭᱟᱹ ᱠᱚᱠᱚ ᱠᱟᱹᱢᱤ ᱠᱟᱱᱟ, ᱱᱩᱠᱩ ᱚᱠᱟ ᱰᱟᱦᱟᱨ ᱛᱮᱠᱚ ᱤᱫᱤᱭᱮᱫ ᱵᱚᱱᱟ? ᱛᱮᱦᱮᱧ ᱡᱩᱫᱤ ᱧᱮᱧᱮᱞ ᱢᱮᱫ ᱛᱩᱞᱩᱡ ᱡᱩᱫᱤ ᱫᱩᱠ ᱥᱮ ᱫᱟᱭᱟ ᱥᱮ ᱦᱟᱢᱫᱟᱨᱫ ᱡᱩᱫᱤ ᱵᱟᱹᱱᱩᱜ ᱛᱟᱵᱚᱣᱟ ᱢᱤᱫᱴᱟᱝ ᱟᱯᱟᱭᱤᱥ ᱢᱤᱫᱴᱟᱝ ᱜᱤᱫᱽᱨᱟᱹ ᱪᱮᱛᱟᱱ ᱨᱮ, ᱛᱟᱦᱚᱞᱮ ᱟᱢ ᱫᱚ ᱚᱠᱟ ᱞᱮᱠᱟᱱ ᱥᱟᱶᱛᱟ ᱥᱩᱥᱟᱹᱨᱤᱭᱟᱹ ᱥᱮ ᱟᱢ ᱫᱚ ᱚᱠᱟ ᱞᱮᱠᱟᱱ ᱥᱟᱶᱛᱟ ᱞᱟᱹᱣᱲᱤᱭᱟᱹ ᱠᱟᱱᱟᱢ? ᱵᱟᱥ, ᱟᱫᱚ ᱤᱧ ᱫᱚ ᱵᱟᱹᱲᱛᱤ ᱵᱟᱹᱧ ᱞᱟᱹᱭᱟ, ᱤᱱᱟᱹᱜ ᱜᱮ᱾ ᱦᱳᱭ, ᱢᱟ ᱟᱵᱚᱨᱮᱱ ᱦᱟᱲᱟᱢ ᱦᱮᱨᱮᱞ ᱵᱚᱭᱦᱟ ᱟᱹᱰᱤ ᱵᱮᱥ ᱠᱟᱛᱷᱟ ᱠᱚᱭ ᱫᱚᱦᱚ ᱠᱮᱫ ᱛᱟᱵᱚᱱᱟ᱾ ᱥᱟᱹᱨᱤᱜᱮ ᱱᱚᱣᱟ ᱠᱚ ᱟᱵᱚᱣᱟᱜ ᱜᱩᱱᱤ ᱵᱷᱟᱹᱵᱤ ᱞᱟᱹᱠᱛᱤ ᱠᱟᱱᱟ᱾ ᱢᱩᱪᱟᱹᱫ ᱨᱮ ᱟᱵᱚᱨᱮᱱ ᱵᱟᱦᱟᱜᱟᱲ ᱨᱮᱱ ᱢᱟᱹᱡᱷᱤ ᱵᱟᱵᱟ, ᱵᱟᱦᱟᱜᱟᱲ ᱨᱮᱱ ᱢᱩᱛᱩᱞ ᱠᱷᱩᱱᱴᱤ ᱥᱚᱨᱢᱤᱞᱟᱣᱟᱜ ᱢᱟᱢᱞᱟ ᱤᱫᱤ ᱠᱟᱛᱮ ᱵᱟᱨ ᱠᱟᱛᱷᱟ ᱨᱚᱲ ᱞᱟᱹᱜᱤᱫ ᱤᱧ ᱱᱮᱦᱚᱨᱟᱭᱟ᱾ ᱦᱮᱸ, ᱥᱟᱱᱟᱢ ᱠᱚᱜᱮ ᱡᱚᱦᱟᱨ ᱟᱨᱚ ᱫᱚᱥᱟᱨ ᱠᱟᱨᱛᱮ᱾ ᱟᱫᱚ ᱟᱹᱞᱤᱧ ᱱᱤᱛᱚᱜ ᱫᱚ ᱱᱚᱣᱟ ᱜᱮᱞᱤᱧ ᱞᱟᱹᱭᱟ, ᱡᱟᱦᱟᱸ ᱟᱛᱳ ᱴᱚᱞᱟ ᱠᱷᱚᱱᱟᱜ ᱢᱟᱹᱡᱷᱤ, ᱯᱨᱚᱛᱛᱮᱠᱴᱤ ᱟᱛᱳ ᱴᱚᱞᱟ ᱨᱮᱜᱮ ᱢᱟᱹᱡᱷᱤ ᱫᱚ ᱢᱮᱱᱟᱜ ᱵᱚᱱᱟ᱾ ᱢᱟᱹᱡᱷᱤ ᱠᱚ ᱮᱠᱪᱩᱭᱮᱞᱤ ᱱᱤᱛᱚᱜ ᱫᱚ ᱡᱟᱦᱟᱸ ᱧᱮᱞᱚᱜ ᱠᱟᱱᱟ ᱢᱮᱫ ᱛᱮ, ᱟᱹᱰᱤ ᱜᱟᱱ ᱵᱚᱱ ᱡᱟᱹᱯᱤᱫ ᱟᱠᱟᱫᱼᱟ᱾ ᱱᱚᱣᱟ ᱫᱚ ᱧᱩ ᱵᱩᱞ ᱡᱟᱹᱯᱤᱫ ᱥᱮ ᱵᱟᱝ ᱫᱚ ᱢᱩᱨᱠᱷᱟᱢᱤ ᱡᱟᱹᱯᱤᱫ ᱥᱮ ᱱᱮᱠᱟᱢᱤ ᱡᱟᱹᱯᱤᱫ ᱵᱟᱝ ᱵᱩᱡᱷᱟᱹᱜ ᱠᱟᱱᱟ᱾ ᱛᱚᱵᱮ ᱠᱟᱹᱴᱤᱡ ᱵᱩᱡᱷᱟᱹᱣ ᱦᱚᱪᱚ ᱠᱚᱢᱟ ᱵᱚ᱾ ᱡᱩᱫᱤ ᱵᱩᱞ ᱠᱟᱛᱮ ᱜᱮᱢ ᱜᱤᱛᱤᱡ ᱠᱚᱜᱼᱟ, ᱧᱩ ᱴᱩᱠᱩᱡ ᱦᱚᱸ ᱥᱩᱨ ᱡᱚᱝᱟᱜ ᱢᱮ, ᱛᱚᱵᱮ ᱱᱟ ᱵᱟᱲᱟᱭ ᱡᱮ ᱱᱩᱭ ᱫᱚ ᱧᱩ ᱠᱟᱛᱮ ᱜᱮ ᱵᱩᱞ ᱠᱟᱛᱮ ᱜᱤᱛᱤᱡ ᱟᱠᱟᱱᱟ᱾ ᱟᱨ ᱵᱟᱝᱠᱷᱟᱱ ᱱᱮᱠᱟᱢᱤ ᱡᱟᱹᱯᱤᱫ ᱫᱚ ᱞᱟᱹᱭ ᱢᱮ, ᱞᱩᱛᱩᱨ ᱠᱚᱨᱮ ᱠᱟᱹᱴᱤᱡ ᱛᱩᱞᱟᱹᱢ ᱢᱩᱞᱟᱹᱢ ᱠᱚ ᱞᱟᱜᱟᱣ ᱦᱚᱪᱚ ᱠᱟᱛᱮ ᱡᱟᱹᱯᱤᱫ ᱢᱮ, ᱮᱸᱰᱮᱠᱷᱟᱱ ᱵᱟᱲᱟᱭ ᱡᱮ ᱱᱩᱭ ᱫᱚ ᱱᱮᱠᱟᱢᱤ ᱡᱟᱹᱯᱤᱫ ᱠᱟᱱᱟ᱾ ᱟᱫᱚ ᱦᱚᱸᱜᱼᱚᱭ ᱡᱮ ᱱᱩᱱᱟᱹᱜ ᱱᱮᱠᱟ, ᱱᱩᱱᱟᱹᱜ ᱵᱩᱞ, ᱥᱟᱹᱨᱤᱜᱮ ᱥᱟᱶᱛᱟ, ᱟᱨᱦᱚᱸ ᱵᱚ ᱞᱟᱹᱭᱟ ᱱᱤᱨᱟᱹᱲ ᱥᱟᱶᱛᱟ, ᱱᱤᱨᱟᱹᱲ ᱥᱟᱶᱛᱟ, ᱠᱚᱲᱟᱢ ᱵᱚ ᱪᱮᱴᱟᱜ ᱛᱟᱵᱚᱱᱟ᱾ ᱞᱟᱡᱟᱣ ᱠᱷᱚᱱᱟᱜ ᱫᱚ, ᱱᱚᱣᱟ ᱠᱷᱚᱱᱟᱜ ᱫᱚ ᱞᱟᱡᱟᱣ ᱨᱮᱭᱟᱜ ᱪᱮᱫ ᱢᱮᱱᱟᱜᱼᱟ? ᱥᱟᱹᱨᱤ ᱠᱷᱚᱡ ᱜᱮ ᱥᱟᱱᱛᱟᱲ ᱥᱟᱶᱛᱟ ᱨᱮ ᱱᱤᱛᱚᱜ ᱟᱵᱚ ᱠᱤ ᱫᱚᱥᱟᱨ ᱠᱟᱨᱛᱮ ᱟᱨᱦᱚᱸ ᱠᱩᱲᱤ ᱜᱤᱫᱽᱨᱟᱹ ᱵᱚ ᱡᱟᱱᱟᱢ ᱠᱚᱣᱟ? ᱮᱱᱟᱝ ᱵᱚ ᱞᱟᱹᱭ ᱞᱮᱫ ᱜᱮᱭᱟ, ᱟᱹᱰᱤ ᱜᱚᱴᱟᱝ ᱚᱠᱚᱭ ᱠᱚᱴᱷᱮᱱ ᱪᱚ, ᱢᱟᱱᱮ ᱟᱹᱰᱤ ᱜᱚᱴᱟᱝ ᱥᱴᱮᱡᱽ ᱨᱤᱧ ᱟᱸᱡᱚᱢ ᱟᱠᱟᱫᱼᱟ ᱫᱚᱨᱥᱚᱠ ᱞᱮᱠᱟᱛᱮ, ᱡᱮ ᱟᱵᱚ ᱫᱚ ᱦᱤᱱᱫᱩ ᱠᱚ ᱠᱷᱚᱱ ᱫᱚ ᱥᱚᱨᱮᱥ ᱜᱮᱭᱟ ᱵᱚ᱾ ᱫᱚᱢᱮᱧ ᱦᱟᱛ ᱠᱷᱟᱹᱞᱤ ᱟᱠᱟᱫ ᱤᱧ ᱦᱚᱸ ᱟᱸᱡᱚᱢ ᱛᱮ᱾ ᱟᱵᱚ ᱫᱚ ᱞᱟᱡ ᱨᱮ ᱛᱟᱦᱮᱱ ᱛᱮ ᱜᱤᱫᱽᱨᱟᱹ ᱵᱟᱵᱚ ᱜᱚᱡ ᱠᱚᱣᱟ᱾ ᱫᱤᱠᱩ ᱫᱚ, ᱦᱤᱱᱫᱩ ᱫᱚ ᱜᱤᱫᱽᱨᱟᱹ ᱠᱚ ᱪᱟᱹᱨᱤᱛ ᱠᱚᱣᱟ, ᱡᱩᱫᱤ ᱠᱩᱲᱤ ᱜᱤᱫᱽᱨᱟᱹ ᱠᱷᱟᱱ ᱞᱟᱡ ᱨᱮᱜᱮ ᱠᱚ ᱜᱚᱡ ᱠᱚᱣᱟ ᱰᱟᱠᱛᱟᱨ ᱚᱲᱟᱜ ᱨᱮ, ᱠᱚᱲᱟ ᱜᱤᱫᱽᱨᱟᱹ ᱠᱷᱟᱱ ᱠᱚ ᱫᱚᱦᱚ ᱠᱚᱣᱟ, ᱟᱨ ᱵᱟᱝᱠᱷᱟᱱ ᱜᱤᱫᱽᱨᱟᱹ ᱟᱹᱣᱨᱤ ᱦᱩᱭᱩᱜ ᱨᱮᱜᱮ ᱪᱟᱵᱟ ᱠᱚᱣᱟ ᱠᱚ, ᱜᱚᱡ ᱠᱚᱣᱟ ᱠᱚ᱾ ᱛᱤᱱᱟᱹᱜ ᱪᱮᱦᱨᱟ᱾ ᱱᱤᱛᱚᱜ ᱚᱱᱟ ᱠᱚ ᱩᱭᱦᱟᱹᱨ ᱵᱷᱟᱵᱽᱱᱟ ᱞᱮᱠᱷᱟᱱ, ᱱᱤᱛᱚᱜ ᱥᱟᱱᱛᱟᱲ ᱞᱟᱹᱭᱛᱮ ᱞᱟᱡᱟᱣ ᱵᱩᱡᱷᱟᱹᱜ ᱠᱟᱱᱟ᱾ ᱥᱚᱨᱮᱥ ᱵᱚ ᱞᱟᱹᱭᱚᱜᱼᱟ, ᱢᱮᱱᱠᱷᱟᱱ ᱱᱩᱭ ᱢᱤᱫᱴᱮᱱ ᱠᱩᱲᱤ ᱜᱤᱫᱽᱨᱟᱹ, ᱱᱩᱭ ᱛᱚ ᱥᱟᱶᱛᱟ ᱨᱤᱱᱤᱡ ᱠᱟᱱᱟᱭ᱾ ᱛᱟᱦᱞᱮ ᱜᱟᱯᱟ ᱠᱤ ᱟᱵᱚ ᱠᱩᱲᱤ ᱜᱤᱫᱽᱨᱟᱹ ᱵᱟᱵᱚ ᱡᱟᱱᱟᱢ ᱠᱚᱣᱟ? ᱥᱮ ᱠᱩᱲᱤ ᱜᱤᱫᱽᱨᱟᱹ ᱡᱟᱱᱟᱢ ᱜᱮ ᱛᱟᱠᱚ ᱵᱤᱨᱛᱷᱟᱹ? ᱛᱟᱦᱞᱮ ᱟᱞᱚ ᱜᱮᱥᱮ ᱵᱚ ᱡᱟᱱᱟᱢ ᱠᱚᱣᱟ, ᱮᱠᱷᱮᱱ ᱠᱚᱲᱟ ᱢᱚᱛᱚ ᱵᱚ ᱡᱟᱱᱟᱢ ᱠᱟᱠᱚᱣᱟ᱾ ᱠᱩᱲᱤ ᱜᱤᱫᱽᱨᱟᱹ ᱡᱩᱫᱤ ᱡᱟᱥᱴᱤᱥ ᱵᱟᱵᱚ ᱮᱢ ᱫᱟᱲᱮᱭᱟᱠᱚᱣᱟ, ᱵᱤᱪᱟᱹᱨ ᱵᱟᱵᱚ ᱮᱢ ᱫᱟᱲᱮᱭᱟᱠᱚᱣᱟ, ᱪᱮᱫᱟᱜ ᱵᱚ ᱡᱟᱱᱟᱢ ᱠᱚᱣᱟ? ᱩᱱᱤ ᱡᱟᱱᱟᱢ ᱞᱮᱱᱠᱷᱟᱱ ᱜᱮᱛᱚ ᱮᱴᱟᱜ ᱚᱲᱟᱜ ᱮᱢ ᱦᱩᱭᱩᱜᱼᱟ, ᱩᱱᱤᱭᱟᱜ ᱵᱟᱯᱞᱟ ᱢᱮᱱᱟᱜᱼᱟ, ᱤᱭᱟᱹ ᱢᱮᱱᱟᱜᱼᱟ, ᱟᱹᱰᱤ ᱠᱤᱪᱷᱩ ᱢᱮᱱᱟᱜᱼᱟ, ᱠᱟᱹᱢᱤ ᱦᱚᱨᱟ ᱛᱟᱦᱮᱱ ᱛᱟᱭᱟ᱾ ᱪᱮᱫᱟᱜ ᱵᱚ ᱡᱟᱱᱟᱢ ᱠᱚᱣᱟ? ᱟᱨ ᱢᱟᱹᱡᱷᱤ ᱠᱚᱣᱟᱜ ᱮᱠᱫᱚᱢ ᱫᱟᱭᱤᱛᱛᱚ ᱱᱚᱝᱠᱟ ᱠᱟᱱᱟ, ᱡᱮ ᱦᱤᱞᱳᱜ ᱵᱟᱯᱞᱟ ᱦᱤᱞᱳᱜ ᱫᱚ ᱜᱩᱰᱜᱩᱰᱟᱹᱜ ᱟᱠᱚ ᱢᱟᱹᱡᱷᱤ, ᱵᱟᱨ ᱯᱟᱦᱴᱟ ᱢᱟᱹᱡᱷᱤ ᱥᱟᱶᱛᱮ ᱦᱚᱯᱚᱱ ᱠᱚ, ᱢᱟᱱᱮ ᱩᱱ ᱫᱚ ᱡᱚᱢ ᱞᱩᱯᱷᱟᱹᱜᱚᱜᱼᱟ ᱠᱚ ᱥᱮ, ᱡᱚᱢᱟᱜ ᱧᱟᱢᱚᱜᱼᱟ᱾ ᱱᱚᱝᱠᱟᱱ ᱥᱟᱶᱛᱟ ᱥᱟᱹᱨᱤᱜᱮ ᱟᱹᱰᱤ ᱜᱚᱨᱚᱡᱽ ᱵᱩᱡᱷᱟᱹᱜ ᱠᱟᱱᱟ, ᱢᱟᱱᱮ ᱟᱹᱰᱤ ᱠᱚᱲᱟᱢ ᱫᱟᱹᱨᱭᱟᱹ ᱜᱮ ᱵᱩᱡᱷᱟᱹᱜ ᱠᱟᱱᱟ᱾ ᱵᱟᱯᱞᱟᱜ ᱦᱤᱞᱳᱜ ᱫᱚ ᱡᱚᱢ ᱞᱩᱯᱷᱟᱹᱜ ᱧᱟᱢᱚᱜ ᱛᱮ ᱮᱠᱫᱚᱢ ᱨᱟᱹᱥᱠᱟᱹ ᱛᱮ ᱜᱩᱰᱜᱩᱰᱟᱜ ᱟᱠᱚ ᱢᱟᱹᱡᱷᱤ ᱥᱟᱶᱛᱮ ᱢᱟᱹᱡᱷᱤ ᱦᱚᱯᱚᱱ ᱠᱚ᱾ ᱟᱨ ᱡᱮ ᱦᱤᱞᱳᱜ ᱱᱚᱝᱠᱟᱱᱟᱜ ᱟᱹᱠᱤᱱᱟᱜ ᱥᱚᱝᱥᱟᱨ ᱨᱮ ᱡᱟᱦᱟᱸᱭ ᱠᱩᱲᱤ ᱜᱤᱫᱽᱨᱟᱹ ᱠᱚᱲᱟ ᱜᱤᱫᱽᱨᱟᱹ ᱵᱚ ᱡᱟᱶᱟᱭᱮᱫ ᱠᱤᱱᱟ, ᱩᱱᱠᱤᱱᱟᱜ ᱥᱚᱝᱥᱟᱨ ᱨᱮ ᱡᱮ ᱦᱤᱞᱳᱜ ᱥᱮᱸᱜᱮᱞ ᱫᱷᱚᱨᱟᱜ, ᱚᱱᱟ ᱵᱤᱪᱟᱹᱨ ᱦᱤᱞᱳᱜ ᱫᱚ ᱠᱳᱨᱴ ᱠᱟᱪᱷᱟᱹᱨᱤ᱾ ᱪᱮᱫᱟᱜ ᱮᱢ ᱡᱚᱢ ᱞᱮᱫᱼᱟ ᱱᱟ? ᱵᱟᱢ ᱯᱚᱦᱟᱣ ᱫᱟᱲᱮᱭᱟᱜ ᱠᱟᱱ, ᱵᱟᱢ ᱵᱤᱪᱟᱹᱨ ᱫᱟᱲᱮᱭᱟᱜ ᱠᱟᱱ, ᱪᱮᱫᱟᱜ ᱮᱢ ᱡᱚᱢ ᱞᱮᱫᱼᱟ? ᱚᱱᱟ ᱠᱚ ᱩᱭᱦᱟᱹᱨ ᱛᱟᱵᱚᱱ ᱯᱮ, ᱟᱨ ᱵᱟᱝᱠᱷᱟᱱ ᱞᱟᱹᱠᱛᱤ ᱵᱟᱹᱱᱩᱜᱼᱟ ᱥᱟᱱᱛᱟᱲ ᱥᱟᱶᱛᱟ ᱫᱚᱦᱚ ᱨᱮᱭᱟᱜ᱾ ᱨᱟᱡᱽᱟᱹᱨᱤ ᱜᱮ ᱡᱩᱫᱤ ᱛᱮᱦᱮᱧ ᱥᱟᱶᱛᱟ ᱵᱚ ᱤᱫᱤ ᱟᱠᱟᱫ ᱛᱚ ᱨᱟᱡᱽᱟᱹᱨᱤ ᱨᱮ, ᱨᱟᱡᱽᱟᱹᱨᱤ ᱜᱮ ᱡᱩᱫᱤ ᱩᱱᱟᱹᱜ ᱞᱟᱹᱠᱛᱤ ᱛᱟᱵᱚᱱᱟ, ᱥᱟᱶᱛᱟ ᱫᱚᱦᱚ ᱨᱮᱭᱟᱜ ᱞᱟᱹᱠᱛᱤ ᱵᱟᱹᱱᱩᱜᱼᱟ᱾ ᱢᱟᱹᱡᱷᱤ ᱠᱚ ᱡᱚᱛᱚ ᱠᱚ ᱪᱟᱯᱟ ᱜᱤᱰᱤ ᱠᱟᱠᱚ ᱢᱟ᱾ ᱪᱮᱫ ᱦᱩᱭᱩᱜᱼᱟ? ᱪᱤᱞᱤ ᱠᱟᱱᱟ ᱠᱚ ᱢᱟᱹᱡᱷᱤ ᱜᱚᱰᱮᱛ? ᱦᱮᱸ? ᱵᱟᱫ ᱠᱟᱜ ᱢᱟᱵᱚ᱾ ᱡᱚᱛᱚ ᱪᱚᱞᱚ ᱵᱚᱱ ᱠᱳᱨᱴ ᱠᱟᱪᱷᱟᱹᱨᱤ᱾ ᱟᱨ ᱚᱠᱚᱭ ᱠᱚ ᱚᱠᱟ ᱞᱮᱠᱟ ᱫᱟᱲᱮ ᱛᱟᱦᱮᱱ ᱛᱟᱵᱚᱱ, ᱚᱱᱠᱟ ᱵᱚ ᱦᱩᱴᱩᱡᱟ᱾ ᱫᱟᱲᱮ ᱛᱚ ᱚᱢᱚᱱ ᱠᱟᱜ ᱵᱚᱱᱟ ᱥᱮ᱾ ᱫᱚᱢᱮ ᱵᱚ ᱰᱤᱜᱽᱨᱤ ᱠᱟᱜᱼᱟ, ᱫᱚᱢᱮ ᱵᱚ ᱚᱞᱚᱜ ᱯᱟᱲᱦᱟᱣ ᱠᱟᱱᱟ᱾ ᱚᱲᱟᱜ ᱞᱟᱹᱭᱚᱜ ᱠᱟᱱᱟ ᱵᱚ, "আমরা আদিবাসী, আমাদের ফিফথ শিডিউল আছে, সিক্সথ শিডিউল আছে।" ᱛᱤᱱᱟᱹᱜ ᱮᱢ ᱢᱟᱱᱟᱣᱮᱫᱼᱟ? ᱟᱹᱫᱤᱵᱟᱹᱥᱤᱢ ᱞᱟᱹᱭᱚᱜ ᱠᱟᱱᱟ, ᱥᱟᱱᱛᱟᱲᱮᱢ ᱞᱟᱹᱭᱚᱜ ᱠᱟᱱᱟ, ᱛᱤᱱᱟᱹᱜ ᱮᱢ ᱢᱟᱱᱟᱣᱮᱫᱼᱟ? ᱠᱚᱭᱚᱜ ᱠᱟᱜ ᱢᱚᱱᱛᱮ᱾ ᱴᱷᱤᱠ ᱜᱮᱭᱟ, ᱱᱚᱣᱟ ᱠᱚ ᱞᱟᱹᱭ ᱠᱟᱛᱮ ᱜᱮ ᱤᱧ ᱫᱩᱧ ᱪᱟᱵᱟ ᱠᱮᱜᱼᱟ᱾ ᱫᱤᱛᱤᱭᱚ ᱵᱟᱨ ᱱᱚᱜᱼᱚᱭ ᱛᱮᱦᱮᱧ ᱥᱩᱨᱢᱤᱞᱟ ᱢᱟᱹᱭᱮ ᱨᱟᱜ ᱠᱮᱜᱼᱟᱭ ᱵᱟᱦᱟᱜᱟᱲ ᱨᱮ, ᱵᱟᱦᱟᱜᱟᱲ ᱠᱷᱚᱱᱟᱜ ᱱᱤᱭᱟᱹ ᱜᱮᱞᱮ ᱟᱥᱚᱜᱼᱟ, ᱛᱮᱦᱮᱧ ᱨᱩᱣᱟᱹᱲ ᱪᱟᱞᱟᱣ ᱠᱟᱛᱮ ᱩᱱᱤ ᱡᱟᱛᱮ ᱢᱟᱹᱱᱢᱤ ᱞᱮᱠᱟᱛᱮ ᱟᱭᱟᱜ ᱚᱲᱟᱜ ᱫᱩᱣᱟᱹᱨ ᱨᱮ ᱡᱟᱦᱟᱸ ᱨᱮᱜᱮ ᱛᱟᱦᱮᱱ, ᱟᱭᱟᱜ ᱚᱲᱟᱜ ᱫᱩᱣᱟᱹᱨ ᱨᱮ, ᱵᱷᱟᱲᱟ ᱚᱲᱟᱜ ᱨᱮ ᱛᱟᱦᱮᱱ ᱥᱮ ᱡᱟᱦᱟᱸ ᱟᱹᱛᱩ ᱫᱤᱥᱚᱢ ᱨᱮᱜᱮ ᱛᱟᱦᱮᱱ, ᱚᱸᱰᱮ ᱢᱟᱹᱡᱷᱤ ᱜᱚᱰᱮᱛ ᱱᱟᱭᱠᱮ ᱥᱟᱶᱛᱮ ᱚᱸᱰᱮᱱ ᱠᱚ ᱟᱹᱛᱩ ᱦᱚᱲ ᱠᱚ ᱱᱟᱯᱟᱭ ᱛᱮ ᱫᱚᱦᱚᱭᱮ ᱯᱮ᱾ ᱥᱟᱶᱛᱟᱭ ᱠᱩᱥᱤᱭᱟᱜ ᱛᱮ ᱛᱮᱦᱮᱧ ᱦᱟᱹᱵᱤᱡ ᱩᱱᱟᱹᱜ ᱴᱚᱨᱪᱟᱨᱤᱝ ᱠᱟᱛᱮ ᱨᱮᱦᱚᱸ ᱥᱟᱶᱛᱟ ᱛᱟᱞᱟ ᱨᱮᱜᱮ ᱢᱮᱱᱟᱭᱟ, ᱮᱴᱟᱜ ᱫᱷᱚᱨᱢᱚ ᱫᱤᱠ ᱛᱮ ᱵᱟᱭ ᱪᱟᱞᱟᱣ ᱟᱠᱟᱱᱟ᱾ ᱢᱚᱱᱩᱥᱚᱛᱛᱚ ᱡᱩᱫᱤ ᱵᱟᱝ ᱛᱟᱦᱮᱱ ᱛᱟᱯᱮ, ᱟᱞᱚᱯᱮ ᱨᱚᱯᱚᱲᱟ ᱩᱱᱤ ᱥᱟᱞᱟᱜ, ᱢᱮᱱᱠᱷᱟᱱ ᱟᱞᱚᱯᱮ ᱫᱟᱞ ᱛᱚᱞᱮᱭᱟ, ᱩᱱᱤ ᱚᱲᱟᱜ ᱟᱞᱚᱯᱮ ᱪᱟᱞᱟᱜᱼᱟ, ᱟᱞᱚᱯᱮ ᱮᱢᱟᱭᱟ, ᱢᱮᱱᱠᱷᱟᱱ ᱩᱱᱤ ᱪᱮᱛᱟᱱ ᱨᱮ ᱛᱤ ᱟᱞᱚᱯᱮ ᱜᱷᱟᱞᱟᱣᱟ, ᱞᱟᱹᱠᱛᱤ ᱵᱟᱹᱱᱩᱜᱼᱟ᱾ ᱡᱟᱦᱟᱸᱭ ᱵᱟᱹᱧ ᱠᱩᱥᱤᱭᱟᱭᱟ, ᱩᱱᱤᱭᱟᱜ ᱪᱮᱫᱟᱜ ᱤᱧ ᱵᱟᱹᱲᱤᱡᱟ? ᱵᱟᱝ ᱜᱮᱥᱮᱧ ᱮᱢᱟ ᱠᱮᱫᱮ, ᱵᱟᱹᱲᱤᱡ ᱛᱮ ᱪᱮᱫᱟᱜ ᱤᱧ ᱪᱟᱞᱟᱜᱼᱟ? ᱟᱥᱟᱭᱮᱫ ᱟᱹᱧ ᱱᱚᱣᱟ ᱠᱚ ᱟᱸᱡᱚᱢ ᱠᱟᱛᱮ ᱵᱟᱦᱟᱜᱟᱲ ᱠᱷᱚᱱᱟᱜ ᱱᱚᱣᱟ ᱴᱩᱠᱩ ᱜᱮ, ᱵᱟᱦᱟᱜᱟᱲ ᱨᱤᱱᱤᱡ ᱢᱟᱹᱡᱷᱤ ᱵᱟᱵᱟ ᱦᱩᱭ ᱠᱟᱛᱮ ᱱᱤᱭᱟᱹ ᱴᱩᱠᱩ ᱜᱤᱧ ᱞᱟᱹᱭᱟ, ᱡᱩᱫᱤ ᱫᱤᱥᱚᱢ ᱦᱚᱲ ᱯᱮ ᱟᱸᱡᱚᱢᱮᱜᱼᱟ, ᱟᱯᱮᱭᱟᱜ ᱨᱟᱭ ᱮᱢ ᱛᱟᱵᱚᱱ ᱯᱮ, ᱡᱟᱛᱮ ᱱᱩᱭ ᱥᱩᱨᱢᱤᱞᱟ ᱢᱟᱹᱭ ᱵᱤᱪᱟᱹᱨᱮ ᱧᱟᱢ ᱢᱟ ᱟᱨ ᱟᱭᱟᱜ ᱡᱟᱭᱜᱟ ᱨᱮ ᱥᱛᱷᱟᱵᱚᱨ ᱥᱟᱺᱦᱤᱡ ᱢᱟᱹᱱᱢᱤ ᱞᱮᱠᱟᱛᱮ ᱛᱟᱦᱮᱸ ᱫᱟᱲᱮᱭᱟᱜ ᱢᱟ᱾ ᱟᱨ ᱡᱟᱦᱟᱸ ᱡᱟᱶᱟᱭ ᱯᱟᱦᱴᱟ ᱨᱮᱭᱟᱜ ᱡᱟᱦᱟᱸ ᱥᱚᱢᱯᱚᱛᱤ ᱠᱚ ᱡᱩᱫᱤ ᱧᱟᱢᱚᱜ ᱞᱮᱠᱟᱱᱟᱜ ᱛᱟᱭ, ᱚᱱᱟ ᱫᱚ ᱚᱸᱰᱮᱱ ᱥᱩᱨ ᱥᱩᱯᱩᱨ ᱨᱮᱱ ᱡᱟᱦᱟᱸᱭ ᱢᱟᱹᱡᱷᱤ ᱠᱚ ᱢᱮᱱᱟᱜ ᱠᱚᱣᱟ, ᱜᱟᱛᱮ ᱜᱟᱶᱛᱟ ᱥᱚᱝᱜᱚᱴᱷᱚᱱ ᱠᱚ ᱢᱮᱱᱟᱜ ᱠᱚᱣᱟ᱾ ᱟᱨᱦᱚᱸ ᱞᱟᱡᱟᱣ ᱨᱮᱭᱟᱜ ᱠᱟᱛᱷᱟ, ᱢᱟᱱᱮ ᱟᱹᱞᱤᱧ ᱜᱮᱞᱤᱧ ᱞᱟᱡᱟᱜ ᱠᱟᱱᱟ, ᱟᱯᱮ ᱫᱚ ᱞᱟᱡᱟᱜ ᱟᱯᱮ ᱥᱮ ᱵᱟᱝᱟ? ᱟᱵᱚ ᱞᱟᱹᱭᱟᱵᱚ, ᱥᱮᱬᱟ ᱥᱮᱬᱟ ᱥᱴᱮᱡᱽ ᱠᱚᱨᱮ ᱵᱚ ᱞᱟᱹᱭᱟ, ᱟᱞᱮ ᱫᱚ 56, 57, 58 ᱜᱚᱴᱤ ᱥᱚᱝᱜᱚᱴᱷᱚᱱ, ᱟᱢᱨᱟ ᱞᱚᱲᱪᱷᱤ, ᱞᱚᱲᱵᱚ, ᱞᱚᱲᱪᱷᱤ, ᱞᱚᱲᱵᱚ᱾ ᱵᱟᱯᱮ ᱧᱮᱞ ᱧᱟᱢᱮᱫᱼᱟ ᱦᱮᱝᱞᱟ? ᱱᱩᱭ ᱫᱚ ᱚᱠᱟ ᱨᱤᱱᱤᱡ ᱠᱟᱱᱟᱭ? ᱨᱟᱡᱽᱟᱹᱨᱤ ᱥᱮᱴᱮᱨᱚᱜ ᱠᱟᱱᱟ, ᱱᱩᱭ ᱯᱷᱩᱴᱵᱚᱞ ᱞᱮᱠᱟ ᱯᱮ ᱛᱷᱤᱭᱟᱹᱭᱟ ᱦᱟᱸᱜ, ᱵᱟᱝ? ᱦᱮᱸ? ᱱᱤᱛᱚᱜ ᱫᱚ ᱦᱟᱸᱜ ᱦᱟᱹᱱᱤ ᱱᱟᱹᱭ ᱴᱷᱮᱱ, ᱪᱷᱟᱹᱛᱤᱠ ᱢᱟᱹᱛᱤᱠ ᱴᱷᱮᱱ ᱯᱮ ᱵᱮᱵᱚᱦᱟᱨ ᱦᱚᱪᱚᱭᱟ, ᱫᱤᱭᱮ ᱟᱫᱚ ᱦᱟᱸᱜ ᱯᱮ ᱞᱟᱹᱭᱟ, ᱟᱢᱟᱫᱮᱨ ᱟᱹᱫᱤᱵᱟᱹᱥᱤᱫᱮᱨ ᱩᱯᱚᱨᱮ ᱦᱟᱢᱞᱟ, ᱢᱚᱦᱤᱞᱟᱫᱮᱨ ᱩᱯᱚᱨᱮ ᱦᱟᱢᱞᱟ, ᱡᱷᱟᱱᱰᱟ, ᱵᱟᱝ? ᱡᱚᱛᱚᱣᱟᱜ ᱧᱮᱞ ᱧᱟᱢᱚᱜ ᱠᱟᱱ ᱛᱟᱯᱮᱭᱟ ᱵᱷᱟᱹᱭ᱾ ᱟᱫᱚ ᱟᱞᱚᱯᱮ ᱱᱮᱠᱟᱢᱤᱭᱟ᱾ ᱡᱟᱱᱣᱟᱨ ᱫᱚ ᱵᱤᱨ ᱠᱚᱨᱮ ᱠᱚ ᱛᱟᱦᱮᱱᱟ, ᱟᱹᱛᱩ ᱫᱤᱥᱚᱢ ᱨᱮᱫᱚ ᱵᱟᱝᱟ᱾ ᱢᱟᱹᱱᱢᱤ ᱞᱮᱠᱟ ᱠᱟᱹᱴᱤᱡ ᱵᱮᱵᱚᱦᱟᱨ ᱛᱟᱵᱚᱱ ᱯᱮ, ᱡᱚᱛᱚ ᱜᱮ ᱥᱚᱱᱢᱟᱱ ᱟᱵᱚᱱᱟ ᱠᱚ᱾ ᱴᱷᱤᱠ ᱜᱮᱭᱟ, ᱱᱩᱭ ᱠᱩᱲᱤ ᱜᱤᱫᱽᱨᱟᱹ ᱡᱟᱛᱮ ᱟᱭᱟᱜ ᱚᱲᱟᱜ ᱫᱩᱣᱟᱹᱨ ᱨᱮ ᱱᱟᱯᱟᱭ ᱛᱮ ᱛᱟᱦᱮᱸ ᱫᱟᱲᱮᱭᱟᱜ ᱢᱟ, ᱚᱱᱟ ᱜᱮᱞᱤᱧ ᱟᱥᱚᱜᱼᱟ᱾ ᱟᱨ ᱫᱤᱥᱚᱢ ᱦᱚᱲ ᱠᱚ ᱥᱟᱹᱨᱤ ᱠᱷᱚᱡ ᱜᱮ ᱥᱟᱶᱛᱟ ᱨᱮ ᱡᱩᱫᱤ ᱜᱚᱨᱚᱡᱽ ᱫᱩᱞᱟᱹᱲ ᱢᱮᱱᱟᱜ ᱛᱟᱯᱮ ᱠᱷᱟᱱ, ᱱᱩᱭ ᱵᱟᱵᱚᱫ ᱛᱮ ᱨᱚᱲ ᱨᱟᱠᱟᱵ ᱯᱮ, ᱡᱟᱛᱮ ᱱᱩᱭ ᱱᱟᱯᱟᱭ ᱛᱮ ᱛᱟᱦᱮᱸ ᱫᱟᱲᱮᱭᱟᱜ ᱢᱟ᱾ ᱤᱱᱟᱹ ᱜᱮᱞᱤᱧ ᱞᱟᱹᱭᱟ᱾ ᱢᱟ, ᱥᱟᱱᱟᱢ ᱠᱚᱜᱮ ᱡᱚᱦᱟᱨ᱾ ᱦᱳᱭ, ᱢᱟ ᱥᱟᱱᱟᱢ ᱫᱤᱥᱚᱢ ᱦᱚᱲ ᱟᱸᱡᱚᱢ ᱥᱟᱸᱜᱮ ᱠᱮᱜᱼᱟ ᱵᱚᱱ, ᱥᱟᱹᱨᱤᱜᱮ ᱥᱟᱢᱟᱝ ᱨᱮ ᱤᱞᱮᱠᱥᱚᱱ ᱦᱤᱡᱩᱜ ᱠᱟᱱᱟ᱾ ᱱᱤᱛᱚᱜ ᱥᱚᱢᱚᱭ ᱨᱮ ᱟᱵᱚ ᱥᱚᱨᱢᱤᱞᱟ ᱦᱚᱸ ᱢᱤᱫᱴᱮᱱ ᱯᱷᱩᱴᱵᱚᱞ ᱞᱮᱠᱟ ᱡᱩᱫᱤ ᱵᱚᱱ ᱵᱮᱵᱚᱦᱟᱨᱮᱭᱟ, ᱦᱟᱹᱱᱤ ᱢᱮᱱᱟ ᱱᱩᱭ ᱥᱮᱡ, ᱱᱩᱭ ᱢᱮᱱᱟ ᱦᱟᱹᱱᱤ ᱥᱮᱱ, ᱟᱨ ᱵᱚ ᱩᱱ ᱥᱚᱢᱚᱭ ᱵᱚᱱ ᱢᱮᱱᱟ ᱡᱮ ᱵᱤᱪᱟᱨ ᱪᱟᱭ, ᱵᱤᱪᱟᱨ ᱪᱟᱭ, ᱢᱮᱱᱠᱷᱟᱱ ᱵᱟᱥᱛᱚᱵ ᱥᱚᱪᱪᱷᱚ ᱵᱤᱪᱟᱨ ᱫᱚ ᱵᱟᱵᱚᱱ ᱮᱢ ᱫᱟᱲᱮᱭᱟᱭ ᱠᱟᱱᱟ᱾ ᱛᱚ ᱡᱟᱭᱦᱳᱠ, ᱡᱟᱦᱟᱸ ᱟᱭᱟᱜ ᱚᱫᱷᱤᱠᱟᱨ ᱠᱟᱱ ᱛᱟᱭᱟ, ᱥᱟᱹᱨᱤᱜᱮ ᱚᱱᱟ ᱟᱛᱳ ᱦᱚᱸ, ᱡᱟᱦᱟᱸ ᱟᱛᱳ ᱨᱮ ᱢᱮᱱᱟᱭᱟ ᱥᱮ ᱡᱟᱦᱟᱸ ᱟᱛᱳ ᱨᱮ ᱡᱟᱶᱟᱭ ᱟᱡ ᱨᱮᱱ ᱠᱟᱱᱟᱭ ᱥᱮ ᱡᱟᱦᱟᱸ ᱜᱚ ᱵᱟᱵᱟ ᱚᱲᱟᱜ ᱠᱟᱱ ᱛᱟᱭᱟ, ᱡᱚᱛᱚ ᱟᱛᱳ ᱨᱮᱜᱮ ᱢᱟᱹᱡᱷᱤ ᱢᱚᱬᱮ ᱠᱚ ᱢᱮᱱᱟᱜ ᱠᱚ ᱛᱟᱵᱚᱱ ᱜᱮᱭᱟ᱾ ᱟᱯᱮ ᱠᱚ ᱢᱤᱫ ᱫᱷᱟᱣ ᱚᱱᱛᱚᱨ ᱡᱟᱯᱟᱜ ᱠᱚᱪᱟ ᱠᱚᱲ ᱠᱷᱚᱱ ᱠᱟᱹᱴᱤᱡ ᱩᱭᱦᱟᱹᱨ ᱯᱮ᱾ ᱥᱚᱛᱮ ᱥᱚᱛ ᱢᱟᱹᱡᱷᱤᱭᱟᱜ ᱡᱟᱦᱟᱸ ᱠᱟᱹᱢᱤ ᱠᱟᱱᱟ, ᱥᱮᱫᱟᱭ ᱡᱟᱦᱟᱸ ᱛᱟᱦᱮᱸ ᱠᱟᱱ ᱛᱟᱵᱚᱱᱟᱠᱚ ᱛᱤᱞᱠᱟᱹ ᱢᱟᱹᱡᱷᱤ ᱮᱢᱟᱱ, ᱱᱩᱠᱩ ᱠᱚᱣᱟᱜ ᱠᱟᱹᱢᱤ, ᱱᱩᱠᱩ ᱠᱚᱣᱟᱜ ᱛᱟᱲᱟᱢ ᱰᱟᱦᱟᱨ, ᱡᱩᱫᱤ ᱥᱟᱹᱨᱤᱜᱮ ᱚᱱᱠᱟᱱ ᱢᱟᱹᱡᱷᱤ ᱯᱮ ᱞᱟᱹᱭᱚᱜ ᱠᱟᱱᱟ ᱥᱮ ᱚᱱᱠᱟᱱᱟᱜ ᱢᱟᱹᱡᱷᱤ ᱡᱩᱫᱤ ᱟᱵᱚ ᱵᱚᱱ ᱵᱮᱱᱟᱣ ᱨᱟᱠᱟᱵ ᱞᱟᱹᱜᱤᱫᱚᱜ ᱠᱟᱱᱟ, ᱛᱟᱦᱚᱞᱮ ᱠᱷᱟᱱ ᱟᱭᱟᱜ ᱡᱟᱦᱟᱸ ᱚᱫᱷᱤᱠᱟᱨ ᱠᱟᱱᱟ, ᱚᱱᱟ ᱡᱟᱦᱟᱸ ᱟᱛᱳ ᱨᱮ, ᱡᱟᱦᱟᱸ ᱛᱟᱨᱟ ᱯᱷᱟᱹᱠᱲᱟᱹ ᱫᱟᱯᱟᱞ ᱠᱚᱨᱮ ᱢᱮᱱᱟᱭᱟ, ᱠᱟᱹᱴᱤᱡ ᱩᱭᱦᱟᱹᱨ ᱧᱚᱜ ᱛᱟᱵᱚᱱ ᱯᱮ ᱟᱨ ᱚᱱᱟ ᱩᱢᱩᱞ ᱠᱚᱨᱮ ᱜᱮ ᱩᱢᱩᱞ ᱟᱫᱮᱨ ᱠᱟᱭ ᱛᱟᱵᱚᱱ ᱯᱮ᱾ ᱡᱩᱫᱤ ᱵᱟᱯᱮ ᱩᱢᱩᱞ ᱟᱫᱮᱨ ᱠᱟᱭᱟ ᱟᱨ ᱡᱩᱫᱤ ᱱᱚᱝᱠᱟᱱᱟᱜ ᱡᱷᱟᱢᱮᱞᱟ ᱦᱩᱭᱩᱜᱼᱟ, ᱴᱚᱨᱪᱟᱨᱤᱝ ᱦᱩᱭᱩᱜᱼᱟ, ᱛᱮᱦᱮᱧ ᱵᱟᱦᱟᱜᱟᱲ ᱠᱷᱚᱱ ᱫᱤᱥᱚᱢ ᱦᱚᱲ ᱠᱚ ᱨᱚᱲ ᱠᱟᱱᱟ, ᱱᱚᱣᱟ ᱞᱟᱹᱜᱤᱫ ᱪᱮᱫ ᱮᱠᱥᱮᱱ ᱵᱚᱱ ᱦᱟᱛᱟᱣᱟ ᱥᱚᱢᱟᱡᱽ ᱨᱮᱱ ᱦᱚᱲ, ᱚᱱᱟ ᱫᱚ ᱥᱟᱶᱛᱟ ᱮᱵᱷᱮᱱ ᱱᱚᱣᱟ ᱡᱟᱦᱟᱸ ᱠᱚᱢᱮᱱᱴ ᱥᱮᱠᱥᱚᱱ ᱢᱮᱱᱟᱜᱼᱟ, ᱵᱤᱫᱩ ᱤᱭᱩᱴᱩᱵᱽ ᱪᱮᱱᱮᱞ ᱡᱟᱦᱟᱸ ᱠᱚᱢᱮᱱᱴ ᱥᱮᱠᱥᱚᱱ ᱢᱮᱱᱟᱜᱼᱟ, ᱱᱚᱣᱟ ᱨᱮ ᱠᱚᱢᱮᱱᱴ ᱛᱟᱵᱚᱱ ᱯᱮ᱾ ᱡᱟᱦᱟᱸ ᱟᱭᱟᱜ ᱚᱫᱷᱤᱠᱟᱨ ᱠᱟᱱᱟ, ᱡᱟᱦᱟᱸ ᱢᱟᱹᱡᱷᱤ ᱩᱢᱩᱞ ᱨᱮ ᱢᱮᱱᱟᱭᱟ, ᱡᱟᱦᱟᱸ ᱛᱟᱨᱟ ᱯᱷᱟᱹᱠᱲᱟᱹ ᱫᱟᱯᱟᱞ ᱠᱚᱨᱮ ᱟᱭᱟᱜ ᱚᱫᱷᱤᱠᱟᱨ ᱠᱟᱱ ᱛᱟᱭᱟ, ᱚᱱᱟ ᱠᱚᱨᱮᱱ ᱡᱟᱦᱟᱸᱭ ᱢᱟᱹᱡᱷᱤ ᱠᱚ ᱢᱮᱱᱟᱜ ᱯᱮᱭᱟ, ᱵᱟᱵᱟ ᱞᱮᱠᱟ ᱡᱟᱦᱟᱸᱭ ᱢᱮᱱᱟᱜ ᱯᱮᱭᱟ, ᱩᱱᱠᱩ ᱢᱤᱫᱴᱮᱱ ᱜᱤᱫᱽᱨᱟᱹᱣᱟᱜ ᱟᱯᱮ ᱨᱮ ᱡᱟᱦᱟᱸᱭ ᱩᱢᱩᱞ ᱨᱮ ᱡᱟᱦᱟᱸᱭ ᱢᱮᱱᱟᱭ, ᱩᱱᱤᱭᱟᱜ ᱠᱟᱹᱴᱤᱡ ᱵᱤᱪᱟᱹᱨ ᱠᱟᱛᱟᱭ ᱯᱮ, ᱟᱭᱟᱜ ᱚᱫᱷᱤᱠᱟᱨ ᱮ ᱧᱟᱢ ᱢᱟ᱾ ᱟᱨ ᱡᱩᱫᱤ ᱵᱟᱝ ᱵᱤᱪᱟᱹᱨ ᱠᱟᱛᱮᱫ ᱟᱨᱚᱭ ᱴᱚᱨᱪᱟᱨᱚᱜ ᱜᱮᱭᱟ, ᱛᱚᱠᱷᱚᱱ ᱫᱚ ᱥᱚᱢᱟᱡᱽ ᱯᱟᱥᱴᱟ ᱥᱮᱱ ᱠᱷᱚᱱ ᱪᱮᱫ ᱮᱠᱥᱮᱱ ᱵᱚᱱ ᱦᱟᱛᱟᱣᱟ, ᱥᱚᱢᱟᱡᱽ ᱨᱮᱱ ᱦᱚᱲ ᱪᱮᱫ ᱵᱚᱱ ᱪᱤᱠᱟᱹᱭᱟ, ᱚᱱᱟ ᱫᱚ ᱱᱚᱣᱟ ᱠᱚᱢᱮᱱᱴ ᱵᱚᱠᱥ ᱨᱮ ᱠᱚᱢᱮᱱᱴ ᱛᱟᱵᱚᱱ ᱯᱮ᱾ ᱱᱤᱛᱚᱜ ᱫᱷᱟᱹᱵᱤᱡ ᱫᱚ ᱱᱤᱱᱟᱹᱜ ᱜᱮ᱾ ᱛᱚ ᱥᱚᱨᱢᱤᱞᱟ ᱫᱤᱫᱤ, ᱱᱚᱰᱮ ᱵᱟᱨ ᱠᱟᱛᱷᱟ ᱵᱚᱱ ᱠᱩᱞᱤᱭᱮᱭᱟ᱾ ᱛᱮᱦᱮᱧᱟᱜ ᱫᱤᱱ ᱨᱮ ᱡᱟᱦᱟᱸ ᱪᱷᱩᱛ ᱵᱩᱠᱩᱛ ᱠᱟᱹᱢᱤ ᱢᱟ ᱛᱚᱨᱟᱣᱮᱱ ᱜᱮᱭᱟ, ᱟᱨ ᱱᱚᱜᱼᱚᱭ ᱡᱮ ᱠᱚ ᱴᱚᱨᱪᱟᱨᱮ ᱠᱟᱱ, ᱱᱚᱣᱟ ᱤᱫᱤ ᱠᱟᱛᱮᱫ ᱟᱡ ᱪᱮᱫ ᱞᱮᱠᱟᱱ ᱠᱟᱛᱷᱟᱭ ᱫᱚᱦᱚᱭ ᱛᱟᱵᱚᱱᱟ, ᱛᱮᱦᱮᱧ ᱵᱟᱨ ᱠᱟᱛᱷᱟ ᱠᱟᱹᱴᱤᱡ ᱵᱚᱱ ᱠᱩᱞᱤᱭᱮᱭᱟ᱾ ᱛᱮᱦᱮᱧ ᱱᱚᱰᱮ ᱠᱷᱚᱱ ᱡᱟᱦᱟᱸ ᱞᱮ ᱨᱚᱲ ᱠᱮᱫ ᱜᱮᱭᱟ ᱡᱮ ᱟᱞᱮ ᱢᱟ ᱦᱟᱸᱜ ᱵᱟᱞᱮ ᱵᱟᱲᱟᱭᱟ ᱴᱳᱴᱟᱞ ᱪᱮᱫ ᱪᱮᱠᱟᱣ ᱟᱠᱟᱱᱟ, ᱢᱟᱹᱡᱷᱤ ᱠᱚᱣᱟᱜ ᱚᱯᱤᱱᱤᱭᱚᱱ ᱪᱮᱫ ᱠᱟᱱᱟ ᱚᱸᱰᱮ ᱠᱷᱚᱱ, ᱛᱚᱵᱮ ᱡᱟᱦᱟᱸ ᱞᱮ ᱧᱮᱞᱮᱜᱼᱟ ᱚᱱᱟ ᱪᱮᱛᱟᱱ ᱨᱮᱜᱮ ᱨᱚᱲ ᱠᱟᱱᱟ᱾ ᱢᱟ ᱟᱯᱮ ᱠᱚᱣᱟᱜ ᱩᱢᱩᱞ ᱨᱮᱜᱮ ᱩᱢᱩᱞ ᱟᱫᱮᱨ ᱠᱟᱭ ᱯᱮ, ᱟᱨ ᱟᱭᱟᱜ ᱡᱟᱦᱟᱸ ᱴᱷᱟᱶ ᱠᱟᱱ ᱛᱟᱭᱟ, ᱥᱚᱴᱷᱤᱠ ᱡᱟᱦᱟᱸ ᱟᱹᱭᱫᱟᱹᱨ ᱠᱟᱱ ᱛᱟᱭᱟ, ᱱᱚᱣᱟ ᱟᱹᱭᱫᱟᱹᱨ ᱧᱟᱢᱟᱭ ᱯᱮ, ᱵᱟᱠᱷᱟᱱ ᱥᱚᱢᱟᱡᱽ ᱞᱮᱠᱟᱛᱮ ᱪᱮᱫ ᱵᱚᱱ ᱪᱮᱠᱟᱭᱟ, ᱠᱚᱢᱮᱱᱴ ᱵᱚᱠᱥ ᱨᱮ ᱠᱚᱢᱮᱱᱴ ᱛᱟᱵᱚᱱ ᱯᱮ᱾ ᱛᱚ ᱥᱚᱨᱢᱤᱞᱟ ᱫᱤᱫᱤ, ᱢᱟᱥᱮ ᱟᱢ ᱱᱚᱝᱠᱟᱱᱟᱜ ᱥᱚᱢᱚᱭ ᱨᱮ ᱪᱮᱫ ᱞᱮᱠᱟᱱ ᱠᱟᱛᱷᱟᱢ ᱫᱚᱦᱚᱭᱟ? ᱡᱚᱦᱟᱨ ᱜᱮ᱾ ᱛᱮᱦᱮᱧ ᱱᱚᱜᱼᱚᱭ ᱵᱟᱦᱟ ᱜᱟᱲ ᱥᱮᱴᱮᱨ ᱠᱟᱛᱮ, ᱡᱟᱦᱟᱸ ᱫᱚ 2015 ᱥᱟᱞ ᱨᱮᱜᱮ ᱠᱟᱹᱢᱤ ᱦᱚᱨᱟ ᱢᱟᱹᱡᱷᱤ ᱵᱟᱵᱟ ᱛᱟᱠᱚᱣᱟᱜ ᱜᱮ ᱫᱟᱭᱤᱛᱛᱚ ᱛᱟᱦᱮᱸ ᱠᱟᱱᱟ, ᱥᱮ ᱡᱟᱦᱟᱸᱭ ᱥᱚᱝᱜᱚᱴᱷᱚᱱ ᱟᱣᱛᱟ ᱨᱮ ᱟᱹᱞᱤᱧ ᱞᱤᱧ ᱛᱟᱦᱮᱸ ᱠᱟᱱᱟ, ᱩᱱᱠᱩᱣᱟᱜ ᱜᱮ ᱚᱱᱟ ᱫᱚ ᱫᱟᱭ ᱫᱟᱭᱤᱛᱛᱚ ᱛᱟᱦᱮᱸ ᱠᱟᱱᱟ᱾ ᱱᱤᱛᱚᱜ ᱵᱟᱦᱟ ᱜᱟᱲ ᱢᱟᱹᱡᱷᱤ ᱵᱟᱵᱟ ᱥᱮ ᱱᱚᱰᱮ ᱥᱟᱱᱟᱢ ᱠᱚᱜᱮ ᱟᱛᱮ, ᱩᱱᱠᱩ ᱵᱚᱭᱦᱟ ᱠᱚ ᱟᱛᱮ ᱱᱚᱜᱼᱚᱭ 10 ᱵᱚᱪᱷᱚᱨ ᱦᱩᱭᱮᱱᱟ᱾ ᱱᱤᱛᱚᱜ ᱱᱚᱣᱟ ᱠᱟᱹᱢᱤ ᱛᱤᱧ, ᱚᱱᱟᱧ ᱯᱟᱨᱚᱢ, ᱱᱩᱠᱩ ᱟᱛᱮ ᱤᱧ ᱥᱚᱢᱵᱷᱚᱵ ᱠᱮᱫᱟ ᱯᱟᱨᱚᱢ᱾ ᱵᱟᱠᱷᱟᱱ ᱫᱚ ᱚᱱᱟ ᱞᱟᱦᱟ ᱨᱮᱫᱚ ᱟᱹᱞᱤᱧ ᱫᱚ ᱥᱚᱢᱟᱡᱽ ᱢᱚᱫᱽᱫᱷᱮ ᱨᱮᱫᱚ ᱢᱚᱫᱽᱫᱷᱮ ᱨᱮᱜᱮ ᱞᱤᱧ ᱛᱟᱦᱮᱸ ᱠᱟᱱᱟ᱾ ᱜᱤᱫᱽᱨᱟᱹ ᱢᱟᱛᱚ ᱥᱚᱢᱟᱡᱽ ᱨᱮᱱᱟᱜ ᱠᱳᱱᱳ ᱵᱚᱸᱜᱟ ᱵᱩᱨᱩ ᱟᱠᱷᱲᱟ ᱨᱮᱫᱚ ᱵᱟᱭ ᱛᱟᱦᱮᱸ ᱠᱟᱱᱟ᱾ ᱟᱫᱚ ᱫᱤᱱᱟᱹᱢ ᱫᱤᱱ ᱡᱟᱦᱟᱸ ᱫᱚᱧ ᱱᱮᱦᱚᱨ ᱟᱠᱟᱱᱟ, ᱩᱱ ᱫᱤᱱ ᱠᱷᱚᱱ ᱦᱚᱸᱧ ᱱᱮᱦᱚᱨ ᱟᱠᱟᱱᱟ, ᱥᱟᱱᱟᱢ ᱠᱚᱛᱮ ᱵᱤᱵᱷᱤᱱᱱᱚ ᱥᱴᱮᱴᱢᱮᱱᱴ ᱨᱮᱦᱚᱸᱧ ᱢᱮᱱ ᱟᱠᱟᱫᱟ, ᱫᱤᱱᱮᱨ ᱯᱚᱨ ᱫᱤᱱ ᱡᱟᱦᱟᱸ ᱱᱚᱜᱼᱚᱭ ᱥᱚᱝᱜᱚᱴᱷᱚᱱ, ᱚᱠᱚᱭ ᱠᱚ ᱱᱟᱣᱟ ᱱᱟᱣᱟ ᱠᱚ ᱥᱚᱝᱜᱚᱴᱷᱚᱱ ᱠᱟᱛᱮ ᱡᱟᱦᱟᱸᱭ ᱠᱚᱠᱚ ᱜᱚᱲᱚ ᱠᱚᱠᱚ ᱞᱟᱹᱭᱫᱟ, ᱟᱹᱰᱤ ᱢᱟᱨᱟᱝ ᱢᱟᱨᱟᱝ ᱤᱭᱟᱹ ᱠᱚ ᱞᱟᱹᱭᱟ, ᱥᱴᱮᱴᱢᱮᱱᱴ ᱠᱚ ᱮᱢ ᱠᱟᱫᱟ ᱡᱮ ᱩᱱ ᱫᱤᱱ ᱫᱚ ᱪᱮᱫᱟᱜ ᱵᱟᱢ ᱚᱵᱷᱤᱡᱳᱜᱽ ᱞᱮᱫᱟ ᱟᱞᱮ ᱞᱤᱭᱮ? ᱡᱟᱦᱟᱸᱭ ᱠᱚ ᱚᱱᱟ ᱫᱚᱢ ᱵᱩᱡᱽ ᱫᱟᱲᱮᱭᱟᱜ ᱠᱟᱱᱟ ᱢᱮᱞᱚᱱ ᱫᱟᱫᱟ, ᱟᱨ ᱟᱯᱮ ᱥᱟᱶᱛᱮ ᱡᱟᱦᱟᱸᱭ ᱠᱚᱯᱮ ᱛᱟᱦᱮᱸ ᱠᱟᱱᱟ, ᱚᱱᱟ ᱫᱚ ᱟᱯᱮ ᱩᱱᱟᱹᱜ ᱫᱤᱱ ᱛᱚᱨ ᱯᱮ ᱥᱟᱦᱟᱣ ᱠᱟᱫᱟ, ᱟᱯᱮ ᱜᱮ ᱱᱤᱛᱚᱜ ᱟᱭᱳᱡᱚᱱ ᱦᱩᱭᱩᱜ ᱛᱟᱯᱮᱭᱟ, ᱡᱮᱦᱮᱛᱩ ᱟᱯᱮ ᱜᱮ ᱯᱨᱚᱵᱤᱨ ᱯᱮ ᱵᱟᱯᱞᱟᱭ ᱠᱟᱱᱟ᱾ ᱛᱟᱨᱟᱱᱟᱛᱷ ᱠᱷᱚᱱᱟᱜ ᱡᱚᱠᱷᱚᱱ ᱯᱨᱚᱵᱤᱨ ᱴᱷᱮᱱ ᱯᱮ ᱴᱷᱮᱞᱟᱣ ᱠᱤᱫᱤᱧᱟ, ᱟᱯᱮ ᱱᱤᱥᱪᱚᱭ ᱵᱩᱡᱽ ᱠᱟᱛᱮ ᱜᱮᱯᱮ ᱴᱷᱮᱞᱟᱣ ᱠᱟᱫᱤᱧ ᱛᱟᱦᱮᱸᱫ᱾ ᱛᱟᱦᱞᱮ ᱱᱤᱛᱚᱜ ᱜᱮ ᱜᱷᱩᱨᱮ ᱟᱵᱟᱨ ᱯᱨᱚᱵᱤᱨ ᱦᱚᱸᱜᱼᱚᱭ ᱡᱮ ᱯᱮ ᱡᱚᱢ ᱧᱩ ᱠᱟᱛᱮ ᱩᱱᱤ ᱠᱩᱲᱤ ᱜᱤᱫᱽᱨᱟᱹ ᱦᱚᱸ ᱯᱚᱨᱡᱚᱱᱛᱚ ᱦᱚᱞᱟᱭ ᱦᱮᱡ ᱞᱮᱱᱟᱭ, ᱛᱟᱦᱞᱮ ᱦᱚᱸᱜᱼᱚᱭ ᱡᱮ ᱯᱮ ᱠᱚᱨᱟᱣ ᱤᱫᱤᱭᱮᱫᱟ, ᱛᱟᱦᱞᱮ ᱟᱯᱮ ᱫᱚ ᱩᱱ ᱫᱚᱯᱮ ᱞᱟᱹᱭ ᱠᱮᱫᱟ ᱥᱚᱢᱟᱡᱽ ᱨᱮᱱᱟᱜ, ᱥᱚᱢᱟᱡᱽ ᱨᱮᱱ ᱠᱩᱲᱤ ᱜᱤᱫᱽᱨᱟᱹ ᱠᱩᱲᱤ ᱦᱚᱯᱚᱱ ᱥᱚᱢᱟᱡᱽ ᱨᱮᱵᱚᱱ ᱥᱟᱢᱴᱟᱣ ᱫᱚᱦᱚ ᱠᱟᱭᱟ, ᱛᱟᱦᱞᱮ ᱱᱤᱛᱚᱜ ᱫᱚ ᱚᱠᱚᱭ ᱥᱟᱢᱴᱟᱣ ᱫᱚᱦᱚ ᱠᱤᱱᱟ? ᱟᱯᱮ ᱜᱮ ᱠᱩᱞᱤ ᱯᱮ ᱱᱤᱡᱮ ᱛᱮ᱾ ᱟᱨ ᱱᱚᱜᱼᱚ ᱱᱟ ᱡᱮ ᱴᱚᱨᱪᱟᱨᱤᱝ ᱪᱟᱞᱟᱜ ᱠᱟᱱᱟ, ᱯᱩᱨᱟᱹ ᱱᱤᱨᱫᱮᱥᱤᱠᱟ ᱡᱚᱛᱚ ᱞᱤᱜᱟᱞᱤ ᱵᱷᱟᱵᱽ ᱛᱮᱦᱚᱸ, ᱡᱟᱦᱟᱸ ᱫᱚᱠᱚ ᱯᱮ ᱟᱯᱮᱭᱟᱜ ᱤᱭᱟᱹ ᱛᱮᱜᱮ, ᱡᱟᱦᱟᱸ ᱫᱚ ᱡᱷᱟᱯᱚᱴ ᱥᱮ ᱫᱷᱟᱯᱚᱴ ᱛᱮᱜᱮ ᱯᱮ BDO, DM, district magistrate ᱡᱚᱛᱚ ᱯᱮ ᱪᱚᱢᱠᱟᱣ ᱦᱚᱪᱚᱭᱮᱫ ᱠᱚᱣᱟ ᱟᱨ ᱚᱱᱟ ᱠᱮᱥ ᱛᱩᱞᱟᱹᱣ ᱨᱮᱯᱮ ᱵᱚᱲᱦᱟᱣ ᱟᱠᱟᱫ ᱠᱚᱣᱟ, ᱚᱱᱟ ᱠᱚᱠᱚ ᱞᱟᱹᱭ ᱠᱟᱫᱟ ᱠᱚ᱾ ᱛᱟᱦᱞᱮ ᱱᱚᱜᱼᱚ ᱱᱚᱰᱮ ᱵᱟᱦᱟ ᱜᱟᱲ ᱠᱷᱚᱱᱟᱜ ᱜᱮ ᱢᱟᱹᱡᱷᱤ ᱵᱟᱵᱟ ᱥᱟᱶ ᱨᱮ ᱢᱮᱱᱟᱜ ᱠᱚᱣᱟ, ᱱᱩᱠᱩ ᱵᱚᱭᱦᱟ ᱛᱟᱠᱚ ᱢᱮᱱᱟᱜ ᱠᱚᱣᱟ, ᱱᱩᱠᱩ ᱥᱟᱢᱟᱝ ᱨᱮᱜᱮ ᱤᱧ ᱱᱚᱣᱟᱧ ᱞᱟᱹᱭ ᱮᱫᱟ ᱡᱮ ᱡᱟᱦᱟᱸ ᱛᱤᱱᱟᱹᱜ ᱱᱤᱛᱚᱜ ᱯᱚᱨᱡᱚᱱᱛᱚ ᱦᱩᱭ ᱟᱠᱟᱱᱟ, ᱥᱚᱢᱟᱡᱽ ᱟᱹᱨᱤ ᱛᱮᱦᱚᱸ ᱢᱤᱱᱟᱹᱧᱟ ᱨᱟᱥᱛᱟ ᱨᱮᱜᱮ, ᱟᱨ ᱡᱟᱦᱟᱸ ᱫᱤᱥᱚᱢ ᱥᱚᱝᱵᱤᱫᱷᱟᱱ ᱟᱹᱭᱤᱱ ᱨᱮᱦᱚᱸ ᱨᱟᱥᱛᱟ ᱨᱮᱜᱮ ᱢᱤᱱᱟᱹᱧᱟ, ᱥᱚᱴᱷᱤᱠ ᱨᱟᱥᱛᱟ ᱨᱮᱜᱮ ᱢᱤᱱᱟᱹᱧᱟ᱾ ᱥᱚᱴᱷᱤᱠ ᱨᱟᱥᱛᱟ ᱨᱮ ᱛᱟᱦᱮᱸ ᱠᱟᱛᱮ ᱡᱩᱫᱤ ᱱᱩᱱᱟᱹᱜ ᱜᱟᱱ ᱢᱤᱫᱴᱟᱝ ᱦᱚᱲ, ᱢᱤᱫᱴᱟᱝ ᱚᱥᱚᱦᱟᱭ, ᱢᱤᱫᱴᱟᱝ ᱛᱤᱨᱞᱟᱹ ᱡᱩᱫᱤ ᱱᱚᱝᱠᱟ ᱯᱮ ᱱᱟᱦᱟᱪᱟᱨ ᱫᱟᱲᱮᱭᱟᱭᱟ, ᱛᱟᱦᱚᱞᱮ ᱟᱯᱮ ᱪᱮᱫ ᱯᱮ ᱠᱷᱚᱡᱚᱜ ᱠᱟᱱᱟ? ᱡᱮ ᱵᱮᱟᱭᱤᱱ ᱛᱮᱜᱮ ᱡᱚᱛᱚ ᱠᱚ ᱛᱟᱲᱟᱢᱟ? ᱥᱮ ᱟᱯᱮ ᱯᱮ ᱠᱷᱚᱡᱚᱜ ᱠᱟᱱᱟ ᱡᱮ ᱵᱟᱝ, ᱵᱮᱟᱭᱤᱱᱤ ᱜᱮ ᱵᱷᱟᱜᱮᱭᱟ, ᱥᱚᱢᱟᱡᱽ ᱨᱮᱱᱟᱜ ᱱᱤᱭᱚᱢ ᱱᱤᱛᱤ ᱨᱮᱱᱟᱜ ᱫᱚ ᱠᱳᱱᱳ ᱫᱚᱨᱠᱟᱨ ᱵᱟᱝ ᱦᱩᱭᱩᱜᱼᱟ, ᱥᱮ ᱫᱤᱥᱚᱢ ᱨᱮᱱᱟᱜ ᱟᱭᱤᱱ ᱱᱤᱭᱚᱢ ᱱᱤᱛᱤ ᱦᱚᱸ ᱢᱟᱱᱟᱣ ᱵᱟᱛᱟᱣ ᱨᱮᱱᱟᱜ ᱠᱳᱱᱳ ᱫᱚᱨᱠᱟᱨ ᱵᱟᱝ ᱦᱩᱭᱩᱜᱼᱟ? ᱱᱚᱰᱮ ᱠᱷᱚᱱᱟᱜ ᱜᱮ ᱡᱟᱦᱟᱸ ᱠᱚ ᱵᱟᱵᱟ ᱛᱟᱠᱚ ᱠᱚ ᱞᱟᱹᱭ ᱠᱮᱫᱟ, ᱵᱚᱭᱦᱟ ᱛᱟᱠᱚ ᱠᱚ ᱞᱟᱹᱭ ᱠᱮᱫᱟ ᱠᱚ, ᱵᱷᱟᱜᱮ ᱪᱮᱦᱨᱟ ᱩᱭᱦᱟᱹᱨ ᱠᱟᱛᱮ, ᱵᱷᱟᱵᱽᱱᱟ ᱠᱟᱛᱮ, ᱯᱨᱚᱵᱤᱨ ᱵᱟᱨᱮ ᱵᱟᱨᱤᱧ ᱵᱟᱨᱚᱱ ᱟᱠᱟᱫᱟ, ᱛᱟᱨᱟᱱᱟᱛᱷ ᱦᱚᱸᱧ ᱵᱟᱨᱚᱱ ᱟᱠᱟᱫᱟ᱾ ᱱᱩᱠᱤᱱ ᱠᱳᱨᱴ ᱨᱮᱦᱚᱸᱧ, ᱫᱤᱥᱚᱢ ᱨᱮ, ᱥᱚᱢᱟᱡᱽ ᱨᱮ ᱡᱚᱠᱷᱚᱱ ᱚᱸᱰᱮ ᱠᱷᱚᱱᱟᱜ ᱢᱮᱫ ᱞᱩᱛᱩᱨ ᱵᱟᱝ ᱦᱩᱭ ᱠᱟᱱᱟ, ᱵᱟᱫᱽᱫᱷᱚ ᱠᱟᱹᱱᱟᱹᱧ ᱠᱳᱨᱴ ᱨᱮ ᱢᱮᱢᱮᱱ ᱛᱮ᱾ ᱡᱮᱦᱮᱛᱩ ᱟᱹᱠᱤᱱ ᱜᱮᱠᱤᱱ ᱠᱷᱚᱡᱽ ᱞᱮᱱᱟ ᱟᱞᱮ ᱟᱛᱮ, ᱱᱩᱭ ᱜᱤᱫᱽᱨᱟᱹ ᱟᱛᱮ ᱛᱟᱦᱮᱱ, ᱡᱤᱭᱚᱱ ᱠᱷᱟᱸᱰᱟᱣ᱾ ᱤᱧ ᱫᱚ ᱵᱟᱹᱧ ᱠᱷᱚᱡᱽ ᱠᱟᱱᱟ, ᱟᱹᱠᱤᱱ ᱜᱮᱠᱤᱱ ᱠᱷᱚᱡᱽ ᱠᱟᱱᱟ, ᱟᱠᱚᱨᱮᱱ ᱯᱚᱨᱤᱵᱟᱨ ᱜᱮᱠᱚ ᱠᱷᱚᱡᱽ ᱠᱟᱱᱟ ᱠᱚ᱾ ᱚᱱᱟ ᱫᱚ ᱡᱚᱞ ᱡᱚᱱᱛᱚ ᱚᱱᱟ ᱮᱞᱟᱠᱟ ᱨᱮᱜᱮ ᱯᱨᱚᱢᱟᱱ ᱢᱮᱱᱟᱜᱼᱟ᱾ ᱱᱤᱛᱚᱜ ᱪᱮᱫᱟᱜ ᱱᱩᱭ ᱜᱤᱫᱽᱨᱟᱹ ᱫᱚ ᱯᱩᱨᱟᱹᱯᱩᱨᱤ ᱱᱚᱣᱟ ᱫᱚ ᱯᱨᱚᱢᱟᱱ ᱥᱟᱶᱛᱮ ᱢᱮᱱᱟᱜᱼᱟ ᱡᱮ ᱪᱮᱫ ᱞᱮᱠᱟ ᱠᱟᱛᱮ ᱱᱩᱭ ᱜᱤᱫᱽᱨᱟᱹ ᱱᱚᱝᱠᱟ ᱯᱨᱚᱛᱤᱵᱚᱱᱫᱷᱤ ᱚᱵᱚᱥᱛᱷᱟ ᱦᱩᱭ ᱠᱟᱱᱟ᱾ ᱡᱟᱦᱟᱸ ᱛᱤᱱᱟᱹᱜ ᱯᱨᱚᱢᱟᱱ ᱟᱞᱚ ᱛᱟᱦᱮᱸ ᱦᱚᱪᱚᱜ ᱥᱮ, ᱮᱞᱟᱠᱟ ᱨᱮᱱ ᱜᱮ ᱦᱚᱲ ᱢᱮᱱᱟᱜ ᱠᱚᱣᱟ, ᱫᱤᱠᱩ ᱯᱩᱥᱤ ᱠᱷᱚᱱᱟᱜ, ᱯᱟᱹᱴᱤ ᱠᱷᱚᱱᱟᱜ ᱡᱚᱛᱚ ᱦᱚᱲ ᱜᱮ ᱥᱟᱹᱠᱷᱤ ᱠᱚ ᱮᱢ ᱮᱫᱟ, ᱱᱩᱠᱩ ᱠᱚ ᱢᱮᱢᱮᱱ ᱠᱟᱱᱟ ᱠᱚ ᱡᱮ ᱪᱮᱫ ᱞᱮᱠᱟ ᱠᱚ ᱵᱤᱪᱟᱹᱨ ᱟᱠᱟᱫ ᱢᱮᱭᱟ, ᱪᱮᱫ ᱞᱮᱠᱟ ᱜᱚᱲᱚ, ᱡᱟᱦᱟᱸᱭ ᱠᱚ ᱯᱨᱚᱠᱨᱤᱛᱚ ᱜᱚᱲᱚ ᱠᱚ ᱛᱟᱦᱮᱸ ᱠᱟᱱᱟ, ᱱᱩᱠᱩᱣᱟᱜ ᱛᱚ ᱜᱚᱲᱚ ᱴᱩᱠᱩᱧ ᱧᱟᱢ ᱠᱟᱫᱟ ᱪᱩᱠᱩ ᱪᱩᱠᱩ ᱛᱮ, ᱡᱚᱛᱚ ᱜᱮ ᱛᱚ ᱫᱟᱵᱟᱣ ᱟᱹᱜᱩ ᱠᱟᱫᱟ᱾ ᱱᱤᱛᱚᱜ ᱛᱚ ᱟᱠᱚ ᱠᱚ ᱢᱮᱢᱮᱱ ᱠᱟᱱᱟ, ᱥᱚᱨᱢᱤᱞᱟ, ᱚᱱᱟ ᱫᱚ ᱟᱢ ᱥᱟᱶᱛᱮ ᱫᱚ ᱠᱷᱩᱵ ᱚᱱᱱᱟᱭ ᱦᱩᱭ ᱠᱟᱱ ᱛᱟᱢᱟ᱾ ᱯᱨᱚᱫᱷᱟᱱ ᱠᱷᱚᱱᱟᱜ ᱯᱚᱨᱡᱚᱱᱛᱚᱭ ᱢᱮᱱ ᱮᱫᱟ, ᱩᱱᱤ ᱡᱟᱦᱟᱸ ᱠᱚ ᱪᱟᱯ ᱠᱟᱛᱮ ᱯᱮ ᱢᱮᱱ ᱦᱚᱪᱚ ᱠᱟᱫᱮᱭᱟ ᱡᱮ ᱢᱟ ᱥᱚᱨᱢᱤᱞᱟ ᱵᱩᱡᱷᱟᱹᱣ ᱮᱢ, ᱵᱟᱨᱮ ᱵᱟᱨᱮ ᱰᱤᱮᱢ, ᱵᱤᱰᱤᱳ ᱠᱚ ᱢᱮᱛᱟᱭ ᱠᱟᱱᱟ ᱠᱚ, ᱥᱚᱨᱢᱤᱞᱟ ᱮᱠᱴᱩ নত ᱦᱚᱭᱮ ᱡᱟ, ᱳᱭ ᱨᱚᱠᱚᱢ, মানে জেদ ধরে থাকলে হবে কি, তুমি একটু নত স্বীকার করে যাতে তোমার হয়রানি না হয়, কেসগুলো তুলে নিয়ে তুমি নিজের মতো করে থাকো, তাহলে আমরাও লাইন লাগাতে পারবো প্রবীরের কথা মতো। ᱛᱟᱦᱞᱮ ᱱᱤᱛᱚᱜ ᱡᱩᱫᱤ ᱦᱚᱸᱜᱼᱚᱱᱟ, ᱚᱱᱟ ᱚᱠᱟ ᱨᱮᱯᱮ ᱞᱟᱜᱟᱣᱤᱧᱟ? ᱩᱱᱤ ᱵᱤᱰᱤᱳ ᱢᱮᱰᱟᱢ ᱜᱮ ᱚᱠᱟ ᱨᱮᱯᱮ ᱞᱟᱜᱟᱣ ᱦᱚᱪᱚᱣᱟᱭᱟ? ᱤᱧ ᱡᱩᱫᱤ ᱥᱚᱢᱚᱜᱨᱚ ᱜᱮ ᱚᱱᱟ ᱤᱧ ᱟᱯᱮᱧ ᱪᱟᱞ ᱟᱯᱮ, ᱚᱠᱟᱨᱤᱧ ᱧᱟᱢᱟ? ᱟᱯᱮ ᱱᱤᱛᱚᱜ ᱢᱤᱫᱴᱟᱝ ᱥᱟᱶᱛᱟ ᱨᱮ ᱢᱤᱫᱴᱟᱝ ᱦᱚᱲ ᱩᱢᱩᱞ ᱟᱛᱮᱫ ᱯᱮ ᱞᱟᱹᱭ ᱫᱟᱯᱮ, ᱢᱤᱫᱴᱟᱝ ᱠᱚᱲᱟ ᱜᱤᱫᱽᱨᱟᱹ ᱟᱣᱛᱟ ᱨᱮ ᱛᱟᱦᱮᱸ ᱦᱩᱭᱩᱜ ᱛᱟᱢᱟ᱾ ᱛᱟᱦᱞᱮ ᱠᱷᱟᱱ ᱫᱚ ᱯᱨᱚᱵᱤᱨ ᱮ ᱥᱟᱦᱟ ᱞᱮᱱᱠᱷᱟᱱ ᱚᱠᱚᱭ ᱫᱚ, ᱩᱱ ᱫᱚ ᱢᱤᱞᱚᱱ ᱫᱟᱫᱟᱭ ᱛᱟᱠᱚ ᱴᱤᱢ ᱡᱚᱛᱚ ᱦᱚᱲ ᱟᱯᱮ ᱯᱮ ᱯᱨᱚᱵᱤᱨ ᱯᱮ ᱩᱫᱩᱜ ᱟᱫᱮᱭᱟ, ᱩᱫᱩᱜ ᱠᱮᱫᱮᱭᱟ ᱟᱹᱞᱤᱧ ᱨᱮᱱ ᱢᱟᱹᱞᱤᱠ᱾ ᱛᱟᱦᱞᱮ ᱱᱤᱛᱚᱜ ᱫᱚ ᱚᱠᱚᱭᱮ ᱩᱫᱩᱜ ᱤᱧᱟ? ᱚᱠᱚᱭᱴᱟᱜ ᱢᱟᱹᱞᱤᱠᱮ ᱛᱤᱸᱜᱩᱱᱟ ᱤᱭᱟᱹ ᱨᱮᱫᱚ, ᱥᱚᱢᱟᱡᱽ ᱨᱮᱱ ᱚᱠᱚᱭᱴᱟᱜ ᱮ ᱛᱤᱸᱜᱩᱱᱟ? ᱵᱟᱠᱷᱟᱱ ᱫᱚ ᱪᱷᱟᱹᱛᱤᱠᱚᱜ ᱠᱟᱱᱟ ᱠᱚ ᱵᱤᱵᱷᱤᱱᱱᱚ ᱨᱚᱠᱚᱢ, ᱛᱟᱦᱚᱞᱮ ᱠᱷᱟᱱ ᱫᱚ ᱩᱱ ᱫᱚ ᱱᱤᱛᱚᱜ ᱫᱚ ᱥᱚᱢᱟᱡᱽ ᱨᱮᱱ ᱠᱩᱲᱤ ᱜᱤᱫᱽᱨᱟᱹ ᱫᱚ ᱥᱟᱢᱴᱟᱣ ᱨᱮᱱᱟᱜ ᱠᱳᱱᱳ ᱫᱚᱨᱠᱟᱨ ᱵᱟᱝ ᱯᱮ ᱢᱚᱱᱮᱭᱮᱫᱟ? 2015 ᱨᱮᱫᱚ ᱢᱚᱱᱮ ᱦᱩᱭᱮᱱ ᱛᱟᱯᱮᱭᱟ, ᱱᱤᱛᱚᱜ ᱫᱚ ᱪᱮᱫᱟᱜ ᱢᱚᱱᱮ ᱵᱟᱝ ᱦᱩᱭᱩᱜ ᱠᱟᱱ ᱛᱟᱯᱮᱭᱟ? ᱫᱤᱥᱚᱢ ᱨᱮᱱ ᱡᱚᱛᱚ ᱦᱚᱲ ᱴᱷᱮᱱ ᱜᱤᱧ ᱱᱮᱦᱚᱨᱚᱜ ᱠᱟᱱᱟ, ᱱᱤᱛᱚᱜ ᱥᱟᱯᱷᱟ ᱥᱟᱹᱯᱷᱤ ᱱᱚᱣᱟ ᱠᱚᱫᱚ ᱟᱹᱰᱤ ᱪᱩᱠᱩ ᱛᱟᱦᱮᱸ ᱠᱟᱱᱟ, ᱠᱟᱨᱚᱱ ᱟᱠᱚᱣᱟᱜ ᱢᱟᱹᱱ ᱥᱚᱢᱢᱟᱱ ᱤᱧ ᱦᱚᱨᱚᱱ ᱨᱮᱱᱟᱜ ᱵᱟᱹᱧ ᱤᱪᱪᱷᱟᱹ ᱟᱠᱟᱫ ᱛᱟᱦᱮᱸᱱᱟ᱾ ᱞᱟᱹᱭᱮᱫ ᱛᱟᱦᱮᱸᱧ, ᱟᱠᱚ ᱠᱚ ᱵᱩᱡᱷᱚᱱᱛᱚ ᱦᱚᱲ ᱠᱟᱱᱟ ᱠᱚ, ᱵᱩᱡᱷᱚᱱᱛᱚ ᱞᱮᱠᱟ ᱠᱚ ᱠᱟᱹᱢᱤᱭᱟ᱾ ᱟᱹᱞᱤᱧᱟᱜ ᱱᱤᱥᱪᱚᱭ ᱱᱚᱝᱠᱟᱱᱟᱜ ᱯᱚᱨᱤᱥᱛᱷᱤᱛᱤ ᱵᱟᱠᱚ ᱤᱫᱤᱭᱟ᱾ ᱠᱤᱱᱛᱩ 9 ᱛᱟᱹᱨᱤᱠᱷ ᱱᱚᱜᱼᱚᱭ ᱦᱚᱞᱟ ᱢᱟᱦᱫᱮᱨ ᱨᱮᱱᱟᱜ ᱡᱟᱦᱟᱸ 9 ᱛᱟᱹᱨᱤᱠᱷ ᱨᱮ ᱜᱷᱚᱴᱚᱱᱟ ᱦᱩᱭᱱᱟ, ᱡᱟᱦᱟᱸ ᱞᱮᱠᱟ ᱵᱷᱟᱵᱽ ᱛᱮ ᱟᱯᱮ ᱯᱮ ᱠᱨᱟᱭᱤᱢ ᱯᱮ ᱠᱚᱨᱟᱣ ᱦᱚᱪᱚ ᱠᱮᱫᱮᱭᱟ ᱯᱨᱚᱵᱤᱨ, ᱟᱨ ᱡᱟᱦᱟᱸᱭ ᱠᱚ ᱠᱩᱲᱤ ᱜᱤᱫᱽᱨᱟᱹ ᱯᱮ ᱮᱢᱮ ᱠᱟᱱᱟ, ᱱᱩᱠᱩ ᱠᱚ ᱡᱮ ᱟᱯᱮ ᱯᱟᱹᱣᱨᱟᱹ ᱧᱩ ᱠᱟᱛᱮ ᱵᱟᱨ ᱫᱤᱱ ᱵᱟᱨ ᱦᱚᱲ ᱠᱤᱱ ᱪᱟᱞᱟᱣᱱᱟ ᱟᱨ ᱢᱤᱫ ᱫᱤᱱ ᱯᱩᱱ ᱦᱚᱲ ᱠᱚ ᱦᱮᱡ ᱮᱱᱟ, ᱚᱱᱟ ᱡᱟᱦᱟᱸ ᱴᱚᱨᱪᱟᱨ 9 ᱛᱟᱹᱨᱤᱠᱷ ᱯᱮ ᱠᱚᱨᱟᱣ ᱦᱚᱪᱚ ᱠᱮᱫᱮᱭᱟ, ᱟᱯᱮ ᱪᱮᱫ ᱯᱮ ᱠᱷᱚᱡᱚᱜ ᱠᱟᱱᱟ? ᱟᱯᱮ ᱫᱚ ᱥᱟᱶᱛᱟ ᱨᱮᱱ ᱠᱟᱱᱟ ᱯᱮ ᱥᱮ ᱮᱴᱟᱜ ᱡᱚᱜᱚᱛ ᱨᱮᱱ ᱚᱱᱱᱚ ᱜᱨᱚᱦᱚ ᱨᱮᱱ ᱦᱚᱲ ᱯᱮ ᱦᱩᱭ ᱠᱟᱱᱟ? ᱡᱮ ᱥᱟᱶᱛᱟ ᱨᱮᱱ ᱤᱧ ᱫᱚ ᱵᱟᱝ ᱠᱟᱹᱱᱟᱹᱧ? ᱡᱮ ᱤᱧ ᱯᱮ ᱨᱟᱜ ᱦᱚᱪᱚ ᱠᱟᱛᱮ ᱤᱧ ᱨᱮᱱ ᱜᱤᱫᱽᱨᱟᱹ, ᱱᱩᱭ ᱯᱨᱚᱛᱤᱵᱚᱱᱫᱷᱤ ᱜᱤᱫᱽᱨᱟᱹ ᱛᱮ ᱤᱧ ᱪᱮᱫ ᱞᱮᱠᱟ ᱠᱟᱛᱮ ᱡᱤᱭᱚᱱᱤᱧ ᱠᱷᱟᱸᱰᱟᱣᱟ? ᱱᱤᱥᱪᱚᱭ ᱯᱮ ᱩᱭᱦᱟᱹᱨ ᱠᱮᱭᱟ ᱯᱮ᱾ ᱱᱤᱥᱪᱚᱭ ᱩᱱᱠᱩ ᱠᱩᱲᱤ ᱜᱤᱫᱽᱨᱟᱹ ᱦᱚᱸ ᱠᱟᱹᱴᱤᱡ ᱠᱚ ᱢᱮᱫ ᱞᱩᱛᱩᱨ ᱛᱟᱦᱮᱸ ᱠᱚᱜᱼᱟ ᱡᱮ ᱯᱩᱨᱟᱹ ᱟᱹᱠᱤᱱ ᱚᱲᱟᱜ ᱨᱮ ᱱᱚᱰᱮ ᱠᱚ ᱟᱹᱜᱩ ᱴᱷᱤᱠ ᱠᱟᱫᱮᱭᱟ, ᱪᱤᱠᱟᱹᱛᱮ ᱤᱧ ᱱᱚᱰᱮ ᱩᱱᱤ ᱴᱷᱮᱱᱤᱧ ᱡᱟᱶᱟᱭᱚᱜᱼᱟ? ᱛᱟᱦᱞᱮ ᱯᱩᱨᱵᱮ ᱡᱟᱦᱟᱸ ᱞᱮᱱᱰ ᱚᱯᱷᱤᱥ ᱨᱮ ᱪᱟᱹᱠᱨᱤ ᱧᱟᱢ ᱠᱟᱫᱟ, ᱚᱠᱚᱭ ᱛᱷᱨᱩ ᱛᱮ ᱧᱟᱢ ᱠᱟᱫᱟᱭ? ᱤᱧ ᱪᱷᱤᱵᱚᱲ ᱪᱷᱤᱵᱚᱲ ᱛᱮ ᱡᱚᱛᱚᱭ ᱠᱚᱨᱟᱣ ᱠᱟᱫᱟ᱾ ᱚᱱᱟ ᱱᱩᱭ ᱜᱤᱫᱽᱨᱟᱹ ᱨᱟᱱ ᱨᱮᱦᱮᱫ ᱯᱚᱨᱡᱚᱱᱛᱚ ᱡᱚᱛᱚ ᱵᱚᱱᱫᱚ ᱠᱟᱫᱟᱭ᱾ ᱱᱩᱱᱟᱹᱜ ᱜᱟᱱ ᱯᱟᱯ ᱥᱟᱦᱟ ᱯᱮᱭᱟ ᱛᱚ? ᱵᱟᱨᱮ ᱵᱟᱨᱤᱧ ᱢᱮᱱ ᱠᱟᱫᱟ, ᱱᱩᱭ ᱜᱤᱫᱽᱨᱟᱹ ᱟᱡ ᱥᱮ ᱯᱩᱨᱵᱤ ᱪᱷᱟᱲᱟ ᱵᱟᱭ ᱛᱟᱦᱮᱸᱭᱮᱱᱟ᱾ ᱱᱤᱛᱚᱜ ᱛᱟᱨᱟᱱᱟᱛᱷᱟᱜ ᱚᱫᱷᱤᱠᱟᱨ ᱪᱷᱟᱲᱟ ᱚᱠᱚᱭ ᱮᱢᱟᱭᱟ ᱩᱱᱤ, ᱱᱩᱭ ᱜᱤᱫᱽᱨᱟᱹ? ᱟᱹᱠᱤᱱ ᱠᱤᱱ ᱠᱷᱚᱡᱽ ᱠᱟᱱᱟ ᱢᱤᱫ ᱥᱟᱶᱛᱮ ᱛᱟᱦᱮᱱ, ᱮᱠᱷᱚᱱᱳ ᱥᱚᱢᱚᱭ ᱢᱮᱱᱟᱜᱼᱟ᱾ ᱛᱟᱨᱟᱱᱟᱛᱷ ᱦᱚᱸᱭ ᱵᱟᱯᱞᱟ ᱟᱠᱟᱱᱟ ᱥᱮ ᱵᱟᱝ, ᱮᱠᱷᱚᱱᱳ ᱯᱚᱨᱡᱚᱱᱛᱚ ᱠᱳᱱᱳ ᱥᱟᱯᱷᱟ ᱥᱟᱹᱯᱷᱤ ᱵᱟᱹᱱᱩᱜᱼᱟ᱾ ᱩᱱᱤ ᱦᱚᱸ ᱡᱮᱦᱮᱛᱩ ᱵᱟᱨᱚᱱ ᱢᱮᱱᱟᱭᱟ, ᱯᱨᱚᱵᱤᱨ ᱦᱚᱸ ᱮᱠᱷᱚᱱ ᱱᱚᱰᱮ ᱠᱷᱚᱱᱟᱜ ᱵᱟᱦᱨᱮ ᱠᱷᱚᱱᱤᱧ ᱵᱟᱨᱚᱱ ᱮᱫᱟ᱾ ᱠᱟᱨᱚᱱ ᱜᱤᱫᱽᱨᱟᱹ ᱦᱚᱛᱮ ᱛᱮᱜᱮ ᱡᱚᱛᱚ ᱠᱤᱪᱷᱩᱧ ᱠᱚᱨᱟᱣ ᱠᱟᱫᱟ᱾ ᱜᱤᱫᱽᱨᱟᱹ ᱡᱮᱦᱮᱛᱩ ᱥᱟᱶᱛᱟ ᱨᱮᱱ ᱠᱟᱱᱟᱭ, ᱚᱱᱟ ᱦᱚᱛᱮ ᱛᱮᱜᱮ ᱤᱧ ᱥᱟᱶᱛᱟ ᱨᱮᱜᱮ ᱮᱠᱷᱚᱱ ᱞᱮᱴᱮᱵ ᱞᱮᱴᱮᱵ ᱢᱤᱱᱟᱹᱧᱟ᱾ ᱤᱧᱟᱹᱜ ᱥᱩᱠ, ᱤᱧᱟᱹᱜ ᱨᱟᱹᱥᱠᱟᱹ ᱡᱚᱛᱚ ᱥᱟᱢᱚᱜᱨᱤᱧ ᱵᱤᱥᱚᱨᱡᱚᱱ ᱟᱠᱟᱫᱟ ᱥᱚᱢᱟᱡᱟᱜ ᱠᱷᱟᱹᱛᱤᱨᱟᱜ ᱛᱮ᱾ ᱟᱨ ᱥᱚᱢᱟᱡᱽ ᱦᱚᱛᱮᱡ ᱛᱮ ᱦᱟᱸᱜ ᱟᱯᱮᱭᱟᱜ ᱡᱟᱦᱟᱸ ᱛᱤᱱᱟᱹᱜ ᱠᱨᱟᱭᱤᱢ ᱡᱚᱛᱚᱧ ᱪᱩᱯᱪᱟᱯᱤᱧ ᱥᱟᱦᱟᱣ ᱟᱠᱟᱫ ᱛᱟᱦᱮᱸᱫ᱾ ᱪᱮᱫ ᱯᱮ ᱞᱟᱹᱭ ᱞᱮᱫᱟ? ᱥᱚᱢᱟᱡᱽ ᱞᱮ ᱥᱟᱢᱴᱟᱣ ᱫᱚᱦᱚᱭᱮᱫᱟ᱾ ᱢᱤᱞᱚᱱ ᱫᱟᱫᱟ, ᱟᱢ ᱛᱚ ᱟᱨᱮᱢ ᱠᱷᱚᱡᱽ ᱠᱟᱱᱟ, ᱟᱢ ᱡᱚᱛᱚ ᱦᱚᱲ ᱟᱭᱳᱡᱚᱱ ᱢᱮ, ᱟᱨ ᱵᱟᱠᱷᱟᱱ ᱚᱱᱟᱜᱮ ᱠᱷᱚᱡᱽ ᱢᱮ ᱫᱤᱥᱚᱢ ᱦᱚᱲ ᱴᱷᱮᱱ, ᱢᱟ ᱛᱤᱥ ᱯᱮ ᱟᱭᱳᱡᱚᱱ ᱮᱫᱟ, ᱚᱱᱟ ᱨᱮᱜᱮ ᱟᱢ ᱡᱮᱦᱮᱛᱩ ᱯᱷᱮᱥ ᱴᱩ ᱯᱷᱮᱥ ᱮᱢ ᱞᱟᱹᱭ ᱠᱮᱫᱟ, ᱟᱢ ᱡᱮᱦᱮᱛᱩ ᱤᱧᱮᱢ ᱠᱷᱚᱡᱽ ᱠᱟᱹᱫᱤᱧᱟ, ᱩᱱᱟᱹᱜ ᱫᱤᱱ ᱯᱚᱨᱮ ᱪᱮᱫᱟᱜ ᱤᱭᱟᱹ ᱠᱮᱫᱟ, ᱚᱱᱟ ᱨᱮᱱᱟᱜ ᱡᱚᱵᱟᱵ ᱫᱤᱧ ᱢᱮ ᱟᱢᱟᱜ ᱥᱴᱮᱴᱢᱮᱱᱴ ᱨᱮ᱾ ᱤᱧ ᱥᱴᱮᱴᱢᱮᱱᱴ ᱩᱱ ᱫᱤᱥᱚᱢ ᱦᱚᱲ ᱥᱟᱢᱟᱝ ᱨᱮ ᱮᱢᱛᱮ ᱨᱟᱡᱤ ᱢᱤᱱᱟᱹᱧᱟ᱾ ᱟᱨ ᱡᱟᱦᱟᱸ ᱡᱟᱦᱟᱸ ᱛᱤᱱᱟᱹᱜ ᱥᱴᱮᱴᱢᱮᱱᱴ ᱯᱮ ᱮᱢ, ᱠᱩᱠᱞᱤ ᱛᱮᱱᱟᱜ ᱛᱟᱦᱮᱱ ᱛᱟᱯᱮᱭᱟ, ᱫᱤᱥᱚᱢ ᱨᱮ ᱡᱟᱦᱟᱸ ᱛᱤᱱᱟᱹᱜ ᱜᱮ ᱵᱚᱭᱦᱟ ᱠᱚ, ᱫᱟᱫᱟ ᱠᱚ, ᱡᱟ ᱠᱤᱪᱷᱩ ᱫᱤᱫᱤ ᱛᱟᱠᱚ ᱠᱚ, ᱡᱟᱦᱟᱸ ᱠᱚᱯᱮ ᱯᱟᱹᱦᱩᱰᱤᱭᱟᱹ ᱨᱮᱱ ᱯᱮ, ᱟᱯᱮ ᱨᱚᱲ ᱢᱟᱸᱜᱟᱞᱤᱧ ᱠᱟᱱᱟ ᱯᱮ, ᱱᱚᱜᱼᱚᱭ ᱫᱤᱱᱟᱹᱢ ᱫᱤᱱ ᱥᱟᱨᱟ ᱫᱤᱱ ᱡᱮ ᱦᱟᱹᱱᱤ ᱥᱟᱝ ᱱᱟᱹᱭ ᱥᱟᱝ ᱢᱤᱫᱴᱟᱝ ᱵᱟᱵᱟ ᱦᱚᱲ ᱥᱟᱝ ᱛᱮ ᱯᱚᱨᱡᱚᱱᱛᱚ ᱵᱟᱠᱟᱨ ᱪᱩᱛᱤᱭᱟᱹ ᱯᱮ ᱠᱟᱛᱷᱟ ᱡᱚᱲᱟᱣ ᱠᱟᱛᱮ ᱯᱮ ᱢᱮᱱᱫᱟ᱾ ᱟᱵᱚᱣᱟᱜ ᱥᱟᱱᱛᱟᱲ ᱥᱚᱢᱟᱡᱽ ᱨᱮ ᱛᱚ ᱱᱚᱝᱠᱟ ᱚᱥᱚᱢᱢᱟᱱ ᱡᱤᱱᱤᱥ ᱵᱟᱹᱱᱩᱜᱼᱟ᱾ ᱛᱟᱦᱞᱮ ᱟᱯᱮ ᱫᱚ ᱚᱠᱟ ᱥᱚᱢᱟᱡᱽ ᱨᱮᱱ ᱠᱟᱱᱟ ᱯᱮ? ᱡᱟᱦᱟᱸ ᱯᱨᱚᱵᱤᱨ ᱛᱟᱠᱚ ᱯᱚᱨᱤᱵᱟᱨ ᱨᱮᱱ, ᱯᱨᱚᱵᱤᱨ ᱟᱡ ᱵᱷᱟᱭ ᱛᱚ ᱥᱟᱨᱟᱫᱤᱱᱮ ᱞᱟᱹᱭ ᱫᱟᱭ, ᱱᱚᱣᱟ ᱛᱩᱲᱩᱠ ᱯᱟᱲᱟ ᱠᱟᱱᱟ, ᱛᱩᱲᱩᱠ ᱞᱮᱠᱟ ᱵᱟᱠᱟᱨ ᱪᱩᱛᱤᱭᱟᱹ ᱪᱟᱞᱟᱜ᱾ ᱩᱭᱦᱟᱹᱨ ᱵᱷᱟᱵᱽᱱᱟᱭ ᱯᱮ, ᱛᱤᱦᱤᱧ ᱠᱷᱚᱱ ᱡᱩᱫᱤ ᱠᱳᱱᱳ ᱠᱤᱪᱷᱩ ᱟᱫᱚ ᱦᱩᱭᱩᱜᱼᱟ, ᱵᱟᱵᱟ ᱛᱟᱠᱚ ᱦᱚᱸ ᱱᱚᱜᱼᱚᱭ ᱜᱚᱲᱚ ᱥᱚᱯᱚᱦᱚᱫ ᱨᱮ ᱢᱮᱱᱟᱜ ᱠᱚᱣᱟ, ᱵᱷᱟᱹᱭ ᱛᱟᱠᱚ ᱦᱚᱸ ᱜᱚᱲᱚ ᱥᱚᱯᱚᱦᱚᱫ ᱨᱮ ᱢᱮᱱᱟᱜ ᱠᱚᱣᱟ, ᱟᱨᱚ ᱫᱤᱥᱚᱢ ᱡᱟᱠ ᱨᱮ ᱡᱟᱦᱟᱸ ᱛᱤᱱᱟᱹᱜ ᱜᱮ ᱜᱚᱲᱚ ᱥᱚᱯᱚᱦᱚᱫ ᱢᱮᱱᱟᱜ ᱯᱮᱭᱟ, ᱥᱟᱶᱨᱮ ᱥᱟᱯᱳᱨᱴ ᱢᱮᱱᱟᱜ ᱯᱮᱭᱟ, ᱡᱚᱛᱚ ᱦᱚᱲ ᱜᱮ ᱟᱫᱚ ᱟᱯᱮᱭᱟᱜ ᱫᱟᱭᱤᱛᱛᱚ ᱨᱮ᱾ ᱟᱹᱞᱤᱧ ᱫᱚ ᱥᱟᱶᱛᱟ ᱢᱚᱫᱽᱫᱷᱮ ᱨᱮ ᱡᱚᱛᱷᱮᱥᱴᱚ ᱱᱤᱛᱚᱜ ᱯᱚᱨᱡᱚᱱᱛᱚ ᱞᱤᱧ ᱧᱮᱞ ᱠᱮᱫᱟ, ᱠᱚᱱᱟᱭ ᱠᱚᱱᱟᱭ ᱯᱟᱸᱡᱟ ᱠᱟᱛᱮ ᱞᱤᱧ ᱧᱟᱢ ᱠᱮᱫ ᱯᱮ ᱜᱮᱭᱟ᱾ ᱟᱫᱚ ᱱᱤᱛᱚᱜ ᱫᱚ ᱡᱮᱣᱮᱫ ᱛᱟᱦᱮᱸ ᱨᱮ ᱡᱩᱫᱤ ᱡᱮᱣᱮᱫ ᱯᱮ ᱜᱚᱡ ᱠᱮᱫ ᱞᱤᱧ ᱠᱷᱟᱱ, ᱦᱚᱲᱟᱜ ᱞᱟᱴᱷᱤ ᱡᱚᱢ ᱠᱟᱛᱮ ᱫᱚ ᱵᱟᱹᱞᱤᱧ ᱜᱩᱡᱩᱜᱼᱟ᱾ ᱫᱟᱞ ᱫᱟᱞ ᱡᱚᱢ ᱠᱟᱛᱮ ᱫᱚ ᱜᱩᱡᱩᱜ ᱨᱮᱱᱟᱜ ᱤᱪᱪᱷᱟᱹ ᱵᱟᱹᱱᱩᱜᱼᱟ᱾ ᱥᱟᱯᱷᱟ ᱥᱟᱹᱯᱷᱤ ᱞᱟᱹᱭ ᱩᱛᱟᱹᱨ ᱯᱮ, ᱯᱟᱠᱩᱰᱤᱭᱟᱹ ᱨᱮ ᱠᱚᱢᱚᱨ ᱨᱮᱱ ᱢᱟᱹᱡᱷᱤ ᱟᱨ ᱥᱟᱶᱨᱮ ᱠᱟᱥᱤᱵᱩᱱᱤᱭᱟᱹ ᱨᱮᱱ ᱢᱟᱹᱡᱷᱤ ᱥᱮ ᱮᱞᱟᱠᱟ ᱨᱮᱱ ᱥᱚᱝᱜᱚᱴᱷᱚᱱ ᱠᱚ, ᱡᱟᱦᱟᱸ ᱛᱤᱱᱟᱹᱜ ᱜᱮ ᱟᱨᱚᱧ ᱚᱱᱠᱟᱧ ᱚᱯᱚᱢᱟᱱ ᱠᱟᱜ ᱯᱮᱭᱟ ᱥᱚᱝᱜᱚᱴᱷᱚᱱ ᱠᱚ, ᱞᱟᱹᱭ ᱩᱛᱟᱹᱨ ᱯᱮ, ᱟᱢ ᱫᱚ ᱥᱚᱢᱟᱡᱽ ᱨᱮᱱ ᱵᱟᱝ ᱠᱟᱱᱟᱢ, ᱥᱚᱢᱟᱡᱽ ᱨᱮᱱᱟᱜ ᱠᱳᱱᱳ ᱚᱫᱷᱤᱠᱟᱨ ᱵᱟᱢ ᱦᱟᱛᱟᱣ ᱫᱟᱲᱮᱭᱟᱜᱼᱟ, ᱥᱚᱢᱟᱡᱽ ᱵᱟᱨᱮᱛᱮ ᱠᱳᱱᱳ ᱵᱟᱢ ᱨᱚᱲ ᱫᱟᱲᱮᱭᱟᱜᱼᱟ, ᱟᱨ ᱥᱚᱢᱟᱡᱽ ᱠᱷᱚᱱᱟᱜ ᱫᱚ ᱩᱴᱷᱟᱹᱜ ᱢᱮ᱾ ᱤᱧ ᱥᱟᱦᱟ ᱡᱚᱱᱚᱜ ᱟᱹᱧ᱾ ᱟᱯᱮ ᱥᱩᱫᱷᱩ ᱞᱟᱹᱭ ᱯᱮ, ᱤᱧ ᱪᱮᱛᱟᱱ ᱨᱮ ᱦᱟᱛ ᱟᱞᱚᱯᱮ ᱞᱟᱜᱟᱣᱟ, ᱟᱫᱚ ᱟᱞᱚᱯᱮ ᱠᱷᱚᱛᱤ ᱛᱤᱧᱟ᱾ ᱟᱯᱮᱭᱟᱜ ᱫᱟᱞ ᱡᱚᱢ ᱠᱟᱛᱮ ᱫᱚ ᱤᱧ ᱜᱩᱡᱩᱜ ᱨᱮᱱᱟᱜ ᱤᱪᱪᱷᱟᱹ ᱵᱟᱹᱱᱩᱜ ᱛᱤᱧᱟ᱾ ᱟᱨ ᱡᱩᱫᱤ ᱯᱮ ᱞᱟᱹᱭᱫᱟ ᱚᱱᱟ ᱡᱩᱫᱤ ᱟᱨᱚ ᱚᱱᱟ ᱜᱮ ᱩᱥᱠᱟᱹᱣ ᱯᱮ ᱞᱮᱠᱟ ᱯᱮ ᱵᱩᱡᱷᱟᱹᱣ ᱮᱫᱟ, ᱡᱩᱫᱤ ᱵᱮᱟᱭᱤᱱ ᱨᱮ ᱪᱟᱞᱟᱣ ᱦᱩᱭᱩᱜᱼᱟ, ᱤᱧ ᱥᱟᱶᱛᱮ ᱡᱟᱦᱟᱸ ᱛᱤᱱᱟᱹᱜ ᱥᱟᱯᱳর্ᱴᱟᱨ ᱢᱮᱱᱟᱜ ᱠᱚᱣᱟ, ᱩᱱᱠᱩ ᱟᱠᱚ ᱥᱤᱫᱽᱫᱷᱟᱱᱛᱚ ᱠᱚ ᱦᱟᱛᱟᱣᱟ᱾ ᱟᱯᱮ ᱡᱮᱢᱚᱱ ᱵᱮᱟᱭᱤᱱ ᱛᱮᱯᱮ ᱪᱟᱞᱟᱜ ᱠᱟᱱᱟ, ᱵᱮᱞᱟᱭᱤᱱ ᱛᱮᱯᱮ ᱪᱟᱞᱟᱜ ᱠᱟᱱᱟ, ᱥᱚᱢᱟᱡᱽ ᱨᱮᱱᱟᱜ ᱟᱹᱨᱤ ᱤᱭᱟᱹ ᱠᱟᱛᱮ ᱞᱚᱝᱜᱷᱚᱱ ᱠᱟᱛᱮ ᱯᱮ ᱪᱟᱞᱟᱜ ᱠᱟᱱᱟ, ᱩᱱᱠᱩ ᱟᱠᱚ ᱥᱴᱮᱯ ᱠᱚ ᱦᱟᱛᱟᱣᱟ, ᱩᱱ ᱫᱚ ᱟᱞᱚᱯᱮ ᱞᱟᱹᱭᱟ᱾ ᱱᱤᱭᱟᱹ ᱢᱮᱱ ᱠᱟᱛᱮ ᱜᱮ ᱱᱤᱛᱚᱜ ᱫᱚ ᱱᱚᱰᱮ ᱜᱮ ᱤᱧᱟᱹᱜ ᱠᱟᱛᱷᱟᱧ ᱫᱚᱦᱚᱭᱮᱫᱟ᱾ ᱦᱳᱭ, ᱢᱟ ᱥᱟᱱᱟᱢ ᱫᱤᱥᱚᱢ ᱦᱚᱲ ᱟᱸᱡᱚᱢ ᱠᱮᱜᱼᱟ ᱵᱚᱱ ᱥᱚᱨᱢᱤᱞᱟ ᱦᱮᱢᱵᱨᱚᱢ ᱦᱟᱸᱥᱫᱟᱣᱟᱜ ᱚᱱᱛᱚᱨ ᱡᱟᱯᱟᱜ ᱢᱚᱱᱮ ᱠᱟᱛᱷᱟ᱾ ᱥᱟᱱᱟᱢᱮ ᱞᱟᱹᱭᱟᱫ ᱵᱚᱱᱟ᱾ ᱩᱱᱤᱭᱟᱜ ᱠᱟᱛᱷᱟ ᱡᱟᱹᱥᱛᱤ ᱨᱟᱹᱯᱩᱫ ᱨᱮᱱᱟᱜ ᱵᱷᱟᱸᱜᱟᱣ ᱨᱮᱱᱟᱜ ᱵᱟᱹᱱᱩᱜᱼᱟ᱾ ᱥᱟᱱᱟᱢ ᱦᱚᱲᱟᱜ ᱡᱩᱫᱤ ᱟᱵᱚᱣᱟᱜ ᱢᱮᱱᱟᱜ ᱛᱟᱵᱚᱱᱟ ᱥᱟᱱᱛᱟᱲ ᱥᱟᱶᱛᱟ ᱚᱣᱟᱨ ᱞᱟᱹᱜᱤᱫ, ᱱᱚᱝᱠᱟᱱ ᱛᱤᱨᱞᱟᱹ ᱠᱚ ᱵᱟᱧᱪᱟᱣ ᱞᱟᱹᱜᱤᱫ, ᱚᱠᱚᱭ ᱦᱚᱸ ᱵᱩᱡᱷᱟᱹᱣ ᱠᱚᱫᱚ ᱵᱟᱝ ᱦᱩᱭᱩᱜᱼᱟ᱾ ᱥᱟᱱᱟᱢ ᱦᱚᱲ ᱵᱚᱱ ᱵᱟᱲᱟᱭᱟ, ᱥᱚᱢᱟᱡᱽᱫᱟᱨ ᱤᱱᱥᱟᱱ ᱠᱚ ᱤᱥᱟᱨᱟᱭ ᱠᱟᱯᱷᱤ ᱦᱚᱛᱟ ᱦᱮ᱾ ᱟᱫᱚ ᱚᱱᱟ ᱠᱷᱟᱹᱛᱤᱨ ᱤᱧ ᱱᱚᱣᱟᱧ ᱢᱮᱢᱮᱱ ᱠᱟᱱᱟ, ᱡᱟᱦᱟᱸ ᱛᱤᱱᱟᱹᱜ ᱥᱚᱨᱢᱤᱞᱟᱣᱟᱜ ᱚᱫᱷᱤᱠᱟᱨ ᱠᱟᱱᱟ, ᱱᱚᱣᱟ ᱚᱫᱷᱤᱠᱟᱨᱮ ᱧᱟᱢ ᱢᱟ᱾ ᱟᱨ ᱡᱟᱦᱟᱸᱭᱟᱜ ᱩᱢᱩᱞ ᱠᱚᱨᱮ ᱢᱮᱱᱟᱭᱟ, ᱡᱟᱦᱟᱸᱭ ᱢᱟᱹᱡᱷᱤ ᱩᱢᱩᱞ, ᱡᱟᱦᱟᱸ ᱯᱟᱨᱜᱟᱱᱟ ᱩᱢᱩᱞ ᱠᱚᱨᱮ ᱢᱮᱱᱟᱭᱟ, ᱡᱟᱦᱟᱸᱭ ᱠᱚ ᱱᱩᱭ ᱫᱚᱯᱮ ᱥᱩᱛᱩᱜ ᱟᱠᱟᱫᱮ ᱥᱮ ᱯᱮ ᱡᱟᱦᱟᱸ ᱠᱚᱨᱮ ᱯᱮ ᱦᱟᱲᱟᱜ ᱟᱠᱟᱫᱮ, ᱥᱚᱵᱚᱫ ᱟᱠᱟᱫᱮ, ᱢᱟ ᱟᱯᱮ ᱜᱮ ᱱᱚᱣᱟ ᱠᱟᱹᱢᱤ ᱞᱟᱦᱟᱭ ᱛᱟᱵᱚᱱ ᱯᱮ ᱱᱩᱭᱟᱜ ᱱᱮᱭᱟᱭ ᱧᱟᱢ ᱞᱟᱹᱜᱤᱫ᱾ ᱟᱨ ᱡᱩᱫᱤ ᱱᱚᱣᱟ ᱨᱮ ᱵᱟᱯᱮ ᱞᱟᱦᱟᱭᱟ, ᱯᱚᱫᱚᱠᱷᱮᱯ ᱵᱟᱯᱮ ᱦᱟᱛᱟᱣᱟ, ᱛᱟᱦᱚᱞᱮ ᱥᱚᱢᱟᱡᱽ ᱨᱮᱱ ᱦᱚᱲ ᱪᱮᱫ ᱠᱚ ᱪᱮᱠᱟᱭᱟ? ᱫᱤᱥᱚᱢ ᱦᱚᱲ ᱠᱚᱢᱮᱱᱴ ᱛᱟᱵᱚᱱ ᱯᱮ᱾ ᱟᱵᱚᱣᱟᱜ ᱥᱟᱶᱛᱟ ᱵᱟᱧᱪᱟᱣ ᱞᱟᱹᱜᱤᱫ ᱱᱤᱦᱟᱹᱛᱤ ᱵᱟᱵᱚᱱ ᱯᱚᱝᱜᱩ ᱦᱚᱪᱚᱣᱟᱜᱼᱟ᱾ ᱱᱤᱦᱟᱹᱛᱤ ᱢᱮᱱᱟᱜ ᱠᱚᱣᱟ ᱥᱟᱹᱨᱤ ᱥᱟᱶᱛᱟ ᱥᱩᱥᱟᱹᱨᱤᱭᱟᱹ, ᱱᱤᱦᱟᱹᱛᱤ ᱢᱮᱱᱟᱜ ᱠᱚᱣᱟ ᱥᱟᱹᱨᱤ ᱵᱚᱭᱦᱟ ᱢᱤᱥᱨᱟ ᱠᱚ᱾ ᱴᱷᱤᱠ ᱜᱮᱭᱟ, ᱢᱟ ᱟᱨ ᱡᱟᱹᱥᱛᱤ ᱵᱟᱝ ᱞᱟᱹᱭ ᱠᱟᱛᱮ ᱥᱟᱶᱛᱟ ᱮᱵᱷᱮᱱ ᱱᱚᱣᱟ ᱜᱨᱟᱣᱩᱱᱰ ᱡᱤᱨᱳ ᱨᱤᱯᱳᱨᱴ ᱱᱚᱰᱮ ᱜᱮ ᱠᱮᱪᱮᱫ ᱠᱮᱜᱼᱟ᱾ ᱦᱳᱭ ᱢᱟ, ᱥᱟᱱᱟᱢ ᱫᱤᱥᱚᱢ ᱦᱚᱲ ᱠᱚ ᱟᱭᱢᱟ ᱜᱩᱱ ᱢᱟᱱᱟᱣ ᱡᱚᱦᱟᱨ ᱟᱨ ᱥᱟᱨᱦᱟᱣ ᱪᱟᱞ ᱠᱟᱛᱮ ᱱᱩᱠᱩ ᱢᱟᱹᱡᱷᱤ ᱵᱟᱵᱟ ᱛᱟᱠᱚ, ᱱᱩᱠᱩ ᱥᱟᱱᱟᱢ ᱫᱤᱥᱚᱢ ᱦᱚᱲ ᱠᱚ ᱟᱭᱢᱟ ᱜᱟᱱ ᱥᱟᱨᱦᱟᱣ ᱟᱨ ᱡᱚᱦᱟᱨ ᱪᱟᱞ ᱠᱟᱛᱮ ᱱᱚᱰᱮ ᱜᱮᱞᱮ ᱠᱮᱪᱮᱫᱮᱜᱼᱟ᱾ ᱦᱳᱭ ᱢᱟ, ᱡᱚᱦᱟᱨ᱾ ᱥᱟᱱᱟᱢ ᱠᱚᱜᱮ ᱡᱚᱦᱟᱨ᱾